ᱛᱚ ᱥᱟᱱᱟᱢ ᱠᱚ ᱥᱟᱹᱜᱩᱱ ᱥᱮᱛᱟᱜ ᱥᱟᱶᱛᱮ ᱥᱟᱹᱜᱩᱱ ᱫᱟᱨᱟᱢ᱾ ᱤᱭᱩᱴᱩᱵᱽ ᱨᱮᱱ ᱥᱟᱱᱟᱢ ᱯᱟᱹᱴᱷᱩᱣᱟᱹ ᱠᱚ, ᱡᱟᱦᱟᱸᱭ ᱠᱚ ᱞᱟᱭᱤᱵᱷ ᱨᱮ ᱟᱹᱣᱨᱤ ᱯᱮ ᱡᱚᱭᱮᱱᱚᱜ ᱛᱟᱵᱚᱱ ᱯᱮ ᱞᱚᱜᱚᱱ ᱞᱚᱜᱚᱱ, ᱦᱮᱸ ᱥᱮ᱾ ᱟᱨ ᱚᱱᱟ ᱞᱮᱠᱟᱛᱮ ᱟᱵᱚᱣᱟᱜ ᱡᱟᱦᱟᱸ ᱞᱟᱭᱤᱵᱷ ᱠᱞᱟᱥ, ᱚᱱᱟ ᱫᱚᱵᱚᱱ ᱮᱛᱚᱦᱚᱵᱟ᱾ ᱛᱚ ᱢᱟ ᱮᱱᱠᱷᱟᱱ ᱥᱟᱱᱟᱢ ᱠᱚ ᱞᱚᱜᱚᱱ ᱡᱚᱭᱮᱱᱚᱜ ᱛᱟᱵᱚᱱ ᱯᱮ᱾ ᱟᱨ ᱛᱮᱦᱮᱧ ᱫᱚ ᱱᱚᱰᱮ ᱵᱚᱱ ᱜᱟᱞᱚᱪᱟ, ᱱᱚᱰᱮ ᱡᱟᱦᱟᱸ ᱯᱮ ᱧᱮᱞ ᱧᱟᱢᱮᱫ ᱠᱟᱱᱟ ᱡᱮ ᱢᱤᱫᱴᱟᱝ ᱠᱩᱠᱞᱤ ᱥᱟᱠᱟᱢ ᱢᱮᱱᱟᱜ ᱟᱠᱟᱫᱟ᱾ ᱛᱚ ᱱᱚᱣᱟ ᱠᱩᱠᱞᱤ ᱥᱟᱠᱟᱢ ᱫᱚ ᱦᱩᱭᱩᱜ ᱠᱟᱱᱟ ᱡᱟᱦᱟᱸ ᱫᱚ ᱯᱟᱨᱚᱢᱮᱱ ᱡᱟᱦᱟᱸ ᱰᱤᱥᱮᱢᱵᱚᱨ ᱨᱮ, ᱢᱮᱱᱫᱚ ᱱᱮᱴ ᱵᱤᱱᱤᱰ ᱦᱩᱭᱱᱟ, ᱵᱟ ᱱᱮᱴ ᱫᱚ ᱵᱟᱝ, ᱥᱮᱴ ᱠᱟᱱᱟ᱾ ᱟᱨ ᱱᱮᱴ ᱨᱮᱱᱟᱜ ᱠᱩᱠᱞᱤ ᱥᱟᱠᱟᱢ ᱫᱚ ᱦᱟᱸᱜ ᱟᱹᱣᱨᱤ ᱧᱟᱢ ᱦᱩᱭᱩᱜᱼᱟ, ᱡᱮ ᱛᱤᱥ ᱠᱟᱱᱟ, ᱚᱱᱟ ᱦᱚᱸ ᱦᱩᱭ ᱠᱟᱱᱟ ᱥᱮ ᱟᱹᱣᱨᱤ ᱦᱩᱭ ᱠᱟᱱᱟ᱾ ᱚᱱᱟ ᱨᱮᱱᱟᱜ ᱠᱩᱠᱞᱤ ᱥᱟᱠᱟᱢ ᱵᱚᱱ ᱧᱟᱢ ᱞᱮᱠᱷᱟᱱ ᱚᱱᱟ ᱠᱩᱠᱞᱤ ᱥᱟᱠᱟᱢ ᱠᱚᱦᱚᱸ ᱵᱚᱱ ᱜᱟᱞᱚᱪᱟ, ᱦᱮᱸ ᱥᱮ᱾ ᱛᱚ ᱱᱚᱜᱼᱚᱭ ᱛᱚᱨᱟ ᱱᱚᱣᱟ ᱠᱩᱠᱞᱤ ᱥᱟᱠᱟᱢ ᱱᱚᱰᱮ, ᱡᱟᱦᱟᱸ ᱫᱚ 2 ᱜᱷᱚᱱᱴᱟ ᱴᱟᱭᱤᱢ ᱛᱟᱦᱮᱸ ᱠᱟᱱᱟ, ᱟᱨ ᱯᱮᱯᱟᱨ 2 ᱠᱟᱱᱟ᱾ ᱟᱨ ᱠᱚᱥᱪᱮᱱ ᱨᱮᱱᱟᱜ ᱥᱤᱨᱤᱡᱽ ᱫᱚ ᱦᱩᱭᱩᱜ ᱠᱟᱱᱟ X, ᱦᱮᱸ ᱥᱮ, X᱾ ᱟᱨ 26, 2024᱾ ᱛᱚ ᱥᱟᱵᱡᱮᱠᱴ ᱠᱳᱰ ᱱᱚᱰᱮ ᱵᱚᱱ ᱧᱮᱞ ᱮᱫᱟ, ᱱᱚᱣᱟ ᱠᱚ ᱡᱟᱦᱟᱸ ᱫᱚ ᱱᱚᱣᱟ ᱠᱚ ᱢᱮᱱᱟᱜ ᱟᱠᱟᱫᱟ, ᱱᱚᱣᱟ ᱠᱚᱫᱚ ᱧᱮᱞ ᱛᱮᱱᱟᱜ ᱥᱟᱛᱟᱢ ᱫᱚ ᱵᱟᱝ ᱠᱟᱱᱟ, ᱤᱢᱯᱚᱨᱴᱮᱱᱴ ᱫᱚ᱾ ᱛᱚ ᱟᱵᱚ ᱡᱟᱦᱟᱸ ᱟᱵᱚᱣᱟᱜ ᱱᱤᱛᱚᱜᱟᱜ ᱡᱟᱦᱟᱸ ᱜᱟᱞᱢᱟᱨᱟᱣ ᱥᱟᱛᱟᱢ ᱫᱚ ᱱᱚᱣᱟ ᱠᱩᱠᱞᱤ ᱥᱟᱠᱟᱢ ᱵᱤᱱᱤᱰ ᱦᱩᱭ ᱛᱟᱭᱚᱢ ᱜᱮ ᱛᱚ ᱟᱵᱚ ᱵᱚᱱ ᱜᱟᱞᱢᱟᱨᱟᱣ ᱞᱮᱫ ᱛᱟᱦᱮᱸ ᱠᱟᱱᱟ᱾ ᱛᱟᱨ ᱢᱚᱫᱽᱫᱷᱮ ᱠᱚᱛᱚᱠ ᱜᱩᱞᱟᱹ ᱠᱩᱠᱞᱤ ᱨᱮᱱᱟᱜ ᱛᱮᱞᱟ ᱠᱚᱫᱚ ᱮᱢ ᱵᱟᱝ ᱦᱩᱭ ᱠᱟᱱᱟ᱾ ᱦᱮᱸ, ᱛᱚ ᱡᱮᱦᱮᱛᱩ ᱱᱚᱣᱟ ᱨᱮᱱᱟᱜ ᱡᱟᱦᱟᱸ ᱮᱱᱥᱟᱨ ᱠᱤ ᱯᱩᱨᱟᱹᱴᱟ ᱧᱟᱢ ᱟᱠᱟᱱᱟ, ᱛᱚ ᱱᱚᱣᱟ ᱠᱩᱠᱞᱤ ᱡᱟᱦᱟᱸ ᱠᱚᱨᱮᱱᱟᱜ ᱛᱮᱞᱟ ᱵᱟᱵᱚᱱ ᱧᱟᱢ ᱠᱟᱫᱟ, ᱚᱱᱟ ᱵᱚᱱ ᱧᱮᱞᱟ᱾ ᱟᱨ ᱡᱟᱦᱟᱸ ᱠᱚ ᱠᱩᱠᱞᱤ ᱟᱵᱚ ᱵᱚᱱ ᱜᱟᱞᱚᱪ ᱞᱮᱫ ᱛᱟᱦᱮᱸ ᱠᱟᱱᱟ, ᱚᱱᱟ ᱠᱩᱠᱞᱤ ᱠᱚ ᱨᱮᱱᱟᱜ ᱛᱮᱞᱟ ᱛᱤᱱᱟᱹᱜ ᱡᱚᱛᱷᱟᱛ ᱮᱢ ᱦᱩᱭ ᱠᱟᱱᱟ, ᱚᱱᱟ ᱠᱚᱦᱚᱸ ᱛᱮᱦᱮᱧ ᱵᱚᱱ ᱜᱚᱴᱟ ᱥᱟᱹᱨᱤᱭᱟ, ᱦᱮᱸ ᱥᱮ᱾ ᱛᱚ ᱪᱚᱞᱚ, ᱡᱟᱦᱟᱸᱭ ᱠᱚ ᱟᱹᱣᱨᱤ ᱯᱮ ᱡᱚᱭᱮᱱᱚᱜ ᱛᱟᱵᱚᱱᱟ, ᱛᱚ ᱞᱚᱜᱚᱱ ᱡᱚᱭᱮᱱᱚᱜ ᱛᱟᱵᱚᱱ ᱯᱮ᱾ ᱟᱨ ᱱᱚᱣᱟ ᱡᱟᱦᱟᱸ ᱥᱮᱴ ᱵᱤᱱᱤᱰ ᱨᱮᱱᱟᱜ ᱠᱩᱠᱞᱤ ᱥᱟᱠᱟᱢ, ᱛᱚ ᱡᱟᱦᱟᱸ ᱵᱚᱱ ᱜᱟᱞᱚᱪ ᱞᱮᱫᱟ, ᱟᱨ ᱛᱮᱦᱮᱧ ᱫᱚ ᱯᱩᱨᱟᱹ ᱚᱱᱟ ᱨᱮᱱᱟᱜ ᱯᱷᱟᱭᱱᱟᱞ ᱮᱱᱥᱟᱨ ᱠᱤ ᱡᱟᱦᱟᱸ ᱞᱮᱠᱟ ᱵᱚᱱ ᱮᱱᱥᱟᱨ ᱠᱤ ᱵᱚᱱ ᱜᱚᱴᱟᱭᱟ᱾ ᱛᱚ ᱱᱚᱰᱮᱱᱟᱜ ᱚᱛᱷᱚᱨᱵᱚ ᱵᱮᱫ ᱨᱮ ᱛᱤᱱᱟᱹᱜ ᱠᱟᱱᱰᱚ ᱢᱮᱱᱟᱜ ᱟᱠᱟᱫᱟ, ᱦᱮᱸ ᱥᱮ? ᱚᱛᱷᱚᱨᱵᱚ ᱵᱮᱫ ᱨᱮᱱᱟᱜ ᱛᱤᱱᱟᱹᱜ ᱠᱟᱱᱰᱚ ᱢᱮᱱᱟᱜ ᱟᱠᱟᱫᱟ? ᱱᱚᱰᱮ ᱡᱟᱦᱟᱸ ᱠᱩᱠᱞᱤ ᱠᱚ ᱜᱟᱞᱚᱪ ᱞᱮᱱ ᱦᱩᱭ ᱛᱟᱦᱮᱸ ᱠᱟᱱᱟ, ᱛᱚ ᱱᱚᱣᱟ ᱢᱚᱫᱽᱫᱷᱮ ᱨᱮ ᱚᱠᱟᱴᱟᱜ ᱛᱮᱞᱟ ᱵᱚᱱ ᱠᱚᱨᱟᱣ ᱞᱮᱫ ᱛᱟᱦᱮᱸ ᱠᱟᱱᱟ? ᱦᱮᱸ, A ᱨᱮᱱᱟᱜ 18 ᱜᱚᱴᱟᱝ, 19 ᱜᱚᱴᱟᱝ, 20 ᱜᱚᱴᱟᱝ ᱥᱮ 21 ᱜᱚᱴᱟᱝ? ᱱᱚᱣᱟ ᱨᱮᱱᱟᱜ ᱡᱟᱦᱟᱸ ᱛᱮᱞᱟ ᱠᱟᱱᱟ, ᱢᱮᱱᱫᱚ ᱯᱷᱟᱭᱱᱟᱞᱤ ᱱᱚᱣᱟ ᱫᱚ ᱚᱯᱥᱮᱱ C ᱨᱮᱱᱟᱜ, ᱦᱮᱸ ᱥᱮ? ᱢᱮᱱᱫᱚ ᱚᱛᱷᱚᱨᱵᱚ ᱵᱮᱫ ᱨᱮ 20 ᱜᱚᱴᱟᱝ ᱡᱟᱦᱟᱸ ᱫᱚ ᱠᱟᱱᱰᱚ ᱢᱮᱱᱟᱜ ᱟᱠᱟᱫᱟ᱾ ᱛᱚ ᱟᱯᱮ ᱠᱚᱜᱮ ᱠᱚᱢᱮᱱᱴ ᱠᱟᱛᱮ ᱞᱟᱹᱭ ᱛᱟᱵᱚᱱ ᱯᱮ ᱡᱮ ᱚᱠᱟ ᱠᱚ, ᱡᱩᱫᱤ ᱡᱟᱦᱟᱸᱴᱟᱜ ᱠᱩᱠᱞᱤ ᱨᱮᱱᱟᱜ ᱛᱮᱞᱟ ᱠᱚ ᱡᱚᱠᱷᱚᱱ ᱜᱟᱞᱚᱪ ᱦᱩᱭ ᱞᱮᱱᱟ ᱵᱤᱱᱤᱰ ᱛᱟᱭᱚᱢ ᱜᱮ, ᱛᱚ ᱡᱩᱫᱤ ᱵᱷᱩᱞ ᱮᱢ ᱦᱩᱭ ᱠᱟᱱᱟ, ᱚᱱᱟ ᱠᱚ ᱢᱤᱞᱟᱹᱣ ᱛᱟᱵᱚᱱ ᱯᱮ ᱟᱨ ᱠᱚᱢᱮᱱᱴ ᱠᱟᱛᱮ ᱞᱟᱹᱭ ᱛᱟᱵᱚᱱ ᱯᱮ, ᱦᱮᱸ ᱥᱮ᱾ ᱟᱨ ᱱᱚᱣᱟ ᱦᱚᱸ ᱠᱟᱱᱟ ᱡᱮ ᱡᱟᱦᱟᱸᱭ ᱠᱚ ᱥᱮᱴ ᱵᱤᱱᱤᱰ ᱯᱮ ᱮᱢ ᱟᱠᱟᱫ ᱛᱟᱵᱚᱱᱟ, ᱛᱚ ᱩᱱᱠᱩ ᱟᱯᱮ ᱠᱩᱠᱞᱤ ᱥᱟᱠᱟᱢ ᱢᱤᱞᱟᱹᱣ ᱛᱟᱵᱚᱱ ᱯᱮ ᱟᱨ ᱛᱤᱱᱟᱹᱜ ᱯᱮ ᱧᱟᱢ ᱮᱫᱟ, ᱟᱨ ᱱᱚᱣᱟ ᱨᱮᱱᱟᱜ ᱡᱚᱠᱷᱚᱱ ᱥᱮᱴ ᱠᱳᱣᱟᱞᱤᱯᱷᱟᱭ ᱠᱟᱱᱟ ᱥᱮ ᱵᱟᱝ ᱠᱳᱣᱟᱞᱤᱯᱷᱟᱭ ᱠᱟᱱᱟ, ᱛᱚ ᱚᱱᱟ ᱟᱯᱮ ᱞᱮᱠᱟᱛᱮ ᱯᱚᱨᱚᱵᱚᱨᱛᱤ ᱡᱚᱠᱷᱚᱱ ᱨᱮᱡᱟᱞᱴ ᱠᱚ ᱟᱣᱩᱴᱟ, ᱛᱚᱠᱷᱚᱱ ᱯᱮ ᱵᱩᱡᱷᱟᱹᱣ ᱫᱟᱲᱮᱭᱟᱜᱼᱟ ᱥᱮ ᱵᱟᱰᱟᱭ ᱧᱟᱢ ᱫᱟᱲᱮᱭᱟᱜᱼᱟ ᱯᱮ, ᱦᱮᱸ ᱥᱮ᱾ ᱤᱱᱟᱹ ᱯᱚᱨᱮ 2 ᱱᱟᱢᱵᱟᱨ ᱨᱮ ᱛᱟᱦᱮᱸ ᱠᱟᱱᱟ ᱡᱮ, 2 ᱱᱟᱢᱵᱟᱨ ᱛᱟᱦᱮᱸ ᱠᱟᱱᱟ ᱡᱮ ᱥᱚᱝᱥᱠᱨᱤᱛ ᱢᱩᱠᱛᱚᱠ ᱠᱟᱵᱽᱵᱚ ᱫᱚ ᱛᱤᱱᱟᱹᱜ ᱵᱚᱨᱜᱚ ᱨᱮ ᱦᱟᱹᱴᱤᱧ ᱠᱟᱱᱟ? ᱛᱚ ᱱᱚᱣᱟ ᱨᱮᱱᱟᱜ ᱠᱩᱠᱞᱤ ᱨᱮᱱᱟᱜ ᱛᱮᱞᱟ ᱦᱚᱸ ᱠᱤᱱᱛᱩ ᱮᱢ ᱵᱟᱝ ᱦᱩᱭ ᱞᱮᱱ ᱛᱟᱦᱮᱸ ᱠᱟᱱᱟ, ᱢᱚᱱᱮ ᱦᱩᱭᱩᱜ ᱠᱟᱱᱟ, ᱦᱮᱸ ᱥᱮ᱾ A ᱨᱮ 2 ᱵᱚᱨᱜᱚ, B ᱨᱮ 3 ᱵᱚᱨᱜᱚ ᱨᱮ, C ᱨᱮ 4 ᱵᱚᱨᱜᱚ ᱨᱮ, ᱟᱨ D ᱨᱮ 5 ᱵᱚᱨᱜᱚ ᱨᱮ᱾ ᱱᱚᱣᱟ ᱠᱚ ᱢᱩᱫᱽᱨᱮ ᱚᱠᱟᱴᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱵᱟᱵᱚᱱ ᱜᱚᱴᱟ ᱟᱠᱟᱫᱟ ᱛᱚᱠᱷᱚᱱ ᱫᱚ᱾ ᱛᱚ ᱱᱤᱛᱚᱜ ᱡᱟᱦᱟᱸ ᱯᱷᱟᱭᱱᱟᱞ ᱡᱮᱦᱮᱛᱩ ᱮᱱᱥᱟᱨ ᱠᱤ ᱧᱟᱢ ᱠᱟᱱᱟ, ᱱᱚᱣᱟ ᱨᱮᱱᱟᱜ ᱡᱟᱦᱟᱸ ᱥᱚᱝᱥᱠᱨᱤᱛ ᱢᱩᱠᱛᱚᱠ ᱠᱟᱵᱽᱵᱚ ᱫᱚ 3 ᱵᱚᱨᱜᱚ ᱨᱮ, ᱢᱮᱱᱫᱚ ᱚᱯᱥᱮᱱ B ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱢᱮᱱᱫᱚ 3 ᱵᱚᱨᱜᱚ, ᱢᱟᱱᱮ ᱯᱮᱭᱟ ᱵᱚᱨᱜᱚ ᱨᱮ ᱦᱟᱹᱴᱤᱧ ᱢᱮᱱᱟᱜ ᱟᱠᱟᱫᱟ, ᱦᱮᱸ ᱥᱮ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ 3 ᱱᱟᱢᱵᱟᱨ ᱨᱮ, ᱡᱮ ᱯᱩᱨᱟᱹ ᱨᱤᱜᱽᱵᱮᱫ ᱨᱮ ᱛᱤᱱᱟᱹᱜ ᱚᱫᱽᱫᱷᱟᱭ ᱢᱮᱱᱟᱜ ᱟᱠᱟᱫᱟ? Option A 64, B 65, C 66 R D 67᱾ ᱱᱚᱣᱟ ᱨᱮᱱᱟᱜ ᱠᱩᱠᱞᱤ ᱨᱮᱱᱟᱜ ᱛᱮᱞᱟ ᱦᱚᱸ ᱢᱚᱱᱮ ᱦᱚᱭ ᱵᱚᱱ ᱮᱢ ᱞᱮᱫᱟ ᱥᱮ ᱵᱟᱝ, ᱛᱚ ᱜᱟᱞᱚᱪ ᱦᱩᱭ ᱞᱮᱱᱟ ᱥᱮ ᱵᱟᱝ, ᱚᱱᱟ ᱫᱚ ᱟᱯᱮ ᱜᱮ ᱞᱟᱹᱭ ᱛᱟᱵᱚᱱ ᱯᱮ, ᱦᱮᱸ ᱥᱮ᱾ ᱱᱚᱣᱟ ᱨᱮᱱᱟᱜ ᱡᱟᱦᱟᱸ, ᱱᱚᱣᱟ ᱫᱚ ᱢᱚᱱᱮ ᱦᱚᱭ ᱠᱚᱨᱟᱣ ᱞᱮᱫᱟ, ᱡᱮ ᱱᱚᱣᱟ ᱫᱚ ᱚᱯᱥᱮᱱ A ᱨᱮᱱᱟᱜ, ᱢᱮᱱᱫᱚ 64 ᱚᱫᱽᱫᱷᱟᱭ ᱨᱮ, ᱦᱮᱸ ᱥᱮ, 64 ᱚᱫᱽᱫᱷᱟᱭ ᱢᱮᱱᱟᱜ ᱟᱠᱟᱫᱟ᱾ ᱚᱯᱥᱮᱱ ᱮ ᱨᱮᱱᱟᱜ ᱦᱩᱭᱩᱜ ᱠᱟᱱᱟ ᱥᱩᱦᱤ ᱞᱟᱹᱱᱟᱹᱭ ᱥᱮ ᱥᱩᱦᱤ ᱛᱮᱞᱟ ᱠᱟᱱᱟ᱾ ᱤᱱᱟᱹ ᱯᱚᱨᱚᱵᱚᱨᱛᱤ ᱨᱮ ᱠᱩᱠᱞᱤ ᱦᱩᱭᱩᱜ ᱠᱟᱱᱟ ᱡᱮ ᱵᱳᱭᱫᱤᱠ ᱥᱟᱦᱤᱛᱛᱚ ᱨᱮ ᱵᱮᱫᱟᱝᱜᱚ, ᱵᱳᱭᱫᱤᱠ ᱥᱟᱦᱤᱛᱛᱚ ᱨᱮ ᱵᱮᱫᱟᱝᱜᱚ ᱛᱤᱱᱟᱹᱜᱼᱟ? ᱮ ᱨᱮ ᱯᱮ ᱜᱚᱴᱮᱡ, ᱵᱤ ᱨᱮ ᱯᱩᱱ ᱜᱚᱴᱮᱡ, ᱥᱤ ᱨᱮ ᱢᱚᱬᱮ ᱜᱚᱴᱮᱡ ᱟᱨ ᱰᱤ ᱨᱮ ᱛᱩᱨᱩᱭ ᱜᱚᱴᱮᱡ᱾ ᱛᱚ ᱱᱚᱣᱟ ᱠᱚ ᱢᱩᱫᱽᱨᱮ ᱱᱚᱣᱟ ᱨᱮᱱᱟᱜ ᱛᱮᱞᱟ ᱵᱚᱱ ᱠᱚᱨᱟᱣ ᱞᱮᱫᱟ ᱥᱮ ᱵᱟᱝ, ᱫᱤᱥᱟᱹ ᱵᱟᱝ ᱦᱩᱭᱩᱜ ᱠᱟᱱᱟ᱾ ᱛᱚ ᱟᱯᱮ ᱞᱟᱹᱭ ᱛᱟᱵᱚᱱ ᱯᱮ ᱱᱚᱣᱟ ᱨᱮᱱᱟᱜ ᱪᱮᱫ ᱛᱮᱞᱟ ᱮᱢ ᱦᱩᱭ ᱞᱮᱱ ᱛᱟᱦᱮᱸ ᱠᱟᱱᱟ᱾ ᱡᱟᱭᱦᱳᱠ, ᱛᱚ ᱯᱩᱱᱭᱟᱹ ᱢᱚᱬᱮ ᱜᱚᱴᱟᱝ ᱠᱩᱠᱞᱤ ᱜᱟᱞᱚᱪ ᱦᱩᱭᱱᱟ᱾ ᱛᱚ ᱱᱤᱛ ᱦᱚᱸ ᱡᱟᱦᱟᱸᱭ ᱟᱹᱣᱨᱤ ᱵᱚᱱ ᱡᱚᱭᱮᱱᱚᱜᱼᱟ ᱞᱟᱭᱤᱵᱷ ᱠᱞᱟᱥ ᱨᱮ, ᱞᱚᱜᱚᱱ ᱡᱚᱭᱮᱱᱚᱜ ᱛᱟᱵᱚᱱ ᱯᱮ, ᱡᱮᱦᱮᱛᱩ 8ᱴᱟ ᱨᱮ ᱮᱢ ᱦᱩᱭ ᱞᱮᱱᱟ᱾ ᱛᱚ ᱟᱨ 3 ᱢᱤᱱᱤᱴ ᱜᱟᱱ ᱵᱟᱹᱠᱤ ᱢᱮᱱᱟᱜ ᱟᱠᱟᱫᱟ, ᱦᱮᱸ ᱥᱮ᱾ ᱛᱚ ᱠᱟᱹᱴᱤᱡ ᱵᱚᱱ ᱠᱚᱭᱚᱜ ᱞᱮᱠᱚ ᱜᱮ ᱟᱨ ᱱᱚᱰᱮ ᱠᱟᱛᱮ ᱵᱚᱱ ᱧᱮᱞ ᱞᱮᱠᱚ ᱜᱮ ᱚᱠᱚᱭ ᱠᱚ ᱞᱟᱭᱤᱵᱷ ᱨᱮᱠᱚ ᱦᱤᱡᱩᱜ ᱠᱟᱱᱟ ᱥᱮ ᱵᱟᱝ᱾ ᱛᱚ ᱡᱟᱭᱦᱳᱠ, ᱛᱚ ᱱᱚᱰᱮ ᱞᱟᱭᱤᱵᱷ ᱧᱮᱞ ᱦᱩᱭᱩᱜ ᱠᱟᱱ ᱛᱟᱦᱮᱸ ᱠᱟᱱᱟ ᱛᱤᱱ ᱦᱚᱲ ᱠᱚ ᱡᱚᱭᱮᱱ ᱠᱟᱫᱟ, ᱢᱮᱱᱫᱚ ᱟᱹᱣᱨᱤ ᱠᱚ ᱡᱚᱭᱮᱱᱚᱜᱼᱟ ᱵᱮᱥᱤ ᱫᱚ᱾ ᱛᱚ ᱱᱤᱛᱚᱜ ᱪᱚᱞᱚ ᱟᱨᱟᱢᱵᱚ ᱦᱟᱛᱟᱲ ᱞᱟᱹᱜᱤᱫ᱾ ᱛᱚ ᱡᱟᱦᱟᱸᱭ ᱠᱚ ᱡᱚᱭᱮᱱᱚᱜᱼᱟ ᱠᱚ ᱛᱟᱭᱚᱢ ᱛᱮ, ᱛᱚ ᱚᱱᱟ ᱞᱮᱠᱟᱛᱮ ᱱᱚᱰᱮ ᱱᱚᱣᱟ ᱵᱷᱤᱰᱤᱭᱳ ᱠᱚᱫᱚ ᱠᱚ ᱧᱮᱞᱟ᱾ ᱛᱚ ᱡᱟᱭᱦᱳᱠ ᱠᱟᱱᱟ, ᱛᱮ 4 ᱱᱟᱢᱵᱟᱨ ᱨᱮᱱᱟᱜ ᱡᱟᱦᱟᱸ ᱠᱩᱠᱞᱤ ᱛᱟᱦᱮᱸ ᱠᱟᱱᱟ, ᱱᱚᱣᱟ ᱨᱮᱱᱟᱜ ᱛᱮᱞᱟ ᱫᱚ ᱪᱮᱫ ᱵᱚᱱ ᱠᱚᱨᱟᱣ ᱞᱮᱫ ᱛᱟᱦᱮᱸ ᱠᱟᱱᱟ, ᱵᱳᱭᱫᱤᱠ ᱥᱟᱶᱦᱮᱫ ᱵᱮᱫᱟᱝᱜᱚ ᱫᱚ ᱛᱤᱱ ᱜᱚᱴᱮᱡᱟ, ᱱᱚᱣᱟ ᱦᱚᱸ ᱠᱤᱱᱛᱩ ᱢᱚᱱᱮ ᱦᱚᱭ ᱛᱮᱞᱟ ᱫᱚ ᱵᱟᱵᱚᱱ ᱮᱢ ᱞᱮᱫ ᱛᱟᱦᱮᱸ ᱠᱟᱱᱟ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱦᱩᱭᱩᱜ ᱠᱟᱱᱟ ᱚᱯᱥᱮᱱ ᱱᱟᱢᱵᱟᱨ ᱰᱤ ᱨᱮᱱᱟᱜ, ᱢᱮᱱᱫᱚ ᱵᱳᱭᱫᱤᱠ ᱥᱟᱦᱤᱛᱛᱚ ᱨᱮ ᱵᱮᱫᱟᱝᱜᱚ ᱫᱚ ᱛᱩᱨᱩᱭ ᱜᱚᱴᱮᱡᱼᱟ᱾ ᱦᱮᱸ ᱥᱮ, ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱚᱵᱚᱨᱛᱤ ᱨᱮ ᱟᱵᱚ ᱱᱚᱰᱮ ᱵᱚᱱ ᱧᱮᱞᱟ ᱡᱮ 5 ᱱᱟᱢᱵᱟᱨ ᱠᱩᱠᱞᱤ, 5 ᱱᱟᱢᱵᱟᱨ ᱠᱩᱠᱞᱤ ᱢᱮᱱᱫᱚ ᱡᱩᱨᱤ ᱯᱚᱧᱪᱟᱭᱮᱛ ᱫᱚ ᱚᱠᱚᱭ ᱫᱟᱨᱟᱭ ᱛᱮ ᱛᱷᱟᱯᱚᱱ ᱦᱩᱭ ᱞᱮᱱᱟ? ᱵᱤᱨᱥᱟᱹ ᱢᱩᱱᱰᱟᱹ, ᱛᱤᱞᱠᱟᱹ ᱢᱟᱹᱡᱷᱤ, ᱵᱤᱨ ᱛᱮᱞᱮᱝᱜᱟ ᱠᱷᱟᱹᱲᱭᱟᱹ ᱟᱨ ᱨᱩᱛᱱᱤ ᱠᱷᱟᱹᱲᱭᱟᱹ᱾ ᱱᱚᱣᱟ ᱨᱮᱱᱟᱜ ᱛᱮᱞᱟ ᱫᱚᱵᱚᱱ ᱠᱚᱨᱟᱣ ᱞᱮᱫ ᱛᱟᱦᱮᱸ ᱠᱟᱱᱟ ᱢᱚᱱᱮ, ᱱᱚᱣᱟ ᱨᱮᱱᱟᱜ ᱦᱩᱭᱩᱜ ᱠᱟᱱᱟ ᱚᱯᱥᱮᱱ ᱱᱟᱢᱵᱟᱨ ᱥᱤ ᱨᱮᱱᱟᱜ, ᱢᱮᱱᱫᱚ ᱵᱤᱨ ᱛᱮᱞᱮᱝᱜᱟ ᱠᱷᱟᱹᱲᱭᱟᱹ ᱦᱚᱛᱮᱡ ᱛᱮ ᱡᱩᱨᱤ ᱯᱚᱧᱪᱟᱭᱮᱛ ᱫᱚ ᱛᱷᱟᱯᱚᱱ ᱞᱮᱱ ᱛᱟᱦᱮᱸ ᱠᱟᱱᱟ᱾ ᱚᱯᱥᱮᱱ ᱥᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱦᱮᱸ ᱥᱮ᱾ ᱤᱱᱟᱹ ᱯᱚᱨᱚᱵᱚᱨᱛᱤ ᱠᱩᱠᱞᱤ ᱡᱟᱦᱟᱸ ᱫᱚ ᱢᱮᱱᱟᱜ ᱟᱠᱟᱫᱟ ᱡᱮ ᱛᱩᱨᱩᱭ ᱨᱮ, ᱛᱩᱨᱩᱭ ᱨᱮ ᱱᱚᱰᱮ ᱵᱚᱱ ᱧᱮᱞ ᱫᱟᱲᱮᱭᱟᱜ ᱠᱟᱱᱟ ᱳᱨᱟᱣ᱾ ᱳᱨᱟᱣ ᱡᱟᱹᱛᱤ ᱨᱮᱱ ᱯᱨᱚᱫᱷᱟᱱ ᱫᱚ ᱪᱤᱞᱤ ᱠᱚ ᱢᱮᱛᱟᱭᱟ? ᱫᱤᱦᱤᱨᱤ, ᱯᱟᱦᱟᱲᱟ, ᱯᱟᱦᱟᱱ ᱮᱵᱚᱝ ᱞᱟᱭᱟ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ, ᱱᱚᱣᱟ ᱦᱚᱸᱵᱚᱱ ᱠᱚᱨᱟᱣ ᱞᱮᱫ ᱛᱟᱦᱮᱸ ᱠᱟᱱᱟ, ᱚᱯᱥᱮᱱ ᱱᱟᱢᱵᱟᱨ ᱵᱤ, ᱯᱟᱦᱟᱲᱟ, ᱦᱮᱸ ᱥᱮ᱾ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱛᱚ ᱯᱚᱨᱚᱵᱚᱨᱛᱤ ᱨᱮ ᱡᱟᱦᱟᱸ ᱵᱚᱱ ᱧᱮᱞ ᱮᱫᱟ ᱡᱮ 7 ᱱᱟᱢᱵᱟᱨ ᱠᱩᱠᱞᱤ, ᱪᱮᱫ ᱞᱟᱹᱭᱫᱟᱭ, ᱵᱤᱨᱥᱟ ᱢᱩᱱᱰᱟᱹ ᱟᱯᱟᱛᱟᱜ ᱧᱩᱛᱩᱢ ᱫᱚ ᱪᱮᱫ ᱛᱟᱦᱮᱸ ᱠᱟᱱᱟ? ᱛᱚ ᱱᱚᱣᱟ ᱫᱚ ᱥᱟᱱᱟᱢ ᱠᱚᱯᱮ ᱵᱟᱲᱟᱭ ᱜᱮᱭᱟ, ᱦᱮᱸ ᱥᱮ᱾ ᱱᱚᱣᱟ ᱨᱮᱱᱟᱜ ᱡᱟᱦᱟᱸ ᱛᱮᱞᱟ, ᱱᱚᱣᱟ ᱦᱚᱸ ᱠᱚᱨᱟᱣ ᱦᱩᱭ ᱞᱮᱱ ᱛᱟᱦᱮᱸ ᱠᱟᱱᱟ, ᱡᱚᱛᱷᱟᱛ ᱛᱮᱞᱟ ᱜᱮ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ ᱡᱮ ᱠᱷᱟᱹᱲᱭᱟᱹ ᱫᱚ ᱛᱤᱱᱟᱹᱜ ᱞᱮᱠᱟᱱᱟ ᱠᱚ, ᱦᱮᱸ ᱥᱮ᱾ 8 ᱱᱟᱢᱵᱟᱨ ᱡᱟᱦᱟᱸ ᱠᱩᱠᱞᱤ ᱠᱟᱱᱟ ᱡᱮ ᱠᱷᱟᱹᱲᱭᱟᱹ ᱫᱚ ᱛᱤᱱᱟᱹᱜ ᱞᱮᱠᱟᱱᱟ ᱠᱚ? ᱢᱚᱬᱮ, ᱵᱟᱨ, ᱯᱮ ᱟᱨ ᱯᱩᱱ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ, ᱱᱚᱣᱟ ᱦᱚᱸ ᱠᱚᱨᱟᱣ ᱦᱩᱭ ᱞᱮᱱ ᱛᱟᱦᱮᱸ ᱠᱟᱱᱟ ᱡᱮ ᱯᱮ ᱞᱮᱠᱟᱱᱟᱜ ᱠᱟᱱᱟ ᱠᱚ ᱠᱷᱟᱹᱲᱭᱟᱹ ᱫᱚ, ᱦᱮᱸ ᱥᱮ᱾ ᱯᱮ ᱞᱮᱠᱟᱱ ᱠᱷᱟᱹᱲᱭᱟᱹ ᱠᱚᱣᱟᱜ ᱦᱟᱹᱴᱤᱧ ᱡᱟᱦᱟᱸ ᱢᱮᱱᱟᱜ ᱟᱠᱟᱫᱟ, ᱯᱮ ᱞᱮᱠᱟᱱ ᱠᱚ᱾ ᱚᱯᱥᱮᱱ ᱱᱟᱢᱵᱟᱨ ᱥᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱵᱚᱱ ᱠᱚᱨᱟᱣ ᱞᱮᱫ ᱛᱟᱦᱮᱸ ᱠᱟᱱᱟ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ 9 ᱱᱟᱢᱵᱟᱨ ᱠᱩᱠᱞᱤ, ᱢᱮᱱᱫᱚ 9, ᱡᱮ ᱥᱟᱱᱛᱟᱞ ᱠᱚᱣᱟᱜ ᱜᱚᱡ ᱜᱩᱨ ᱨᱮᱭᱟᱜ ᱢᱩᱪᱟᱹᱫ ᱠᱟᱹᱢᱤ ᱦᱚᱨᱟ ᱫᱚ ᱪᱮᱫ ᱠᱟᱱᱟ? ᱛᱮᱞᱱᱟᱦᱟᱱ, ᱡᱮᱞᱮᱧ ᱰᱟᱦᱟᱨ, ᱩᱢ ᱱᱟᱲᱠᱟ ᱟᱨ ᱵᱷᱟᱸᱰᱟᱱ᱾ ᱱᱚᱣᱟ ᱫᱚ ᱥᱟᱱᱟᱢ ᱠᱚᱯᱮ ᱵᱟᱰᱟᱭᱟ ᱡᱮ ᱚᱯᱥᱮᱱ ᱱᱟᱢᱵᱟᱨ ᱰᱤ ᱦᱩᱭᱩᱜ ᱠᱟᱱᱟ ᱥᱩᱦᱤ ᱞᱟᱹᱱᱟᱹᱭ ᱥᱮ ᱥᱩᱦᱤ ᱛᱮᱞᱟ, ᱢᱮᱱᱫᱚ ᱰᱤ ᱜᱮ ᱦᱩᱭᱩᱜ ᱠᱟᱱᱟ ᱥᱩᱦᱤ ᱞᱟᱹᱱᱟᱹᱭ, ᱦᱮᱸ ᱥᱮ? ᱰᱤ ᱜᱮ ᱦᱩᱭᱩᱜ ᱠᱟᱱᱟ ᱥᱩᱦᱤ ᱞᱟᱹᱱᱟᱹᱭ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ ᱡᱮ 10 ᱱᱟᱢᱵᱟᱨ ᱨᱮ, ᱡᱮ ᱥᱟᱱᱛᱟᱲ ᱠᱚᱣᱟᱜ ᱱᱟᱦᱮᱞ ᱪᱤᱱᱦᱟᱹ ᱫᱚ ᱚᱠᱟ ᱯᱟᱹᱨᱤᱥ ᱠᱚᱣᱟᱜ ᱪᱤᱱᱦᱟᱹ ᱠᱟᱱᱟ? ᱥᱚᱨᱮᱱ, ᱵᱟᱥᱠᱮ, ᱴᱩᱰᱩ, ᱦᱮᱢᱵᱨᱚᱢ᱾ ᱱᱚᱣᱟ ᱠᱚ ᱢᱩᱫᱽᱨᱮ ᱡᱟᱦᱟᱸ ᱥᱩᱦᱤ ᱞᱟᱹᱱᱟᱹᱭ ᱥᱮ ᱥᱩᱦᱤ ᱛᱮᱞᱟ ᱵᱚᱱ ᱵᱟᱪᱷᱟᱣ ᱞᱮᱫ ᱛᱟᱦᱮᱸ ᱠᱟᱱᱟ, ᱱᱚᱣᱟ ᱫᱚ ᱦᱩᱭᱩᱜ ᱠᱟᱱᱟ ᱚᱯᱥᱮᱱ ᱵᱤ, ᱵᱟᱥᱠᱮ ᱠᱚ, ᱦᱮᱸ ᱥᱮ? ᱱᱚᱣᱟ ᱚᱯᱥᱮᱱ ᱵᱤ ᱦᱩᱭᱩᱜ ᱠᱟᱱᱟ ᱥᱩᱦᱤ ᱞᱟᱹᱱᱟᱹᱭ ᱥᱮ ᱥᱩᱦᱤ ᱛᱮᱞᱟ ᱠᱟᱱᱟ᱾ ᱤᱱᱟᱹ ᱯᱚᱨᱮ ᱢᱮᱱᱟᱜ ᱟᱠᱟᱫᱟ ᱡᱮ 11 ᱱᱟᱢᱵᱟᱨ ᱠᱩᱠᱞᱤ, ᱱᱚᱣᱟ ᱨᱮᱱᱟᱜ ᱠᱩᱠᱞᱤ ᱛᱮᱞᱟ ᱦᱚᱸᱵᱚᱱ ᱠᱚᱨᱟᱣ ᱞᱮᱫ ᱛᱟᱦᱮᱸ ᱠᱟᱱᱟ᱾ ᱱᱚᱣᱟ ᱨᱮᱱᱟᱜ ᱡᱟᱦᱟᱸ ᱪᱮᱫ ᱥᱮᱨ ᱛᱷᱚᱢᱥᱚᱱ ᱫᱚ ᱥᱟᱱᱛᱟᱲᱤ ᱯᱟᱹᱨᱥᱤ ᱨᱮᱭᱟᱜ ᱧᱩᱛᱩᱢ ᱪᱮᱫ ᱮ ᱫᱚᱦᱚ ᱞᱮᱫᱟ? ᱢᱩᱱᱰᱟ ᱫᱟᱵᱤᱲ, ᱠᱳᱞᱨᱤᱭᱟᱱ, ᱠᱳᱞ ᱢᱩᱱᱰᱟ ᱟᱨ ᱠᱷᱮᱨᱣᱟᱲ᱾ ᱛᱚ ᱱᱚᱣᱟ ᱨᱮᱱᱟᱜ ᱡᱟᱦᱟᱸ ᱥᱚᱦᱤ ᱚᱯᱥᱮᱱ ᱵᱚᱱ ᱠᱚᱨᱟᱣ ᱞᱮᱫ ᱛᱟᱦᱮᱸ ᱠᱟᱱᱟ, ᱱᱚᱣᱟ ᱫᱚ ᱦᱩᱭᱩᱜ ᱠᱟᱱᱟ ᱰᱤ, ᱡᱮ ᱠᱷᱮᱨᱣᱟᱲ, ᱦᱮᱸ ᱥᱮ? ᱚᱯᱥᱮᱱ ᱰᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱚᱵᱚᱨᱛᱤ ᱨᱮ ᱱᱚᱰᱮ ᱵᱚᱱ ᱧᱮᱞ ᱮᱫᱟ 12 ᱱᱟᱢᱵᱟᱨ, ᱡᱮ ᱠᱩᱰᱟᱹᱢ ᱱᱟᱭᱠᱮ ᱫᱚ ᱚᱠᱟᱨᱮᱭ ᱵᱚᱸᱜᱟᱭᱟ? ᱛᱚ ᱱᱚᱣᱟ ᱨᱮᱱᱟᱜ ᱛᱮᱞᱟ ᱫᱚ ᱡᱟᱦᱟᱸ ᱵᱚᱱ ᱠᱚᱨᱟᱣ ᱞᱮᱫ ᱛᱟᱦᱮᱸ ᱠᱟᱱᱟ, ᱚᱯᱥᱮᱱ ᱵᱤ ᱦᱩᱭᱩᱜ ᱠᱟᱱᱟ ᱡᱟᱦᱮᱨ ᱠᱷᱚᱱ ᱵᱟᱦᱮᱨ ᱨᱮ, ᱦᱮᱸ ᱥᱮ? 12 ᱱᱟᱢᱵᱟᱨ, ᱡᱮ ᱚᱯᱥᱮᱱ ᱵᱤ ᱨᱮᱱᱟᱜ ᱢᱮᱱᱫᱚ ᱡᱟᱦᱮᱨ ᱠᱷᱚᱱ ᱵᱟᱦᱮᱨ ᱨᱮ ᱠᱩᱰᱟᱹᱢ ᱱᱟᱭᱠᱮ ᱫᱚᱭ ᱵᱚᱸᱜᱟᱭᱟ᱾ ᱚᱯᱥᱮᱱ ᱵᱤ ᱦᱩᱭᱩᱜ ᱠᱟᱱᱟ ᱥᱚᱦᱤ ᱞᱟᱹᱱᱟᱹᱭ᱾ ᱤᱱᱟᱹ ᱯᱚᱨᱮ ᱵᱚᱱ ᱧᱮᱞ ᱮᱫᱟ 13 ᱱᱟᱢᱵᱟᱨ ᱠᱩᱠᱞᱤ ᱨᱮ, ᱡᱮ ᱢᱟᱨᱮ ᱦᱟᱯᱲᱟᱢ ᱠᱚ ᱨᱮᱭᱟᱜ ᱠᱟᱛᱷᱟ ᱞᱮᱠᱟᱛᱮ ᱢᱟᱱᱣᱟ ᱫᱚ ᱚᱠᱟ ᱨᱮᱠᱚ ᱡᱟᱱᱟᱢ ᱞᱮᱱᱟ? ᱦᱟᱨᱛᱟ ᱨᱮ, ᱥᱟᱥᱟᱝ ᱵᱮᱰᱟ ᱨᱮ, ᱦᱤᱦᱤᱲ ᱯᱤᱯᱤᱲᱤ ᱨᱮ ᱟᱨ ᱵᱟᱹᱨᱩ ᱵᱮᱰᱟ ᱨᱮ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱚᱱᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱡᱮ ᱥᱤ ᱠᱟᱱᱟ, ᱦᱤᱦᱤᱲ ᱯᱤᱯᱤᱲᱤ ᱨᱮ, ᱥᱮ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱵᱚᱱ ᱠᱚᱨᱟᱣ ᱞᱮᱫᱟ ᱠᱟᱱᱟ, ᱟᱨ ᱱᱚᱣᱟ ᱜᱮ ᱥᱚᱦᱤ ᱞᱟᱹᱱᱟᱹᱭ ᱢᱮᱱᱛᱮ ᱵᱟᱪᱷᱟᱣ ᱠᱟᱱᱟ᱾ ᱤᱱᱟᱹ ᱯᱚᱨᱮ ᱢᱮᱱᱟᱜ ᱟᱠᱟᱫᱟ ᱡᱮ 14 ᱨᱮ ᱞᱟᱹᱭᱫᱟᱭ, ᱚᱠᱚᱭ ᱵᱚᱲᱚ ᱞᱟᱴ ᱟᱢᱚᱞ ᱨᱮ ᱥᱤᱫᱩ ᱠᱟᱹᱱᱦᱩ ᱟᱹᱭᱩᱨ ᱛᱮ ᱦᱩᱞ ᱦᱩᱭ ᱞᱮᱱᱟ? ᱞᱚᱨᱰ ᱠᱮᱱᱤᱝ, ᱞᱚᱨᱰ ᱰᱟᱞᱦᱚᱣᱥᱤ, ᱞᱚᱨᱰ ᱨᱤᱯᱚᱱ ᱟᱨ ᱞᱚᱨᱰ ᱞᱤᱴᱚᱞ᱾ ᱦᱮᱸ ᱥᱮ, 14 ᱨᱮᱱᱟᱜ ᱡᱟᱦᱟᱸ ᱠᱩᱠᱞᱤ ᱠᱟᱱᱟ ᱛᱮᱞᱟ, ᱚᱱᱟ ᱫᱚ ᱚᱯᱥᱮᱱ ᱱᱟᱢᱵᱟᱨ ᱵᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ, ᱢᱮᱱᱫᱚ ᱞᱚᱨᱰ ᱰᱟᱞᱦᱚᱣᱥᱤᱭᱟᱜ ᱟᱢᱚᱞ ᱨᱮ ᱱᱚᱣᱟ ᱥᱤᱫᱩ ᱠᱟᱹᱱᱦᱩ ᱟᱹᱭᱩᱨ ᱛᱮ ᱡᱟᱦᱟᱸ ᱦᱩᱞ ᱦᱩᱭ ᱞᱮᱱᱟ, ᱦᱮᱸ ᱥᱮ᱾ ᱟᱫᱚ ᱵᱚᱲᱚᱞᱟᱴ ᱞᱚᱨᱰ ᱰᱟᱞᱦᱚᱣᱥᱤ ᱛᱟᱦᱮᱸ ᱠᱟᱱᱟᱭ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ, 15 ᱱᱚᱢᱵᱚᱨ ᱠᱩᱠᱞᱤ, ᱧᱮᱞ ᱧᱮᱯᱮᱞ ᱜᱚᱡ ᱜᱚᱯᱚᱡ ᱱᱚᱣᱟ ᱫᱚ ᱪᱮᱫ ᱠᱟᱡᱽᱱᱩᱢ ᱠᱟᱱᱟ? ᱦᱮᱸ ᱥᱮ, ᱡᱚᱥ ᱠᱟᱡᱽᱱᱩᱢ, ᱵᱮᱡᱚᱥ ᱠᱟᱡᱽᱱᱩᱢ, ᱡᱚᱱᱚᱲᱟᱣ ᱠᱟᱡᱽᱱᱩᱢ ᱟᱨ ᱥᱚᱢᱟᱯᱤᱠᱟ ᱠᱟᱡᱽᱱᱩᱢ᱾ ᱛᱚ ᱱᱚᱣᱟ ᱨᱮᱱᱟᱜ ᱡᱟᱦᱟᱸ ᱥᱩᱦᱤ ᱞᱟᱹᱱᱟᱹᱭ ᱥᱮ ᱥᱩᱦᱤ ᱛᱮᱞᱟ ᱱᱚᱰᱮ ᱵᱟᱪᱷᱟᱜ ᱠᱟᱱᱟ, ᱡᱮ ᱱᱚᱣᱟ ᱨᱮᱱᱟᱜ ᱥᱩᱦᱤ ᱞᱟᱹᱱᱟᱹᱭ ᱥᱮ ᱥᱩᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱡᱚᱱᱚᱲᱟᱣ ᱠᱟᱡᱽᱱᱩᱢ᱾ ᱟᱵᱚ ᱱᱚᱣᱟ ᱨᱮᱱᱟᱜ ᱡᱟᱦᱟᱸ ᱥᱩᱦᱤ ᱞᱟᱹᱱᱟᱹᱭ ᱥᱮ ᱥᱩᱦᱤ ᱛᱮᱞᱟ ᱵᱚᱱ ᱠᱚᱨᱟᱣ ᱞᱮᱫ ᱛᱟᱦᱮᱸ ᱠᱟᱱᱟ ᱩᱱ ᱚᱠᱛᱚ, ᱦᱮᱸ ᱥᱮ, ᱚᱯᱥᱮᱱ ᱥᱤ ᱦᱩᱭᱩᱜ ᱠᱟᱱᱟ ᱥᱩᱦᱤ ᱞᱟᱹᱱᱟᱹᱭ ᱥᱮ ᱥᱩᱦᱤ ᱛᱮᱞᱟ ᱠᱟᱱᱟ᱾ ᱛᱚ ᱤᱱᱟᱹ ᱯᱚᱨᱮ ᱟᱨᱚ ᱢᱮᱱᱟᱜ ᱟᱠᱟᱫᱟ 16 ᱱᱟᱢᱵᱟᱨ ᱠᱩᱠᱞᱤ, ᱩᱱᱤ ᱨᱮᱭᱟᱜ ᱵᱟᱨ ᱜᱚᱴᱟᱝ ᱫᱚ ᱪᱮᱫ ᱦᱩᱭᱩᱜᱼᱟ? ᱱᱚᱣᱟ ᱨᱮᱱᱟᱜ ᱡᱟᱦᱟᱸ ᱚᱯᱥᱮᱱ ᱠᱚ ᱢᱮᱱᱟᱜᱼᱟ, ᱩᱱᱠᱩ, ᱩᱱᱠᱤᱱ, ᱚᱱᱟᱠᱤᱱ, ᱚᱱᱟ ᱠᱚ, ᱦᱮᱸ ᱥᱮ᱾ ᱛᱚ ᱱᱚᱣᱟ ᱨᱮ ᱚᱯᱥᱮᱱ ᱱᱟᱢᱵᱟᱨ ᱡᱟᱦᱟᱸ ᱵᱤ ᱵᱚᱱ ᱠᱚᱨᱟᱣ ᱞᱮᱫ ᱛᱟᱦᱮᱸ ᱠᱟᱱᱟ ᱡᱮ ᱵᱟᱨ ᱜᱚᱴᱟᱝ ᱢᱮᱱᱫᱚ ᱩᱱᱠᱤᱱ, ᱛᱚ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱚᱵᱚᱨᱛᱤ ᱡᱟᱦᱟᱸ ᱠᱩᱠᱞᱤ ᱢᱮᱱᱟᱜ ᱟᱠᱟᱫᱟ ᱢᱮᱱᱫᱚ 17 ᱨᱮ, ᱡᱮ 17 ᱪᱮᱫ ᱞᱟᱹᱭ ᱫᱟᱭ ᱡᱮ ᱚᱥᱴᱨᱳ ᱮᱥᱤᱭᱟᱴᱤᱠ ᱯᱟᱹᱨᱥᱤ ᱫᱚ ᱛᱤᱱᱟᱹᱜ ᱦᱟᱹᱴᱤᱧ ᱨᱮ ᱦᱟᱹᱴᱤᱧ ᱢᱮᱱᱟᱜ ᱟᱠᱟᱫᱟ? ᱢᱚᱬᱮ ᱜᱚᱴᱟᱝ, ᱯᱩᱱ ᱜᱚᱴᱟᱝ, ᱯᱮ ᱜᱚᱴᱟᱝ ᱟᱨ ᱵᱟᱨ ᱜᱚᱴᱟᱝ ᱨᱮ᱾ ᱦᱮᱸ ᱥᱮ, ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱵᱚᱱ ᱠᱚᱨᱟᱣ ᱞᱮᱫ ᱛᱟᱦᱮᱸ ᱠᱟᱱᱟ, ᱱᱚᱣᱟ ᱨᱮᱦᱚᱸ ᱦᱩᱭᱩᱜ ᱠᱟᱱᱟ ᱚᱯᱥᱮᱱ ᱱᱟᱢᱵᱟᱨ ᱰᱤ ᱜᱮ ᱵᱟᱨ ᱜᱚᱴᱟᱝ, ᱱᱚᱣᱟ ᱦᱚᱸ ᱵᱟᱨ ᱜᱚᱴᱟᱝ ᱜᱮᱵᱚᱱ ᱠᱚᱨᱟᱣ ᱞᱮᱫᱟ, ᱱᱚᱣᱟ ᱜᱮ ᱡᱚᱛᱷᱟᱛ ᱛᱮᱞᱟ᱾ ᱦᱮᱸ ᱥᱮ, ᱤᱱᱟᱹ ᱯᱚᱨᱮ ᱡᱟᱦᱟᱸ ᱵᱚᱱ ᱧᱮᱞ ᱮᱫᱟ ᱡᱮ Grammar of the Santali Language ᱛᱤᱥ ᱪᱷᱟᱯᱟ ᱥᱚᱫᱚᱨ ᱞᱮᱱᱟ, ᱱᱚᱣᱟ ᱨᱮᱱᱟᱜ ᱡᱟᱦᱟᱸ ᱛᱮᱞᱟ 1873, 1899, 1929 ᱟᱨ 1947᱾ ᱱᱚᱣᱟ ᱨᱮᱱᱟᱜ ᱡᱟᱦᱟᱸ ᱛᱮᱞᱟ ᱚᱱᱟ ᱫᱚᱵᱚᱱ ᱠᱚᱨᱟᱣ ᱞᱮᱫ ᱛᱟᱦᱮᱱᱟ ᱡᱚᱛᱷᱟᱛ ᱜᱮ᱾ ᱛᱚ ᱢᱮᱱᱫᱚ ᱚᱯᱥᱮᱱ ᱦᱩᱭᱩᱜ ᱠᱟᱱᱟ 1873, ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱦᱮᱸ ᱥᱮ, ᱛᱚ ᱤᱱᱟᱹ ᱯᱚᱨᱮ ᱱᱚᱰᱮ ᱡᱟᱦᱟᱸ ᱠᱩᱠᱞᱤ ᱢᱮᱱᱟᱜ ᱟᱠᱟᱫᱟ ᱡᱮ ᱩᱱᱤ ᱞᱟᱸᱫᱟ ᱧᱮᱞᱛᱮ ᱤᱧ ᱫᱚ ᱟᱹᱰᱤᱧ ᱨᱟᱹᱥᱠᱟᱹᱭᱮᱱᱟ, ᱱᱚᱣᱟ ᱟᱹᱭᱟᱹᱛ ᱞᱟᱸᱫᱟ ᱫᱚ ᱪᱮᱫ ᱠᱟᱱᱟ? ᱠᱟᱡᱽᱱᱩᱢ, ᱠᱟᱡᱽᱱᱩᱢ, ᱠᱟᱡᱽᱱᱩᱢ ᱧᱩᱱᱩᱢ, ᱠᱟᱡᱽᱱᱩᱢ ᱜᱩᱱᱩᱱ ᱟᱨ ᱜᱩᱱᱩᱱ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱡᱟᱦᱟᱸᱴᱟᱜ ᱵᱚᱱ ᱠᱚᱨᱟᱣ ᱞᱮᱫ ᱛᱟᱦᱮᱸ ᱠᱟᱱᱟ ᱟᱨ ᱱᱤᱛᱚᱜ ᱡᱟᱦᱟᱸ ᱵᱚᱱ ᱠᱚᱨᱟᱣᱮᱫ ᱠᱟᱱᱟ, ᱚᱱᱟ ᱢᱩᱫᱽᱨᱮ ᱟᱯᱮ ᱧᱮᱞ ᱛᱟᱵᱚᱱ ᱯᱮ ᱚᱠᱟᱴᱟᱜ ᱥᱚᱦᱤᱭᱟ᱾ ᱦᱮᱸ, ᱟᱨ ᱫᱷᱩᱨ ᱢᱟᱸᱫᱟ ᱡᱚᱴᱟᱣ᱾ ᱱᱚᱰᱮ ᱵᱚᱱ ᱧᱮᱞ ᱫᱟᱲᱮᱭᱟᱜ ᱠᱟᱱᱟ ᱡᱟᱦᱟᱸ ᱫᱚ 19 ᱱᱟᱢᱵᱟᱨ ᱨᱮᱱᱟᱜ ᱢᱮᱱᱫᱚ ᱚᱯᱥᱮᱱ ᱵᱤ, ᱠᱟᱡᱽᱱᱩᱢ ᱧᱩᱱᱩᱢ ᱠᱟᱱᱟ, ᱦᱮᱸ ᱥᱮ᱾ ᱠᱟᱡᱽᱱᱩᱢ ᱧᱩᱱᱩᱢ, ᱛᱚ ᱱᱚᱣᱟ ᱦᱩᱭᱩᱜ ᱠᱟᱱᱟ ᱥᱚᱦᱤ ᱛᱟᱞᱟ ᱥᱮ ᱥᱳᱭ ᱞᱟᱹᱱᱟᱹᱭ ᱠᱟᱱᱟ᱾ ᱤᱱᱟᱹ ᱯᱚᱨᱚᱵᱚᱨᱛᱤ ᱨᱮᱵᱚᱱ ᱧᱮᱞ ᱮᱫᱟ ᱡᱮ ᱫᱷᱟᱹᱨᱛᱤ ᱥᱟᱵᱟᱫ ᱨᱮᱭᱟᱜ ᱥᱟᱱᱟᱢ ᱢᱟᱱᱮᱭᱟᱱᱟᱜ ᱥᱟᱵᱟᱫ ᱫᱚ ᱚᱠᱟ ᱠᱟᱱᱟ? ᱥᱚᱢᱟᱱ ᱢᱟᱱᱮᱭᱟᱱᱟᱜ ᱥᱟᱵᱟᱫ ᱫᱚ ᱚᱠᱟ ᱠᱟᱱᱟ? ᱱᱚᱣᱟ ᱦᱚᱸ ᱚᱠᱟ ᱨᱮᱵᱚᱱ ᱧᱮᱞᱟ? ᱜᱟᱲ, ᱟᱛᱳ, ᱵᱚᱥᱚᱢᱚᱛᱟ ᱟᱨ ᱯᱤᱲ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱵᱚᱱ ᱠᱚᱨᱟᱣ ᱞᱮᱫ ᱛᱟᱦᱮᱸ ᱠᱟᱱᱟ ᱚᱯᱥᱮᱱ ᱱᱟᱢᱵᱟᱨ ᱥᱤ, ᱵᱚᱥᱚᱢᱚᱛᱟ᱾ ᱱᱚᱣᱟ ᱜᱮ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱦᱮᱸᱥᱮ᱾ ᱛᱚ ᱛᱟᱨᱯᱚᱨᱮ ᱵᱚᱱ ᱧᱮᱞ ᱮᱫᱟ ᱡᱮ ᱥᱟᱱᱛᱟᱲ ᱯᱟᱹᱨᱥᱤ ᱨᱮᱭᱟᱜ ᱡᱚᱜᱽ ᱯᱟᱹᱨᱥᱤ ᱫᱚ ᱪᱮᱫ ᱠᱟᱱᱟ? ᱛᱚ 21 ᱱᱟᱢᱵᱟᱨ ᱠᱩᱠᱞᱤ, ᱥᱟᱱᱛᱟᱲ ᱯᱟᱹᱨᱥᱤ ᱨᱮᱭᱟᱜ ᱡᱚᱜᱽ ᱯᱟᱹᱨᱥᱤ ᱫᱚ ᱪᱮᱫ ᱠᱟᱱᱟ? ᱛᱚ ᱱᱟᱜᱽᱯᱩᱨᱤ, ᱠᱳᱞᱢᱟᱨᱤ, ᱠᱷᱳᱨᱴᱟ ᱟᱨ ᱢᱟᱦᱟᱞᱤ᱾ ᱱᱚᱣᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱰᱤ ᱨᱮᱱᱟᱜ ᱢᱟᱦᱟᱞᱤ ᱦᱩᱭᱩᱜ ᱠᱟᱱᱟ ᱡᱚᱛᱷᱟᱛ ᱛᱮᱞᱟ᱾ ᱱᱚᱣᱟ ᱜᱮᱵᱚᱱ ᱠᱚᱨᱟᱣ ᱞᱮᱫ ᱛᱟᱦᱮᱸᱫᱼᱟ, ᱦᱮᱸᱥᱮ᱾ ᱤᱱᱟᱹ ᱯᱚᱨᱚᱵᱚᱨᱛᱤ ᱠᱩᱠᱞᱤ ᱢᱮᱱᱟᱜ ᱟᱠᱟᱫᱟ, ᱦᱟᱯᱲᱟᱜ ᱥᱟᱵᱟᱫ ᱨᱮᱭᱟᱜ ᱩᱞᱴᱟᱹ ᱥᱟᱵᱟᱫ ᱫᱚ ᱪᱮᱫ ᱠᱟᱱᱟ? ᱦᱮᱸ, ᱛᱚ ᱱᱚᱣᱟ ᱠᱚ ᱚᱯᱥᱮᱱ ᱢᱩᱫᱽᱨᱮ ᱢᱮᱱᱟᱜ ᱟᱠᱟᱫᱟ ᱫᱟᱞᱯᱟᱜ, ᱦᱩᱰᱤᱧ, ᱦᱟᱲᱦᱟᱫ ᱮᱵᱚᱝ ᱥᱚᱠᱲᱟ᱾ ᱦᱮᱸ, ᱱᱚᱣᱟ ᱨᱮᱱᱟᱜ ᱫᱚ ᱦᱩᱭᱩᱜ ᱠᱟᱱᱟ ᱚᱯᱥᱮᱱ ᱵᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱡᱚᱛᱷᱟᱛ ᱛᱮᱞᱟ, ᱦᱮᱸᱥᱮ᱾ ᱤᱱᱟᱹ ᱯᱚᱨᱚᱵᱚᱨᱛᱤ ᱨᱮ ᱱᱚᱰᱮ ᱟᱵᱚ ᱵᱚᱱ ᱡᱩᱫᱤ ᱵᱚᱱ ᱧᱮᱞᱟ, ᱡᱟᱦᱟᱸ ᱫᱚ ᱦᱩᱭᱩᱜ ᱠᱟᱱᱟ ᱡᱮ 22 ᱱᱟᱢᱵᱟᱨ ᱨᱮᱱᱟᱜ, ᱡᱮ ᱞᱟᱹᱭᱫᱟᱭ ᱦᱩᱫᱤᱥ ᱫᱚ ᱟᱛᱛᱟ ᱨᱮᱭᱟᱜ ᱵᱟᱝ ᱟᱲᱟᱝᱚᱜ ᱜᱟᱯᱟᱞᱢᱟᱨᱟᱣ ᱠᱟᱱᱟ, ᱢᱮᱱᱠᱷᱟᱱ ᱚᱱᱟᱜᱮ ᱡᱚᱠᱷᱚᱱ ᱟᱲᱟᱝ ᱛᱮ ᱞᱩᱛᱤ ᱨᱮ ᱥᱚᱫᱚᱨᱚᱜ ᱠᱟᱱᱟ, ᱢᱮᱱᱠᱷᱟᱱ ᱚᱱᱟ ᱫᱚ ᱯᱟᱹᱨᱥᱤ ᱧᱩᱛᱩᱢ ᱧᱟᱢᱚᱜ ᱠᱟᱱᱟ᱾ ᱱᱚᱣᱟ ᱯᱟᱹᱱᱟᱹᱨᱥᱤ ᱫᱚ ᱚᱠᱚᱭᱮ ᱮᱢ ᱟᱠᱟᱫᱟ? ᱱᱚᱣᱟ ᱫᱚ ᱡᱟᱦᱟᱸ ᱫᱚ ᱟᱵᱚ ᱱᱚᱣᱟ ᱨᱮᱱᱟᱜ ᱡᱟᱦᱟᱸ ᱡᱚᱛᱷᱟᱛ ᱛᱮᱞᱟ ᱫᱚ ᱠᱤᱱᱛᱩ ᱵᱟᱵᱚᱱ ᱜᱚᱴᱟ ᱞᱮᱫ ᱛᱟᱦᱮᱸ ᱠᱟᱱᱟ ᱛᱚᱠᱷᱚᱱ ᱫᱚ᱾ ᱱᱤᱛᱚᱜ ᱡᱟᱦᱟᱸ ᱜᱚᱴᱟ ᱟᱠᱟᱱᱟ, ᱱᱚᱣᱟ ᱨᱮᱱᱟᱜ ᱡᱚᱛᱷᱟᱛ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱥᱤ ᱨᱮᱱᱟᱜ, ᱢᱮᱱᱫᱚ ᱯᱞᱩᱴᱳᱣᱟᱜ ᱱᱚᱣᱟ ᱠᱟᱛᱷᱟ ᱫᱚ ᱢᱮᱱ ᱞᱮᱫ ᱛᱟᱦᱮᱸ ᱠᱟᱱᱟ᱾ ᱚᱯᱥᱮᱱ ᱥᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱦᱮᱸᱥᱮ᱾ ᱛᱚ ᱢᱮᱱᱫᱚ ᱱᱚᱣᱟ ᱠᱩᱠᱞᱤ ᱛᱮᱦᱮᱧ ᱟᱨᱚ ᱫᱚᱲᱦᱟ ᱛᱮ ᱜᱟᱞᱚᱪ ᱨᱮᱱᱟᱜ ᱩᱫᱽᱫᱮᱥᱥᱚ ᱫᱚ ᱱᱚᱣᱟ ᱠᱟᱱᱟ ᱡᱮ ᱡᱟᱦᱟᱸ ᱠᱩᱠᱞᱤ ᱠᱚ ᱛᱮᱞᱟ ᱠᱚ ᱵᱟᱝ ᱧᱟᱢ ᱞᱮᱱ ᱛᱟᱦᱮᱸ ᱠᱟᱱᱟ ᱵᱤᱱᱤᱰ ᱯᱚᱨᱮ ᱡᱟᱦᱟᱸ ᱵᱚᱱ ᱜᱟᱞᱚᱪ ᱞᱮᱫ ᱛᱟᱦᱮᱸ ᱠᱟᱱᱟ, ᱛᱚ ᱱᱤᱛᱚᱜ ᱚᱱᱟ ᱠᱚᱨᱮᱱᱟᱜ ᱡᱟᱦᱟᱸ ᱛᱮᱞᱟ ᱠᱚ ᱵᱟᱵᱚᱱ ᱵᱟᱰᱟᱭ ᱛᱟᱦᱮᱸᱫ, ᱚᱱᱟ ᱵᱚᱱ ᱵᱟᱰᱟᱭᱮᱫᱟ᱾ ᱟᱨ ᱤᱧ ᱡᱟᱦᱟᱸ ᱠᱚ ᱠᱩᱠᱞᱤ ᱨᱮᱱᱟᱜ ᱛᱮᱞᱟ ᱠᱚᱧ ᱮᱢᱟᱫ ᱯᱮ ᱛᱟᱦᱮᱸ ᱠᱟᱱᱟ, ᱚᱱᱟ ᱠᱚ ᱛᱤᱱᱟᱹᱜ ᱥᱟᱹᱦᱤ ᱡᱚᱛᱷᱟᱛᱟ ᱥᱮ ᱵᱟᱝ ᱡᱚᱛᱷᱟᱛᱟ, ᱟᱯᱮ ᱦᱚᱸ ᱚᱱᱟ ᱠᱚ ᱢᱤᱞᱟᱹᱣ ᱫᱟᱲᱮᱭᱟᱜᱼᱟ, ᱦᱮᱸ ᱥᱮ᱾ ᱛᱟᱨᱯᱚᱨᱮ ᱞᱟᱹᱭᱫᱟᱭ, ᱯᱟᱹᱨᱥᱤ ᱛᱮᱛᱮᱫ ᱠᱚ ᱨᱮᱭᱟᱜ ᱯᱟᱲᱦᱟᱣ ᱜᱮ ᱯᱟᱹᱨᱥᱤ ᱥᱟᱬᱮᱥ ᱨᱮᱭᱟᱜ ᱵᱤᱥᱚᱭ ᱠᱟᱱᱟ, ᱱᱚᱣᱟ ᱠᱟᱛᱷᱟ ᱫᱚ ᱚᱠᱚᱭᱮ ᱢᱮᱱ ᱠᱟᱫᱟ? 24 ᱱᱟᱢᱵᱟᱨ ᱨᱮᱱᱟᱜ ᱠᱩᱠᱞᱤ, ᱡᱟᱦᱟᱸ ᱱᱚᱰᱮ ᱵᱚ ᱞᱟᱹᱭᱫᱟᱭ ᱡᱮ ᱵᱟᱵᱩᱨᱟᱢ ᱥᱟᱠᱥᱮᱱᱟᱭ ᱢᱮᱱ ᱠᱟᱫᱟ, ᱰᱚᱠᱴᱚᱨ ᱵᱷᱳᱞᱟᱱᱟᱛᱷ ᱛᱮᱣᱟᱨᱤ ᱢᱮᱱ ᱠᱟᱫᱟᱭ, ᱯᱨᱚᱯᱷᱮᱥᱚᱨ ᱫᱮᱵᱮᱱᱫᱨᱚᱱᱟᱛᱷ ᱥᱚᱨᱢᱟᱭ ᱢᱮᱱ ᱠᱟᱫᱟ, ᱢᱮᱱᱫᱚ ᱰᱚᱠᱴᱚᱨ ᱢᱚᱱᱢᱳᱦᱚᱱ ᱜᱳᱛᱚᱢᱮ ᱢᱮᱱ ᱠᱟᱫᱟ ᱱᱚᱣᱟ ᱠᱟᱛᱷᱟ, ᱦᱮᱸ ᱥᱮ᱾ ᱛᱚ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱚᱠᱟᱴᱟᱜ? ᱵᱟᱵᱩᱨᱟᱢ ᱥᱟᱠᱥᱮᱱᱟ, ᱱᱚᱣᱟ ᱫᱚ ᱚᱯᱥᱮᱱ ᱮ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ, ᱦᱮᱸ ᱥᱮ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ ᱡᱮ ᱞᱟᱹᱭᱫᱟᱭ ᱯᱟᱹᱨᱥᱤ ᱚᱢᱚᱱᱚᱜ ᱨᱮᱭᱟᱜ ᱦᱚᱦᱚ ᱥᱤᱫᱽᱫᱷᱟᱱᱛᱚ ᱨᱮᱱ ᱡᱟᱱᱟᱢ ᱫᱟᱛᱟ ᱫᱚ ᱚᱠᱚᱭ ᱠᱟᱱᱟᱭ? 25 ᱨᱮᱱᱟᱜ ᱠᱩᱠᱞᱤ ᱡᱟᱦᱟᱸ ᱛᱮᱞᱟ ᱮᱢ ᱦᱩᱭ ᱞᱮᱱᱟ ᱟᱨ ᱱᱤᱛᱚᱜ ᱡᱟᱦᱟᱸ ᱛᱮᱞᱟ ᱠᱚᱨᱟᱣ ᱦᱩᱭᱩᱜ ᱠᱟᱱᱟ ᱚᱱᱟ ᱨᱮᱱᱟᱜ ᱛᱮᱞᱟ ᱢᱤᱞᱟᱹᱣ ᱛᱟᱵᱚᱱ ᱯᱮ, ᱦᱮᱸ ᱥᱮ᱾ 25 ᱨᱮᱱᱟᱜ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱰᱤ, ᱢᱮᱱᱫᱚ ᱱᱚᱭᱮᱨ, ᱦᱮᱸ ᱥᱮ᱾ ᱱᱚᱭᱮᱨ ᱦᱩᱭᱩᱜ ᱠᱟᱱᱟ ᱡᱚᱛᱷᱟᱛ ᱛᱮᱞᱟ᱾ ᱤᱱᱟᱹ ᱯᱚᱨᱮ, ᱛᱟᱨᱯᱚᱨᱮ ᱠᱩᱠᱞᱤ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱢᱟᱫᱟᱨ ᱤᱱ ᱠᱮᱴᱟᱱ ᱤᱱ, ᱟᱨ ᱱᱚᱣᱟ ᱦᱚᱸ ᱠᱤᱱᱛᱩ, ᱱᱚᱣᱟ ᱠᱩᱠᱞᱤ ᱨᱮᱱᱟᱜ ᱛᱮᱞᱟ ᱫᱚ ᱠᱤᱱᱛᱩ ᱵᱟᱝ ᱮᱢ ᱦᱩᱭ ᱠᱟᱱᱟ, ᱦᱮᱸ ᱥᱮ᱾ ᱢᱟᱫᱟᱨ ᱤᱱ, ᱠᱮᱴᱟᱱ ᱤᱱ, ᱯᱷᱩᱠᱤᱱ ᱤᱱ, ᱮᱢᱮᱱ ᱛᱮᱭ ᱯᱟᱹᱨᱥᱤ ᱠᱚᱫᱚ ᱚᱠᱟ ᱜᱷᱟᱨᱚᱸᱡᱽ ᱨᱮᱭᱟᱜ ᱯᱟᱹᱨᱥᱤ ᱠᱟᱱᱟ? ᱥᱩᱫᱟᱱ, ᱵᱟᱱᱛᱩ, ᱪᱤᱱᱤ ᱟᱨ ᱠᱚᱠᱥᱤᱭᱟᱱ᱾ ᱱᱚᱣᱟ ᱫᱚ ᱡᱟᱦᱟᱸ ᱫᱚ ᱦᱩᱭᱩᱜ ᱠᱟᱱᱟ ᱡᱚᱛᱷᱟᱛ ᱛᱮᱞᱟ ᱫᱚ ᱦᱩᱭᱩᱜ ᱠᱟᱱᱟ ᱚᱯᱥᱮᱱ ᱥᱤ ᱦᱩᱭᱩᱜ ᱠᱟᱱᱟ, ᱪᱤᱱᱤ ᱯᱟᱹᱨᱥᱤ ᱨᱮᱱᱟᱜ, ᱦᱮᱸ ᱥᱮ᱾ ᱚᱯᱥᱮᱱ ᱥᱤ ᱦᱩᱭᱩᱜ ᱠᱟᱱᱟ ᱡᱚᱛᱷᱟᱛ ᱛᱮᱞᱟ ᱥᱮ ᱡᱚᱛᱷᱟᱛ ᱞᱟᱹᱱᱟᱹᱭ ᱠᱟᱱᱟ᱾ ᱤᱱᱟᱹ ᱯᱚᱨᱮ ᱯᱚᱨᱚᱵᱚᱨᱛᱤ ᱠᱷᱮᱛᱨᱮ ᱵᱚᱱ ᱧᱮᱞ ᱮᱫᱟ ᱡᱮ ᱞᱟᱛᱟᱨ ᱨᱮᱭᱟᱜ ᱡᱳᱜᱟᱛᱛᱚᱠ ᱚᱡᱳᱜᱟᱛᱛᱚᱠ ᱯᱟᱹᱨᱥᱤ ᱦᱟᱹᱴᱤᱧ ᱨᱮᱭᱟᱜ ᱥᱚᱦᱤ ᱢᱤᱞᱟᱹᱣ, ᱱᱚᱣᱟ ᱫᱚᱵᱚᱱ ᱠᱚᱨᱟᱣ ᱞᱮᱫ ᱛᱟᱦᱮᱸ ᱠᱟᱱᱟ, ᱦᱮᱸ ᱥᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱡᱮ ᱵᱤ ᱨᱮᱱᱟᱜ, ᱢᱮᱱᱫᱚ ᱱᱚᱣᱟᱴᱟᱜ, ᱦᱮᱸ ᱥᱮ᱾ ᱛᱚ ᱱᱚᱣᱟ ᱞᱮᱠᱟᱛᱮ ᱚᱱᱟ ᱠᱚ ᱢᱤᱞᱟᱹᱣ ᱦᱩᱭᱩᱜᱼᱟ, ᱢᱮᱱᱫᱚ ᱮ ᱥᱟᱶᱛᱮ 2, ᱛᱟᱨᱯᱚᱨᱮ ᱵᱤ ᱥᱟᱶᱛᱮ 3, ᱛᱟᱨᱯᱚᱨᱮ ᱥᱤ ᱥᱟᱶᱛᱮ 4, ᱟᱨ ᱰᱤ ᱥᱟᱶᱛᱮ 1᱾ ᱛᱚ ᱱᱚᱣᱟ ᱞᱮᱠᱟᱛᱮ ᱱᱚᱣᱟ ᱨᱮᱱᱟᱜ ᱡᱟᱦᱟᱸ ᱢᱤᱞᱟᱹᱣ, ᱱᱚᱣᱟ ᱫᱚ ᱱᱚᱝᱠᱟ ᱵᱷᱟᱵᱛᱮ ᱦᱩᱭᱩᱜᱼᱟ᱾ ᱟᱨ ᱱᱚᱝᱠᱟ ᱞᱮᱠᱟᱛᱮ ᱱᱚᱣᱟ ᱨᱮᱱᱟᱜ ᱢᱤᱞᱟᱹᱣ ᱫᱚ ᱠᱚᱨᱟᱣ ᱜᱟᱱᱚᱜᱼᱟ, ᱥᱮ ᱠᱚᱨᱟᱣ ᱛᱟᱵᱚᱱ ᱯᱮ᱾ ᱚᱯᱥᱮᱱ ᱦᱩᱭᱩᱜ ᱠᱟᱱᱟ, ᱱᱚᱣᱟ ᱦᱩᱭᱩᱜ ᱠᱟᱱᱟ ᱡᱚᱛᱷᱟᱛ ᱛᱮᱞᱟ ᱚᱯᱥᱮᱱ ᱫᱚ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ 28 ᱨᱮ, 28 ᱨᱮ ᱞᱟᱹᱭᱫᱟ ᱟᱲᱟᱝ ᱥᱟᱰᱮ ᱥᱮᱴᱮᱫ ᱫᱷᱚᱱᱤ ᱨᱮᱭᱟᱜ ᱫᱚ ᱛᱤᱱᱟᱹᱜ ᱞᱮᱠᱟᱛᱮ ᱚᱫᱽᱫᱷᱚᱭᱚᱱ ᱦᱩᱭᱩᱜᱼᱟ, ᱦᱮᱸ ᱥᱮ᱾ ᱱᱚᱣᱟ ᱨᱮᱱᱟᱜ ᱡᱟᱦᱟᱸ ᱛᱮᱞᱟ, ᱱᱚᱣᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱥᱤ ᱨᱮᱱᱟᱜ, ᱢᱮᱱᱫᱚ ᱯᱩᱱ ᱞᱮᱠᱟᱛᱮ, ᱦᱮᱸ ᱥᱮ᱾ ᱯᱩᱱ ᱞᱮᱠᱟᱛᱮ ᱱᱚᱣᱟ ᱦᱩᱭᱩᱜ ᱠᱟᱱᱟ ᱡᱚᱛᱷᱟᱛ ᱛᱮᱞᱟ ᱥᱮ ᱥᱚᱦᱤ ᱛᱮᱞᱟ ᱠᱟᱱᱟ᱾ ᱤᱱᱟᱹ ᱯᱚᱨᱚᱵᱚᱨᱛᱤ ᱨᱮ ᱡᱩᱫᱤ ᱵᱚᱱ ᱧᱮᱞᱟ ᱡᱮ ᱦᱚᱲ ᱫᱚ ᱚᱠᱟ ᱧᱩᱱᱩᱢ ᱨᱮᱱᱟᱜ ᱯᱟᱨᱛᱩᱞ ᱠᱟᱱᱟ, ᱦᱮᱸ ᱥᱮ? ᱦᱚᱲ ᱞᱟᱹᱞᱟᱹᱭ ᱛᱮᱭᱟᱜ, ᱡᱟᱹᱛ ᱞᱟᱹᱞᱟᱹᱭ ᱛᱮᱭᱟᱜ, ᱫᱚᱞ ᱞᱟᱹᱞᱟᱹᱭ ᱛᱮᱭᱟᱜ ᱟᱨ ᱢᱟᱱᱮ ᱞᱟᱹᱞᱟᱹᱭ ᱛᱮᱭᱟᱜ᱾ ᱱᱚᱣᱟ ᱫᱚ ᱡᱟᱦᱟᱸ ᱛᱮᱞᱟ ᱵᱚᱱ ᱠᱚᱨᱟᱣ ᱞᱮᱫ ᱛᱟᱦᱮᱸ ᱠᱟᱱᱟ ᱵᱤ ᱨᱮᱱᱟᱜ, ᱢᱮᱱᱫᱚ ᱡᱟᱹᱛ ᱞᱟᱹᱞᱟᱹᱭ᱾ ᱚᱯᱥᱮᱱ ᱵᱤ ᱦᱩᱭᱩᱜ ᱠᱟᱱᱟ ᱡᱚᱛᱷᱟᱛ ᱛᱮᱞᱟ ᱟᱨ ᱡᱚᱛᱷᱟᱛ᱾ ᱛᱚ ᱤᱱᱟᱹ ᱯᱚᱨᱮ ᱡᱟᱦᱟᱸ 30 ᱨᱮ ᱢᱮᱱᱟᱜ ᱟᱠᱟᱫᱟ, 30 ᱨᱮᱱᱟᱜ ᱠᱩᱠᱞᱤ ᱨᱮᱱᱟᱜ ᱛᱮᱞᱟ ᱥᱟᱱᱟᱢ ᱜᱮᱯᱮ ᱞᱟᱹᱭ ᱫᱟᱲᱮᱭᱟᱜᱼᱟ, ᱢᱮᱱᱫᱚ ᱡᱟᱱᱟᱝ ᱤᱫᱤ ᱠᱟᱛᱮᱫ, ᱦᱮᱸ, ᱛᱤᱱ ᱞᱮᱠᱟᱱᱟᱜ ᱠᱟᱱᱟ᱾ ᱛᱚ ᱤᱱᱟᱹ ᱯᱚᱨᱮ ᱢᱮᱱᱟᱜ ᱟᱠᱟᱫᱟ 31 ᱱᱟᱢᱵᱟᱨ ᱠᱩᱠᱞᱤ, ᱛᱮ ᱩᱱᱤ ᱫᱚ ᱟᱹᱰᱤ ᱡᱳᱨᱮ ᱫᱟᱹᱲᱮᱫ ᱠᱟᱱᱟ, ᱱᱚᱣᱟ ᱟᱹᱭᱟᱹᱛ ᱨᱮ ᱡᱳᱨ ᱥᱟᱵᱟᱜ ᱫᱚ ᱪᱮᱫ ᱠᱟᱱᱟ? ᱦᱮᱸ ᱥᱮ, ᱱᱚᱣᱟ ᱫᱚ, ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ, ᱜᱩᱱᱩᱢ, ᱠᱟᱡᱽᱱᱩᱢ, ᱧᱩᱱᱩᱢ ᱟᱨ ᱥᱚᱝᱡᱳᱡᱚᱠ ᱠᱟᱡᱽᱱᱩᱢ᱾ ᱱᱚᱣᱟ ᱨᱮᱱᱟᱜ ᱡᱟᱦᱟᱸ ᱛᱮᱞᱟ, ᱢᱮᱱᱫᱚ ᱥᱚᱦᱤ ᱛᱮᱞᱟ ᱫᱚ ᱚᱠᱟᱴᱟᱜ ᱦᱩᱭᱩᱜᱼᱟ? ᱡᱮ ᱚᱯᱥᱮᱱ ᱰᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱦᱮᱸ, ᱤᱱᱟᱹ ᱯᱚᱨᱮ ᱱᱚᱰᱮ ᱠᱩᱠᱞᱤ ᱧᱮᱞ ᱛᱟᱵᱚᱱ ᱯᱮ ᱡᱮ 32 ᱱᱟᱢᱵᱟᱨ ᱨᱮ ᱡᱟᱦᱟᱸᱭ ᱟᱹᱰᱤ ᱢᱚᱡᱽ ᱛᱤᱨᱭᱳ ᱚᱨᱚᱝᱟ ᱩᱱᱤ ᱫᱚ ᱪᱤᱞᱤ ᱠᱚ ᱢᱮᱛᱟᱭᱟ? ᱛᱚ ᱱᱚᱰᱮ ᱨᱮᱱᱟᱜ ᱡᱟᱦᱟᱸ ᱛᱮᱞᱟ, ᱦᱮᱸ, ᱡᱟᱦᱟᱸᱭ ᱟᱹᱰᱤ ᱢᱚᱡᱽ ᱛᱤᱨᱭᱳ ᱚᱨᱚᱝᱟ ᱩᱱᱤ ᱫᱚ ᱪᱤᱞᱤ ᱠᱚ ᱢᱮᱛᱟᱭᱟ? ᱢᱟᱹᱫᱟᱹᱲᱤᱭᱟᱹ, ᱜᱟᱭᱱᱟᱦᱟ, ᱴᱟᱢᱠᱤᱭᱟᱹ ᱮᱵᱚᱝ ᱵᱟᱹᱥᱠᱟᱹᱨᱤᱭᱟᱹ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱚᱠᱟᱴᱟᱜ ᱠᱟᱱᱟ? ᱡᱮ ᱚᱯᱥᱮᱱ ᱱᱟᱢᱵᱟᱨ ᱰᱤ ᱫᱚ ᱵᱟᱹᱥᱠᱟᱹᱨᱤᱭᱟᱹ᱾ ᱱᱚᱣᱟᱴᱟᱜ ᱛᱮᱞᱟ ᱦᱚᱭᱛᱳ ᱮᱢ ᱞᱮᱫᱟ ᱵᱚᱱ ᱥᱮ ᱵᱟᱵᱚᱱ ᱮᱢ ᱟᱠᱟᱫᱟ᱾ ᱛᱚ ᱱᱚᱣᱟ ᱫᱚ ᱦᱩᱭᱩᱜ ᱠᱟᱱᱟ ᱵᱟᱹᱥᱠᱟᱹᱨᱤᱭᱟᱹ ᱠᱚ ᱢᱮᱛᱟᱭᱟ, ᱦᱮᱸ ᱥᱮ, ᱵᱟᱹᱥᱠᱟᱹᱨᱤᱭᱟᱹ᱾ ᱛᱚ ᱱᱚᱣᱟ ᱦᱚᱸ ᱠᱤᱱᱛᱩ ᱵᱟᱰᱟᱭ ᱵᱟᱝ ᱛᱟᱦᱮᱸ ᱠᱟᱱᱟ᱾ ᱛᱚ ᱱᱚᱣᱟ ᱨᱮᱱᱟᱜ ᱛᱮᱞᱟ ᱦᱚᱸ ᱚᱠᱟᱴᱟᱜ ᱵᱚᱱ ᱠᱚᱨᱟᱣ ᱞᱮᱫ ᱛᱟᱦᱮᱸ ᱠᱟᱱᱟ, ᱟᱯᱮ ᱦᱚᱸ ᱠᱚᱢᱮᱱᱴ ᱠᱟᱛᱮᱫ ᱞᱟᱹᱭ ᱛᱟᱵᱚᱱ ᱯᱮ, ᱦᱮᱸ ᱥᱮ᱾ ᱤᱱᱟᱹ ᱯᱚᱨᱚᱵᱚᱨᱛᱤ ᱠᱷᱮᱛᱨᱮ ᱨᱮ ᱧᱮᱞ ᱛᱟᱵᱚᱱ ᱯᱮ ᱡᱮ 33 ᱱᱟᱢᱵᱟᱨ ᱨᱮ, 33 ᱱᱟᱢᱵᱟᱨ ᱞᱟᱹᱭᱫᱟᱭ, ᱥᱤᱵᱤᱞ ᱨᱚᱲ ᱛᱮ ᱥᱟᱹᱨᱤ, ᱯᱮᱲᱟ ᱟᱠᱚ ᱵᱟᱹᱭᱨᱤ, ᱚᱱᱛᱚᱨ ᱫᱟᱜ ᱛᱟᱢ ᱥᱟᱱᱟᱢ ᱠᱚᱣᱟᱜ ᱡᱤᱣᱤ ᱞᱟᱲᱮᱡᱚᱜ, ᱨᱟᱹᱜᱤ ᱥᱟᱦᱟᱜᱼᱟ᱾ ᱛᱚ ᱱᱚᱰᱮ ᱫᱚ ᱛᱚᱯᱟᱜ ᱟᱠᱟᱱ ᱥᱟᱹᱜᱟᱹᱭ ᱟᱨᱚ ᱡᱚᱲᱟᱜ, ᱱᱚᱣᱟ ᱚᱱᱚᱬᱦᱮ ᱴᱷᱟᱲ ᱫᱚ ᱚᱠᱟ ᱚᱱᱚᱬᱦᱮ ᱠᱷᱚᱱ ᱦᱟᱛᱟᱣ ᱟᱠᱟᱱᱟ? ᱱᱚᱣᱟ ᱠᱩᱠᱞᱤ ᱨᱮᱱᱟᱜ ᱛᱮᱞᱟ ᱦᱚᱸ ᱵᱟᱝ ᱫᱚ ᱠᱤᱱᱛᱩ ᱟᱵᱚ ᱵᱟᱵᱚᱱ ᱮᱢ ᱫᱟᱲᱮᱭᱟᱜ ᱛᱮ ᱛᱚᱠᱷᱚᱱ ᱫᱚ, ᱦᱮᱸ ᱥᱮ᱾ ᱛᱚ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱦᱩᱭᱩᱜ ᱠᱟᱱᱟ, ᱡᱮ ᱚᱱᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱥᱤ ᱨᱮᱱᱟᱜ, ᱢᱮᱱᱫᱚ ᱥᱤᱵᱤᱞ ᱨᱚᱲ᱾ ᱦᱮᱸ, ᱛᱚ ᱤᱱᱟᱹ ᱯᱚᱨᱚᱵᱚᱨᱛᱤ ᱠᱩᱠᱞᱤ ᱵᱚᱱ ᱧᱮᱞ ᱫᱟᱲᱮᱭᱟᱜ ᱠᱟᱱᱟ ᱡᱮ ᱪᱮᱫ ᱮ ᱞᱟᱹᱭᱫᱟ ᱡᱮ ᱥᱟᱨᱚᱫᱟ ᱯᱨᱚᱥᱟᱫᱽ ᱠᱤᱥᱠᱩᱣᱟᱜ 26 ᱡᱟᱱᱩᱣᱟᱨᱤ ᱫᱚ ᱚᱠᱟ ᱯᱩᱛᱷᱤ ᱨᱮ ᱥᱮᱞᱮᱫ ᱢᱮᱱᱟᱜ ᱟᱠᱟᱫᱟ? ᱱᱚᱣᱟ ᱫᱚ ᱦᱩᱭᱩᱜ ᱠᱟᱱᱟ ᱚᱯᱥᱮᱱ ᱮ ᱦᱩᱭᱩᱜ ᱠᱟᱱᱟ ᱵᱷᱩᱨᱠᱟᱹ ᱤᱯᱤᱞ, ᱦᱮᱸ ᱥᱮ, ᱚᱱᱟ ᱫᱚᱵᱚᱱ ᱠᱚᱨᱟᱣ ᱞᱮᱫ ᱛᱟᱦᱮᱸ ᱠᱟᱱᱟ᱾ ᱤᱱᱟᱹ ᱯᱚᱨᱚᱵᱚᱨᱛᱤ ᱠᱷᱮᱛᱨᱮ ᱠᱩᱠᱞᱤ ᱡᱟᱦᱟᱸ ᱢᱮᱱᱟᱜ ᱟᱠᱟᱫᱟ, ᱛᱚᱯᱟᱜ ᱠᱤᱱᱫᱽᱨᱤ ᱛᱟᱨ ᱵᱟᱱᱟᱢ ᱚᱱᱚᱬᱦᱮ ᱨᱮᱱ ᱚᱱᱚᱬᱦᱤᱭᱟᱹ ᱫᱚ ᱚᱠᱚᱭ ᱠᱟᱱᱟᱭ? ᱛᱚ ᱱᱚᱣᱟ ᱠᱩᱠᱞᱤ ᱫᱚ ᱵᱟᱵᱚᱱ ᱠᱚᱨᱟᱣ ᱞᱮᱫ ᱛᱟᱦᱮᱸ ᱠᱟᱱᱟ, ᱵᱟ ᱛᱚᱠᱷᱚᱱ ᱱᱚᱣᱟ ᱨᱮᱱᱟᱜ ᱛᱮᱞᱟ ᱫᱚ ᱮᱢ ᱵᱟᱝ ᱦᱩᱭ ᱠᱟᱱᱟ, ᱦᱮᱸ ᱥᱮ᱾ ᱛᱚ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱦᱩᱭᱩᱜᱼᱟ ᱚᱯᱥᱮᱱ ᱱᱟᱢᱵᱟᱨ ᱰᱤ, ᱢᱮᱱᱫᱚ ᱜᱳᱨᱟᱪᱟᱸᱫᱽ ᱴᱩᱰᱩ ᱜᱚᱢᱠᱮ ᱱᱚᱣᱟ ᱚᱱᱚᱬᱦᱮ ᱨᱮᱱ ᱚᱱᱚᱬᱦᱤᱭᱟᱹ ᱠᱟᱱᱟᱭ, ᱦᱮᱸ ᱥᱮ᱾ ᱤᱱᱟᱹ ᱯᱚᱨᱚᱵᱚᱨᱛᱤ ᱠᱩᱠᱞᱤ ᱡᱟᱦᱟᱸ ᱢᱮᱱᱟᱜ ᱟᱠᱟᱫᱟ, ᱫᱮ ᱵᱮᱵᱩᱡᱽ ᱢᱚᱱᱮ ᱚᱱᱚᱬᱦᱮ ᱨᱮᱱ ᱚᱱᱚᱬᱦᱤᱭᱟᱹ ᱫᱚ ᱚᱠᱚᱭ ᱠᱟᱱᱟᱭ? ᱛᱚ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ, ᱦᱮᱸ, ᱴᱷᱟᱠᱩᱨ ᱯᱨᱚᱥᱟᱫᱽ ᱢᱩᱨᱢᱩ, ᱟᱫᱤᱛᱛᱚ ᱢᱤᱛᱨᱚ ᱥᱟᱱᱛᱟᱞᱤ, ᱱᱟᱨᱟᱭᱚᱱ ᱥᱚᱨᱮᱱ ᱫᱚᱲᱮ ᱥᱩᱛᱟᱹᱢ ᱟᱨ ᱪᱩᱱᱰᱟᱹ ᱥᱚᱨᱮᱱ ᱥᱤᱯᱟᱹᱦᱤ᱾ ᱱᱚᱣᱟ ᱨᱮᱱ ᱡᱟᱦᱟᱸᱭ ᱚᱱᱚᱞᱤᱭᱟᱹ ᱠᱟᱱᱟᱭ, ᱵᱮᱵᱩᱡᱽ ᱢᱚᱱᱮ ᱚᱱᱚᱬᱦᱮ ᱨᱮᱱ ᱚᱱᱚᱬᱦᱤᱭᱟᱹ ᱫᱚ ᱚᱠᱚᱭ? ᱛᱚ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱥᱤ, ᱢᱮᱱᱫᱚ ᱱᱟᱨᱟᱭᱚᱱ ᱥᱚᱨᱮᱱ ᱛᱚᱲᱮ ᱥᱩᱛᱟᱹᱢ, ᱦᱮᱸ ᱥᱮ᱾ ᱚᱯᱥᱮᱱ ᱥᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱚᱵᱚᱨᱛᱤ ᱨᱮ ᱠᱩᱠᱞᱤ ᱢᱮᱱᱟᱜ ᱟᱠᱟᱫᱟ ᱡᱮ 37 ᱱᱟᱢᱵᱟᱨ ᱨᱮ ᱞᱟᱹᱭᱫᱟᱭ, ᱦᱮᱸ, ᱢᱮᱫ ᱫᱟᱜ ᱤᱧᱟᱹᱜ ᱡᱟᱹᱲᱤ ᱥᱟᱯᱷᱟᱭ ᱢᱮ, ᱤᱧᱟᱹᱜ ᱢᱮᱫ ᱫᱟᱜ ᱨᱟᱦᱟᱢ ᱛᱮ, ᱫᱟᱭᱟ ᱠᱟᱛᱮ ᱟᱢᱟᱜ ᱫᱟᱭᱟ ᱛᱮ ᱟᱫᱷᱟᱣ ᱢᱮᱫ ᱡᱟᱹᱲᱤ ᱥᱟᱯᱷᱟᱭ ᱢᱮ, ᱱᱚᱣᱟ ᱛᱷᱟᱨ ᱫᱚ ᱨᱮᱱ ᱚᱱᱚᱬᱦᱤᱭᱟᱹ ᱫᱚ ᱚᱠᱚᱭ ᱠᱟᱱᱟᱭ? ᱢᱚᱱᱮ ᱦᱩᱭᱩᱜ ᱠᱟᱱᱟ ᱱᱚᱣᱟ ᱠᱩᱠᱞᱤ ᱨᱮᱱᱟᱜ ᱛᱮᱞᱟ ᱦᱚᱸ ᱠᱤᱱᱛᱩ ᱩᱱ ᱚᱠᱛᱚ ᱵᱟᱵᱚᱱ ᱮᱢᱟ ᱞᱮᱫ ᱛᱟᱦᱮᱸ ᱠᱟᱱᱟ ᱥᱮ ᱵᱟᱵᱚᱱ ᱜᱚᱴᱟ ᱟᱠᱟᱫᱟ᱾ ᱛᱚ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱚᱠᱟᱴᱟᱜ ᱠᱟᱱᱟ, ᱦᱩᱭᱩᱜᱼᱟ? ᱛᱚ ᱱᱚᱣᱟ ᱫᱚ ᱨᱮᱱᱟᱜ ᱡᱟᱦᱟᱸ ᱥᱚᱦᱤ ᱛᱮᱞᱟ ᱥᱮ ᱥᱚᱦᱤ ᱛᱮᱞᱟ ᱫᱚ ᱚᱯᱥᱮᱱ ᱵᱤ ᱦᱩᱭᱩᱜ ᱠᱟᱱᱟ, ᱱᱟᱨᱟᱭᱚᱱ ᱥᱚᱨᱮᱱ ᱛᱚᱲᱮ ᱥᱩᱛᱟᱹᱢ, ᱩᱱᱤᱜᱮ ᱱᱚᱣᱟ ᱚᱱᱚᱬᱦᱮ ᱫᱚᱭ ᱚᱞ ᱟᱠᱟᱫᱟ, ᱦᱮᱸ ᱥᱮ᱾ ᱛᱚ ᱩᱱᱤᱭᱟᱜ ᱚᱱᱚᱬᱦᱮ ᱠᱟᱱᱟ᱾ ᱛᱟᱯᱚᱨᱮ ᱥᱟᱹᱲᱤᱢ ᱨᱮᱫᱚ ᱡᱩᱰᱟᱹᱥᱤ ᱦᱚᱭ ᱟᱨ ᱡᱷᱤᱯᱤᱨ ᱡᱷᱤᱯᱤᱨ ᱫᱟᱜᱽ ᱢᱮ, ᱫᱚ ᱱᱚᱣᱟᱴᱟᱜ 38 ᱱᱟᱢᱵᱟᱨ ᱠᱩᱠᱞᱤ ᱨᱮᱱᱟᱜ ᱛᱮᱞᱟ ᱚᱠᱟᱴᱟᱜ ᱦᱩᱭᱩᱜᱼᱟ? ᱡᱮ ᱡᱷᱚᱢᱚᱨ ᱡᱟᱹᱲᱤ, ᱟᱥᱟᱲ ᱨᱤᱢᱤᱞ, ᱦᱚᱭ ᱫᱟᱜ ᱮ ᱨᱤᱢᱤᱞ᱾ ᱛᱚ ᱱᱚᱣᱟ ᱛᱷᱟᱨ ᱫᱚ ᱦᱟᱛᱟᱣ ᱠᱟᱱᱟ ᱚᱠᱟ ᱚᱱᱚᱬᱦᱮ ᱠᱷᱚᱱ, ᱦᱮᱸ ᱥᱮ? ᱱᱚᱣᱟ ᱨᱮᱱᱟᱜ ᱛᱮᱞᱟ ᱦᱚᱭᱛᱳ ᱵᱟᱝ ᱮᱢ ᱦᱩᱭ ᱠᱟᱱᱟ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱦᱩᱭᱩᱜᱼᱟ ᱚᱯᱥᱮᱱ ᱱᱟᱢᱵᱟᱨ ᱰᱤ, ᱮ ᱨᱤᱢᱤᱞ᱾ ᱦᱮᱸ, ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱛᱚ ᱤᱱᱟᱹ ᱯᱚᱨᱚᱵᱚᱨᱛᱤ ᱨᱮ ᱠᱩᱠᱞᱤ ᱵᱚᱱ ᱧᱮᱞᱟ ᱡᱮ 39 ᱨᱮ, ᱟᱸᱡᱚᱢ ᱠᱟᱛᱮᱫ ᱛᱤᱨᱭᱳ ᱚᱱᱟ ᱨᱟᱹᱥᱠᱟᱹ ᱠᱟᱹᱱᱟᱹᱧ ᱚᱱᱛᱚᱨ ᱠᱚᱱᱟ, ᱡᱟᱹᱨᱩᱲ ᱚᱱᱟ ᱠᱟᱱᱟ ᱫᱟᱜ ᱚᱨᱚᱝ ᱤᱧ ᱚᱱᱛᱚᱨ ᱨᱮᱭᱟᱜ, ᱦᱮᱸ ᱥᱮ᱾ ᱱᱚᱣᱟ ᱨᱮᱱᱟᱜ ᱡᱟᱦᱟᱸ 39 ᱱᱟᱢᱵᱟᱨ ᱨᱮᱱᱟᱜ ᱡᱟᱦᱟᱸ ᱠᱩᱠᱞᱤ ᱨᱮᱱᱟᱜ ᱛᱮᱞᱟ ᱦᱚᱸ ᱩᱱ ᱚᱠᱛᱚ ᱵᱟᱝ ᱮᱢ ᱞᱮᱱ ᱛᱟᱦᱮᱸ ᱠᱟᱱᱟ᱾ ᱛᱚ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱦᱩᱭᱩᱜᱼᱟ, ᱦᱮᱸ, ᱡᱮ ᱚᱠᱟ ᱯᱩᱛᱷᱤ ᱠᱷᱚᱱ ᱦᱟᱛᱟᱣ ᱟᱠᱟᱱᱟ, ᱦᱮᱸ ᱥᱮ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱫᱚ ᱦᱩᱭᱩᱜ ᱠᱟᱱᱟ ᱚᱯᱥᱮᱱ ᱱᱟᱢᱵᱟᱨ ᱵᱤ ᱨᱮᱱᱟᱜ, ᱢᱮᱱᱫᱚ ᱠᱚᱭᱚᱜ ᱦᱚᱨ ᱯᱩᱛᱷᱤ ᱠᱷᱚᱱᱟᱜ, ᱦᱮᱸ ᱥᱮ᱾ ᱚᱯᱥᱮᱱ ᱱᱟᱢᱵᱟᱨ B ᱦᱩᱭᱩᱜ ᱠᱟᱱᱟ ᱡᱚᱛᱷᱟᱛ ᱛᱮᱞᱟ ᱥᱮ ᱥᱚᱦᱤ ᱞᱟᱹᱱᱟᱹᱭ᱾ ᱤᱱᱟᱹ ᱯᱚᱨᱚᱵᱚᱨᱛᱤ ᱠᱷᱮᱛᱨᱮ ᱡᱟᱦᱟᱸ ᱠᱩᱠᱞᱤ ᱢᱮᱱᱟᱜ ᱟᱠᱟᱫᱟ ᱡᱮ ᱯᱚᱨᱚᱵᱚᱨᱛᱤ ᱨᱮ 40 ᱱᱟᱢᱵᱟᱨ ᱠᱩᱠᱞᱤ, ᱡᱮ ᱦᱚᱨᱤᱦᱚᱨ ᱫᱚ ᱛᱤᱱᱟᱹᱜ ᱦᱟᱹᱴᱤᱧ ᱨᱮ ᱛᱤᱥ ᱯᱳᱭᱞᱳ ᱪᱷᱟᱯᱟ ᱥᱚᱫᱚᱨ ᱞᱮᱱᱟ, ᱱᱚᱣᱟ ᱨᱮᱱᱟᱜ ᱠᱩᱠᱞᱤ ᱨᱮᱱᱟᱜ ᱛᱮᱞᱟ ᱫᱚᱵᱚᱱ ᱠᱚᱨᱟᱣ ᱞᱮᱫ ᱛᱟᱦᱮᱸ ᱠᱟᱱᱟ᱾ ᱛᱚ ᱤᱱᱟᱹ ᱯᱚᱨᱮ ᱡᱟᱦᱟᱸ ᱢᱮᱱᱟᱜ ᱟᱠᱟᱫᱟ ᱡᱮ ᱛᱚᱣᱟ ᱫᱟᱨᱮ ᱚᱱᱚᱬᱦᱮ ᱯᱩᱛᱷᱤ ᱫᱚ ᱛᱤᱱᱟᱹᱜ ᱚᱠᱟ ᱥᱟᱞ ᱨᱮ, ᱱᱚᱣᱟ ᱦᱚᱸ ᱠᱩᱠᱞᱤ ᱫᱚᱵᱚᱱ ᱠᱚᱨᱟᱣ ᱞᱮᱫ ᱛᱟᱦᱮᱸ ᱠᱟᱱᱟ ᱩᱱ ᱚᱠᱛᱚ᱾ ᱵᱟᱦᱟ ᱢᱟᱞᱟ ᱚᱱᱚᱬᱦᱮ ᱯᱩᱛᱷᱤ ᱨᱮᱱ ᱚᱱᱚᱞᱤᱭᱟᱹ ᱫᱚ ᱚᱠᱚᱭ ᱠᱟᱱᱟ? 42 ᱱᱟᱢᱵᱟᱨ ᱡᱟᱦᱟᱸ ᱠᱩᱠᱞᱤ ᱠᱟᱱᱟ, 42 ᱱᱟᱢᱵᱟᱨ ᱡᱟᱦᱟᱸ ᱠᱩᱠᱞᱤ ᱠᱟᱱᱟ, ᱛᱚ ᱱᱚᱣᱟ ᱨᱮᱱ ᱚᱱᱚᱞᱤᱭᱟᱹ ᱫᱚ ᱚᱠᱚᱭ ᱠᱟᱱᱟᱭ? ᱚᱯᱥᱮᱱ ᱱᱟᱢᱵᱟᱨ, ᱦᱮᱸ, 42 ᱨᱮᱱᱟᱜ ᱫᱚ ᱚᱯᱥᱮᱱ ᱱᱟᱢᱵᱟᱨ B, ᱢᱩᱠᱩᱱᱫᱚ ᱨᱟᱢ ᱢᱟᱹᱡᱷᱤ, ᱦᱮᱸ ᱥᱮ᱾ ᱱᱚᱣᱟ ᱦᱩᱭᱩᱜ ᱠᱟᱱᱟ ᱡᱚᱛᱷᱟᱛ ᱛᱮᱞᱟ ᱥᱮ ᱡᱚᱛᱷᱟᱛ ᱞᱟᱹᱱᱟᱹᱭ ᱠᱟᱱᱟ᱾ ᱤᱱᱟᱹ ᱯᱚᱨᱚᱵᱚᱨᱛᱤ ᱨᱮ ᱠᱩᱠᱞᱤ ᱵᱚᱱ ᱧᱮᱞᱟ ᱡᱮ 43 ᱱᱟᱢᱵᱟᱨ ᱨᱮ, ᱪᱤᱞᱤᱢᱤᱞᱤ ᱥᱟᱦᱮᱵᱽ, ᱦᱮᱸ, ᱚᱜᱟᱥᱴ ᱠᱞᱤᱵᱽᱞᱮᱱᱰ ᱥᱟᱦᱮᱵᱽ ᱫᱚ ᱪᱤᱞᱤᱢᱤᱞᱤ ᱥᱟᱦᱮᱵᱽ ᱩᱯᱟᱫᱷᱤ ᱚᱠᱚᱭ ᱴᱷᱮᱱ ᱠᱷᱚᱱᱮ ᱧᱟᱢ ᱞᱮᱫ ᱛᱟᱦᱮᱸ ᱠᱟᱱᱟ? ᱦᱮᱸ, ᱥᱟᱱᱛᱟᱲ ᱠᱚ ᱴᱷᱮᱱ ᱠᱷᱚᱱ, ᱢᱩᱱᱰᱟᱹ ᱴᱷᱮᱱ ᱠᱷᱚᱱ, ᱯᱟᱦᱟᱲᱤᱭᱟᱹ ᱠᱚ ᱴᱷᱮᱱ ᱠᱷᱚᱱ ᱟᱨ ᱵᱤᱨ ᱦᱚᱲ ᱠᱚ ᱴᱷᱮᱱ ᱠᱷᱚᱱ᱾ ᱱᱚᱣᱟ ᱨᱮᱱᱟᱜ ᱡᱟᱦᱟᱸ ᱛᱮᱞᱟ ᱫᱚ ᱚᱠᱟᱴᱟᱜ ᱵᱚᱱ ᱠᱚᱨᱟᱣ ᱞᱮᱫ ᱛᱟᱦᱮᱸ ᱠᱟᱱᱟ ᱟᱨ ᱱᱚᱣᱟ ᱨᱮᱱᱟᱜ ᱯᱷᱟᱭᱱᱟᱞᱤ ᱟᱱᱥᱟᱨ ᱠᱤ ᱫᱚ ᱚᱠᱟᱴᱟᱜ ᱠᱟᱱᱟ? ᱱᱚᱣᱟ ᱨᱮᱱᱟᱜ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ C, ᱢᱮᱱᱫᱚ ᱯᱟᱦᱟᱲᱤᱭᱟᱹ ᱠᱚ ᱴᱷᱮᱱ ᱠᱷᱚᱱ, ᱦᱮᱸ ᱥᱮ, ᱪᱤᱞᱤᱢᱤᱞᱤ ᱥᱟᱦᱮᱵᱽ ᱫᱚ ᱚᱯᱥᱮᱱ C ᱦᱩᱭᱩᱜ ᱠᱟᱱᱟ ᱡᱚᱛᱷᱟᱛ ᱛᱮᱞᱟ᱾ ᱤᱱᱟᱹ ᱯᱚᱨᱚᱵᱚᱨᱛᱤ ᱨᱮ ᱡᱟᱦᱟᱸ ᱢᱮᱱᱟᱜ ᱟᱠᱟᱫᱟ, ᱛᱤᱞᱠᱟᱹ ᱢᱟᱹᱡᱷᱤᱭᱟᱜ ᱛᱤ ᱛᱮ ᱚᱜᱟᱥᱴ ᱠᱞᱤᱵᱽᱞᱮᱱᱰ ᱥᱟᱦᱮᱵᱽ ᱫᱚ ᱚᱠᱟ ᱥᱟᱞ ᱨᱮᱭ ᱜᱚᱡ ᱞᱮᱱᱟ, ᱦᱮᱸ ᱥᱮ? 44 ᱱᱟᱢᱵᱟᱨ ᱠᱩᱠᱞᱤ ᱡᱮ ᱛᱤᱞᱠᱟᱹ ᱢᱟᱹᱡᱷᱤ ᱛᱤ ᱛᱮ ᱚᱜᱟᱥᱴ ᱠᱞᱤᱵᱽᱞᱮᱱᱰ ᱥᱟᱦᱮᱵᱽ ᱫᱚ ᱚᱠᱟ ᱥᱟᱞ ᱨᱮᱭ ᱜᱚᱡ ᱞᱮᱱᱟ? 1772, 1784, 1785 ᱟᱨ 1883᱾ ᱱᱚᱣᱟ ᱨᱮᱱᱟᱜ ᱡᱟᱦᱟᱸ ᱥᱚᱦᱤ ᱥᱮ ᱡᱚᱛᱷᱟᱛ ᱛᱮᱞᱟ ᱚᱠᱟᱴᱟᱜ ᱵᱚᱱ ᱠᱚᱨᱟᱣ ᱞᱮᱫ ᱛᱟᱦᱮᱸ ᱠᱟᱱᱟ, ᱟᱨ ᱱᱚᱣᱟ ᱨᱮᱱᱟᱜ ᱯᱷᱟᱭᱱᱟᱞ ᱮᱱᱥᱟᱨ ᱠᱤ ᱚᱠᱟᱴᱟᱜ ᱦᱩᱭᱩᱜᱼᱟ, ᱱᱚᱣᱟ ᱱᱚᱰᱮ ᱧᱮᱞ ᱛᱟᱵᱚᱱ ᱯᱮ, ᱦᱮᱸᱥᱮ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱚᱯᱥᱮᱱ ᱱᱟᱢᱵᱟᱨ B, ᱢᱮᱱᱫᱚ 1784 ᱨᱮ, ᱦᱮᱸᱥᱮ, ᱡᱚᱛᱷᱟᱛ ᱛᱮᱞᱟ᱾ ᱤᱱᱟᱹ ᱯᱚᱨᱚᱵᱚᱨᱛᱤ ᱨᱮ ᱱᱚᱰᱮ ᱥᱟᱱᱛᱟᱲ ᱦᱩᱞ ᱨᱮ ᱪᱮᱫ ᱨᱮᱭᱟᱜ ᱜᱤᱨᱟᱹ ᱫᱤᱥᱚᱢ ᱫᱤᱥᱚᱢ ᱠᱚ ᱠᱳᱞ ᱞᱮᱫ ᱛᱟᱦᱮᱸ ᱠᱟᱱᱟ? ᱥᱟᱱᱛᱟᱲ ᱦᱩᱞ ᱨᱮ ᱪᱮᱫ ᱨᱮᱭᱟᱜ ᱜᱤᱨᱟᱹ ᱫᱤᱥᱚᱢ ᱫᱤᱥᱚᱢ ᱠᱳᱞ ᱞᱮᱱᱟ? ᱦᱩᱞ ᱜᱤᱨᱟᱹ, ᱞᱟᱲ ᱜᱤᱨᱟᱹ, ᱥᱟᱨᱡᱚᱢ ᱜᱤᱨᱟᱹ ᱟᱨ ᱢᱟᱛᱠᱚᱢ ᱜᱤᱨᱟᱹ ᱥᱮ ᱢᱟᱛᱠᱚᱢ ᱜᱤᱨᱟᱹ, ᱡᱟᱭᱦᱳᱠ᱾ ᱛᱚ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱫᱚ ᱦᱩᱭᱩᱜ ᱠᱟᱱᱟ ᱚᱯᱥᱮᱱ ᱱᱟᱢᱵᱟᱨ C ᱨᱮᱱᱟᱜ, ᱢᱮᱱᱫᱚ ᱥᱟᱨᱡᱚᱢ ᱜᱤᱨᱟᱹ ᱠᱚ ᱠᱳᱞ ᱞᱮᱫ ᱛᱟᱦᱮᱸ ᱠᱟᱱᱟ, ᱦᱮᱸ ᱥᱮ᱾ ᱚᱯᱥᱮᱱ C ᱦᱩᱭᱩᱜ ᱠᱟᱱᱟ ᱡᱚᱛᱷᱟᱛ ᱛᱮᱞᱟ ᱥᱮ ᱥᱚᱦᱤ ᱞᱟᱹᱱᱟᱹᱭ ᱠᱟᱱᱟ᱾ ᱤᱱᱟᱹ ᱯᱚᱨᱮ ᱱᱚᱰᱮ ᱵᱚᱱ ᱧᱮᱞᱟ ᱡᱮ ᱢᱟᱨᱥᱟᱞ ᱞᱚ ᱛᱤᱥ ᱡᱟᱹᱨᱤ ᱞᱮᱱᱟ, ᱡᱟᱦᱟᱸ ᱠᱩᱠᱞᱤ ᱵᱚᱱ ᱜᱟᱞᱚᱪ ᱞᱮᱫᱟ ᱢᱤᱫ ᱫᱷᱟᱣ, ᱚᱱᱟ ᱨᱮᱱᱟᱜ ᱥᱟᱶᱛᱮ ᱱᱤᱛᱚᱜ ᱡᱟᱦᱟᱸ ᱵᱚᱱ ᱜᱟᱞᱚᱪᱮᱫ ᱠᱟᱱᱟ, ᱠᱩᱠᱞᱤ ᱨᱮᱱᱟᱜ ᱛᱮᱞᱟ ᱠᱚ ᱢᱤᱞᱟᱹᱣ ᱛᱟᱵᱚᱱ ᱯᱮ ᱟᱨ ᱴᱷᱤᱠ ᱴᱷᱟᱠ 46 ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱦᱩᱭᱩᱜ ᱠᱟᱱᱟ, ᱚᱱᱟ ᱫᱚ ᱡᱮ 10 ᱱᱚᱵᱷᱮᱢᱵᱚᱨ 1855 ᱨᱮ, ᱦᱮᱸ ᱥᱮ, ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱚᱵᱚᱨᱛᱤ ᱨᱮ ᱠᱩᱠᱞᱤ ᱵᱚᱱ ᱧᱮᱞᱟ ᱡᱮ ᱪᱮᱫ ᱠᱟᱱᱟ ᱡᱮ ᱯᱚᱥᱪᱤᱢ ᱵᱟᱝᱞᱟ ᱥᱚᱨᱠᱟᱨ ᱯᱟᱦᱴᱟ ᱠᱷᱚᱱ ᱦᱩᱞ ᱢᱟᱦᱟ ᱛᱤᱥ ᱠᱷᱚᱱ ᱢᱟᱞᱟᱣ ᱮᱛᱚᱦᱚᱵ ᱮᱱᱟ, ᱦᱮᱸ ᱥᱮ? 1982, 1983, 1981 ᱟᱨ 1984᱾ 47 ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱦᱩᱭᱩᱜ ᱠᱟᱱᱟ 1984 ᱥᱟᱞ ᱠᱷᱚᱱᱟᱜ, ᱦᱮᱸ ᱥᱮ? ᱯᱚᱥᱪᱤᱢ ᱵᱟᱝᱞᱟ ᱥᱚᱨᱠᱟᱨ ᱯᱟᱦᱴᱟ ᱠᱷᱚᱱ ᱦᱩᱞ ᱢᱟᱦᱟ ᱢᱟᱱᱟᱣ ᱥᱮ ᱦᱩᱞ ᱫᱤᱵᱚᱥ ᱢᱟᱱᱟᱣ ᱞᱟᱹᱜᱤᱫ ᱛᱮ ᱫᱤᱱ ᱠᱚ ᱮᱦᱚᱵ ᱟᱠᱟᱫᱟ, ᱦᱮᱸ ᱥᱮ? ᱚᱯᱥᱮᱱ ᱰᱤ ᱦᱩᱭᱩᱜ ᱠᱟᱱᱟ ᱡᱚᱛᱷᱟᱛ ᱛᱮᱞᱟ ᱥᱮ ᱥᱚᱦᱤ ᱞᱟᱹᱱᱟᱹᱭ᱾ ᱤᱱᱟᱹ ᱯᱚᱨᱚᱵᱚᱨᱛᱤ ᱠᱩᱠᱞᱤ ᱡᱟᱦᱟᱸ ᱢᱮᱱᱟᱜ ᱟᱠᱟᱫᱟ 48 ᱨᱮ, ᱡᱮ ᱫᱚ ᱫᱷᱟᱹᱨᱛᱤ ᱟᱵᱟ᱾ ᱫᱷᱟᱹᱨᱛᱤ ᱟᱵᱟ ᱢᱮᱱᱛᱮ ᱫᱚ ᱚᱠᱚᱭ ᱵᱚᱱ ᱧᱩᱢᱮ ᱠᱟᱱᱟ, ᱱᱚᱣᱟ ᱦᱚᱸ ᱥᱟᱱᱟᱢ ᱠᱚᱯᱮ ᱵᱟᱰᱟᱭᱟ᱾ ᱱᱚᱣᱟ ᱠᱩᱠᱞᱤ ᱨᱮᱱᱟᱜ ᱛᱮᱞᱟ ᱫᱚ ᱥᱚᱦᱚᱡ ᱜᱮᱭᱟ᱾ ᱛᱚ ᱤᱱᱟᱹ ᱯᱚᱨᱚᱵᱚᱨᱛᱤ ᱠᱩᱠᱞᱤ ᱡᱟᱦᱟᱸ ᱢᱮᱱᱟᱜ ᱟᱠᱟᱫᱟ ᱡᱮ ᱥᱟᱱᱛᱟᱲ ᱥᱟᱶᱦᱮᱫ ᱨᱮᱱᱟᱜ ᱟᱹᱜᱤᱞ ᱚᱱᱚᱞᱤᱭᱟᱹ ᱫᱚ ᱚᱠᱚᱭ ᱠᱟᱱᱟᱭ, ᱱᱚᱣᱟ ᱨᱮᱱᱟᱜ ᱠᱩᱠᱞᱤ ᱦᱚᱸ ᱛᱮᱞᱟ ᱥᱟᱱᱟᱢ ᱠᱚᱯᱮ ᱵᱟᱰᱟᱭᱟ, ᱢᱮᱱᱫᱚ ᱢᱟᱹᱡᱷᱤ ᱨᱟᱢᱫᱟᱥ ᱴᱩᱰᱩ ᱨᱟᱹᱥᱠᱟᱹ, ᱦᱮᱸ ᱥᱮ᱾ ᱛᱚ ᱤᱱᱟᱹ ᱯᱚᱨᱚᱵᱚᱨᱛᱤ ᱠᱩᱠᱞᱤ ᱡᱟᱦᱟᱸ ᱢᱮᱱᱟᱜ ᱟᱠᱟᱫᱟ, ᱥᱟᱹᱫᱷᱩ ᱨᱟᱢᱪᱟᱸᱫᱽ ᱢᱩᱨᱢᱩᱣᱟᱜ ᱧᱩᱛᱩᱢ ᱛᱮ ᱚᱠᱟᱨᱮ ᱪᱮᱫ ᱵᱤᱨᱫᱟᱹᱜᱟᱲ ᱛᱮᱭᱟᱨ ᱟᱠᱟᱱᱟ, ᱛᱤᱱᱟᱹᱜ ᱥᱟᱞ ᱨᱮ, ᱦᱮᱸ ᱥᱮ? ᱱᱚᱣᱟ ᱦᱚᱸᱯᱮ ᱵᱟᱲᱟᱭᱟ, ᱠᱩᱠᱞᱤ ᱨᱮᱱᱟᱜ ᱛᱮᱞᱟ ᱫᱚ, ᱦᱮᱸ, ᱮᱢ ᱦᱩᱭ ᱠᱟᱱᱟ᱾ ᱛᱚ ᱤᱱᱟᱹ ᱯᱚᱨᱚᱵᱚᱨᱛᱤ ᱨᱮ ᱠᱩᱠᱞᱤ ᱡᱟᱦᱟᱸ ᱢᱮᱱᱟᱜ ᱟᱠᱟᱫᱟ ᱡᱮ ᱦᱤᱱᱫᱤ ᱥᱟᱹᱦᱤᱫ ᱨᱮᱱᱟᱜ ᱱᱤᱨᱜᱩᱱ ᱵᱷᱚᱠᱛᱤ ᱫᱷᱟᱨᱟ ᱨᱮ ᱚᱠᱚᱭ ᱥᱚᱱᱛᱚᱣᱟᱜ ᱧᱩᱛᱩᱢ ᱫᱚ ᱪᱮᱛᱟᱱ ᱴᱷᱟᱶ ᱨᱮ ᱢᱮᱱᱟᱜ ᱟᱠᱟᱫᱟ? ᱱᱚᱣᱟ ᱨᱮᱱᱟᱜ ᱛᱮᱞᱟ ᱦᱚᱸ ᱜᱟᱞᱢᱟᱨᱟᱣ ᱞᱮᱫᱟ ᱵᱚᱱ ᱡᱚᱠᱷᱚᱱ ᱵᱤᱱᱤᱰ ᱛᱟᱭᱚᱢ, ᱩᱱᱫᱚ ᱠᱤᱱᱛᱩ ᱱᱚᱣᱟ ᱨᱮᱱᱟᱜ ᱛᱮᱞᱟ ᱫᱚ ᱮᱢ ᱵᱟᱝ ᱦᱩᱭ ᱠᱟᱱᱟ, ᱦᱮᱸ ᱥᱮ᱾ ᱫᱷᱚᱨᱚᱢ ᱫᱟᱥ, ᱟᱢᱤᱨ ᱠᱷᱩᱥᱨᱳ, ᱵᱷᱟᱨᱚᱛᱮᱱᱫᱩ ᱟᱨ ᱠᱚᱵᱤᱨ ᱫᱟᱥ᱾ ᱛᱚ ᱱᱚᱣᱟ ᱨᱮᱱᱟᱜ ᱡᱟᱦᱟᱸ ᱡᱚᱛᱷᱟᱛ ᱛᱮᱞᱟ ᱥᱮ ᱥᱚᱦᱤ ᱞᱟᱹᱱᱟᱹᱭ ᱦᱩᱭᱩᱜᱼᱟ, ᱚᱱᱟ ᱫᱚ ᱚᱯᱥᱮᱱ ᱱᱟᱢᱵᱟᱨ ᱰᱤ ᱨᱮᱱᱟᱜ, ᱢᱮᱱᱫᱚ ᱠᱚᱵᱤᱨ ᱫᱟᱥ᱾ ᱦᱮᱸ, ᱠᱚᱵᱤᱨ ᱫᱟᱥ ᱢᱮᱱᱫᱚ ᱦᱤᱱᱫᱤ ᱥᱟᱹᱦᱤᱫ ᱨᱮᱱᱟᱜ ᱱᱤᱨᱜᱩᱱ ᱵᱷᱚᱠᱛᱤ ᱫᱷᱟᱨᱟ ᱨᱮ ᱠᱚᱵᱤᱨ ᱫᱟᱥ ᱥᱚᱱᱛᱚᱣᱟᱜ ᱧᱩᱛᱩᱢ ᱫᱚ ᱪᱮᱛᱟᱱ ᱴᱷᱟᱶ ᱨᱮ ᱢᱮᱱᱟᱜ ᱟᱠᱟᱫᱟ᱾ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱦᱮᱸ ᱥᱮ᱾ ᱛᱚ ᱱᱚᱝᱠᱟ ᱜᱮ ᱠᱚᱛᱚᱠ ᱜᱩᱞᱟᱹ ᱠᱩᱠᱞᱤ ᱡᱟᱦᱟᱸ ᱫᱚ ᱵᱤᱱᱤᱰ ᱯᱚᱨᱮ ᱵᱚᱱ ᱜᱟᱞᱚᱪ ᱞᱮᱫ ᱛᱟᱦᱮᱸ ᱠᱟᱱᱟ, ᱩᱱ ᱫᱚ ᱠᱚᱛᱚᱠ ᱜᱩᱞᱳ ᱠᱩᱠᱞᱤ ᱨᱮᱱᱟᱜ ᱛᱮᱞᱟ ᱫᱚ ᱵᱟᱵᱚᱱ ᱜᱟᱞᱢᱟᱨᱟᱣ ᱞᱮᱫ, ᱦᱩᱭ ᱞᱮᱱ ᱛᱟᱦᱮᱸ ᱠᱟᱱᱟ, ᱥᱮ ᱵᱟᱰᱟᱭ ᱵᱟᱝ ᱛᱟᱦᱮᱸ ᱠᱟᱱᱟ ᱱᱚᱝᱠᱟᱱᱟᱜ ᱜᱮ᱾ ᱛᱚ ᱱᱤᱛᱚᱜ ᱫᱚ ᱱᱟᱜ ᱡᱟᱦᱟᱸ ᱮᱱᱥᱟᱨ ᱠᱤ, ᱯᱷᱟᱭᱱᱟᱞ ᱮᱱᱥᱟᱨ ᱠᱤ ᱧᱟᱢ ᱟᱠᱟᱱᱟ᱾ ᱛᱚ ᱚᱱᱟ ᱞᱮᱠᱟᱛᱮ ᱱᱚᱣᱟ ᱠᱩᱠᱞᱤ ᱛᱮᱞᱟ ᱟᱨᱦᱚᱸ ᱫᱚᱲᱦᱟ ᱛᱮ ᱨᱤᱵᱷᱟᱭᱤᱡᱽ ᱦᱩᱭᱩᱜ ᱠᱟᱱᱟ, ᱦᱮᱸ ᱥᱮ᱾ ᱛᱟᱨᱯᱚᱨᱮ 52 ᱱᱟᱢᱵᱟᱨ ᱨᱮ ᱡᱟᱦᱟᱸ ᱠᱩᱠᱞᱤ ᱢᱮᱱᱟᱜ ᱟᱠᱟᱫᱟ, ᱱᱚᱣᱟ ᱨᱮᱱᱟᱜ ᱡᱟᱦᱟᱸ ᱚᱠᱟ ᱟᱸᱜᱟ ᱛᱚᱨᱟ ᱵᱮᱨᱮᱫ ᱠᱟᱛᱮ ᱫᱤᱱᱟᱹᱢ ᱱᱚᱣᱟᱧ ᱢᱮᱱᱟ, ᱪᱟᱸᱫᱚ ᱵᱟᱵᱟ ᱟᱢᱟᱜ ᱫᱩᱞᱟᱹᱲ ᱤᱧᱤᱧ ᱧᱟᱢᱮᱫ ᱠᱟᱱᱟ᱾ ᱨᱤᱛᱤ ᱞᱮᱠᱟᱛᱮ ᱱᱚᱣᱟ ᱫᱚ ᱚᱠᱟ ᱪᱷᱟᱸᱫᱟ ᱠᱟᱱᱟ? ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱚᱠᱟᱴᱟᱜ, ᱞᱟᱹᱭ ᱛᱟᱵᱚᱱ ᱯᱮ, ᱦᱮᱸ ᱥᱮ᱾ ᱛᱚ ᱡᱟᱦᱟᱸ ᱵᱚᱱ ᱠᱚᱨᱟᱣ ᱞᱮᱫ ᱠᱟᱱᱟ, ᱱᱚᱣᱟ ᱠᱚ ᱢᱩᱫᱽᱨᱮ ᱚᱠᱟᱴᱟᱜ ᱚᱯᱥᱮᱱ ᱡᱚᱛᱷᱟᱛ ᱚᱯᱥᱮᱱ? ᱠᱚᱞᱟᱵᱤᱛᱛᱚ ᱨᱤᱛᱤ, ᱢᱤᱥᱨᱚ ᱵᱤᱛᱛᱚ ᱨᱤᱛᱤ ᱟᱨ ᱫᱚᱞᱚᱵᱤᱛᱛᱚ ᱨᱤᱛᱤ ᱮᱵᱚᱝ ᱥᱟᱫᱷᱩ ᱨᱤᱛᱤ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱚᱠᱟᱴᱟᱜ ᱵᱚᱱ ᱠᱚᱨᱟᱣ ᱞᱮᱫᱟ ᱟᱨ ᱱᱤᱛᱚᱜ ᱚᱠᱟᱴᱟᱜ ᱠᱟᱱᱟ, ᱚᱱᱟ ᱦᱚᱸ ᱠᱟᱹᱴᱤᱡ ᱧᱮᱞ ᱛᱟᱵᱚᱱ ᱯᱮ, ᱦᱮᱸ ᱥᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱥᱤ ᱨᱮᱱᱟᱜ, ᱢᱮᱱᱫᱚ ᱫᱚᱞᱚᱵᱤᱛᱛᱚ ᱨᱤᱛᱤ᱾ ᱟᱨ ᱢᱟᱲᱟᱝ ᱨᱮ ᱚᱠᱟᱴᱟᱜ ᱵᱚᱱ ᱜᱚᱴᱟ ᱞᱮᱫ ᱛᱟᱦᱮᱸ ᱠᱟᱱᱟ, ᱚᱱᱟ ᱨᱮᱱᱟᱜ ᱛᱮᱞᱟ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ, ᱚᱠᱟᱴᱟᱜ ᱵᱚᱱ ᱠᱚᱨᱟᱣ ᱞᱮᱫ ᱛᱟᱦᱮᱸ ᱠᱟᱱᱟ, ᱦᱮᱸ ᱥᱮ᱾ ᱛᱚ ᱤᱱᱟᱹ ᱯᱚᱨᱮ ᱢᱮᱱᱟᱜ ᱟᱠᱟᱫᱟ ᱠᱩᱠᱞᱤ ᱱᱟᱢᱵᱟᱨ, ᱡᱟᱦᱟᱸ ᱫᱚ ᱦᱩᱭᱩᱜ ᱠᱟᱱᱟ ᱯᱚᱫᱽᱫᱟᱵᱚᱛ ᱥᱟᱶᱦᱮᱫ ᱨᱮᱱᱟᱜ ᱚᱠᱟ ᱞᱮᱠᱟᱱ ᱦᱚᱲᱢᱚ ᱦᱟᱹᱴᱤᱧ ᱠᱟᱱᱟ, ᱦᱮᱸ ᱥᱮ᱾ ᱱᱚᱣᱟ ᱨᱮᱱᱟᱜ ᱠᱩᱠᱞᱤ ᱨᱮᱱᱟᱜ ᱛᱮᱞᱟ ᱦᱚᱸ ᱠᱤᱱᱛᱩ ᱦᱚᱭᱛᱚ ᱵᱟᱝ ᱮᱢ ᱛᱟᱦᱮᱸ ᱞᱮᱱᱟ, ᱦᱮᱸ ᱥᱮ, ᱛᱚᱠᱷᱚᱱ ᱫᱚ ᱵᱟᱰᱟᱭ ᱵᱟᱝ ᱛᱟᱦᱮᱸ ᱠᱟᱱᱟ᱾ ᱱᱤᱛᱚᱜ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱢᱮᱱᱛᱮ ᱜᱚᱴᱟ ᱟᱠᱟᱱᱟ, ᱛᱚ ᱨᱩᱯᱚᱠ, ᱩᱯᱚᱱᱱᱟᱥ, ᱜᱟᱭᱟᱱ ᱟᱨ ᱯᱨᱚᱵᱚᱱᱫᱷᱚ ᱠᱟᱵᱽᱵᱚ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱢᱟᱭᱟ ᱥᱩᱱᱩᱢ ᱡᱚᱨᱚᱜ ᱠᱟᱱ ᱫᱚ᱾ 53 ᱱᱟᱢᱵᱟᱨ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ, ᱢᱮᱱᱫᱚ ᱱᱚᱣᱟ ᱫᱚ ᱢᱤᱫᱴᱟᱝ ᱯᱨᱚᱵᱚᱱᱫᱷᱚ ᱠᱟᱵᱽᱵᱚ ᱠᱟᱱᱟ, ᱦᱮᱸ ᱥᱮ᱾ ᱚᱯᱥᱮᱱ ᱰᱤ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱡᱚᱛᱷᱟᱛ ᱛᱮᱞᱟ ᱢᱮᱱᱛᱮ ᱵᱟᱪᱷᱟᱣ ᱠᱟᱱᱟ᱾ ᱤᱱᱟᱹ ᱯᱚᱨᱚᱵᱚᱨᱛᱤ ᱨᱮ ᱢᱮᱱᱟᱜ ᱟᱠᱟᱫᱟ ᱡᱮ ᱡᱟᱦᱟᱸ ᱫᱚ ᱡᱮ 54 ᱱᱟᱢᱵᱟᱨ ᱨᱮ, 54 ᱱᱟᱢᱵᱟᱨ ᱨᱮ ᱪᱮᱫ ᱦᱩᱭᱩᱜ ᱠᱟᱱᱟ, ᱵᱷᱟᱜᱮ ᱦᱚᱲ ᱮᱲᱮ ᱦᱚᱲ ᱵᱟᱠᱚ ᱢᱮᱱ ᱪᱤᱞᱤ ᱴᱷᱮᱱ, ᱨᱤᱛᱤ ᱞᱮᱠᱟᱛᱮ ᱱᱚᱣᱟ ᱫᱚ ᱚᱠᱟ ᱪᱷᱟᱸᱫᱟ, ᱦᱮᱸ ᱥᱮ? ᱛᱚ ᱵᱤᱱᱤᱰ ᱯᱚᱨᱮ ᱚᱠᱟᱴᱟᱜ ᱠᱩᱠᱞᱤ ᱨᱮᱱᱟᱜ ᱱᱚᱣᱟ ᱫᱚ ᱚᱠᱟᱴᱟᱜ ᱚᱯᱥᱮᱱ ᱵᱚᱱ ᱡᱚᱛᱷᱟᱛ ᱢᱮᱱᱛᱮ ᱵᱚᱱ ᱞᱟᱹᱭ ᱞᱮᱫ ᱛᱟᱦᱮᱸ ᱠᱟᱱᱟ ᱥᱮ ᱜᱚᱴᱟ ᱞᱮᱱᱟ? ᱛᱚ ᱱᱤᱛᱚᱜ ᱫᱚ ᱚᱱᱟ ᱨᱮᱱᱟᱜ ᱡᱟᱦᱟᱸ ᱫᱚ ᱯᱷᱟᱭᱱᱟᱞᱟᱭᱤᱡᱽ ᱮᱱᱥᱟᱨ ᱠᱤ ᱚᱠᱟᱴᱟᱜ ᱦᱩᱭᱩᱜᱼᱟ? ᱫᱚᱞᱚᱵᱤᱛᱛᱚ ᱨᱤᱛᱤ, ᱦᱮᱸ, ᱠᱚᱞᱟᱵᱤᱛᱛᱚ ᱯᱚᱭᱟᱨ ᱮᱵᱚᱝ ᱢᱤᱥᱨᱚ ᱵᱤᱛᱛᱤ, ᱱᱚᱣᱟ ᱨᱮᱱᱟᱜ ᱡᱟᱦᱟᱸ ᱚᱠᱟᱴᱟᱜ ᱵᱚᱱ ᱠᱚᱨᱟᱣ ᱞᱮᱫ ᱛᱟᱦᱮᱸ ᱠᱟᱱᱟ ᱩᱱ ᱚᱠᱛᱚ, ᱦᱮᱸ ᱥᱮ? ᱱᱤᱛᱚᱜ ᱨᱮᱱᱟᱜ ᱱᱚᱣᱟ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ B ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱡᱚᱛᱷᱟᱛ ᱛᱮᱞᱟ, ᱢᱮᱱᱫᱚ ᱠᱚᱞᱟᱵᱤᱛᱛᱚ ᱨᱤᱛᱤ ᱪᱮᱛᱟᱱ ᱨᱮᱱᱟᱜ ᱡᱟᱦᱟᱸ ᱛᱷᱟᱨ ᱢᱮᱱᱟᱜ ᱟᱠᱟᱫᱟ, ᱱᱚᱣᱟ ᱫᱚ ᱠᱚᱞᱟᱵᱤᱛᱛᱚ ᱨᱤᱛᱤ ᱪᱷᱟᱸᱫᱟ ᱛᱮ ᱜᱟᱵᱟᱱ ᱢᱮᱱᱟᱜ ᱟᱠᱟᱫᱟ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ, ᱢᱮᱱᱫᱚ ᱪᱚᱨᱡᱟ ᱜᱤᱛ ᱡᱩᱜᱽ ᱫᱚ ᱚᱠᱟ ᱡᱩᱜᱽ ᱨᱮ ᱥᱤᱨᱡᱚᱱ ᱞᱮᱱᱟ? ᱱᱚᱣᱟ ᱨᱮᱱᱟᱜ ᱡᱚᱛᱷᱟᱛ ᱛᱮᱞᱟ ᱦᱚᱸ ᱦᱚᱭᱛᱳ ᱞᱟᱦᱟᱱᱟᱜ ᱜᱟᱞᱢᱟᱨᱟᱣ ᱨᱮᱫᱚ ᱵᱟᱵᱚᱱ ᱮᱢ ᱟᱠᱟᱫᱟ᱾ ᱛᱚ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱦᱩᱭᱩᱜᱼᱟ, ᱱᱚᱣᱟ ᱫᱚ ᱯᱟᱞ ᱡᱩᱜᱽ ᱨᱮ, ᱢᱮᱱᱫᱚ ᱚᱯᱥᱮᱱ C ᱦᱩᱭᱩᱜ ᱠᱟᱱᱟ ᱡᱚᱛᱷᱟᱛ ᱛᱮᱞᱟ ᱟᱨ ᱡᱚᱛᱷᱟᱛ ᱞᱟᱹᱱᱟᱹᱭ ᱠᱟᱱᱟ, ᱦᱮᱸᱥᱮ᱾ ᱢᱮᱱᱫᱚ ᱯᱟᱞ ᱡᱩᱜᱽ ᱨᱮᱜᱮ ᱪᱚᱨᱡᱟ ᱜᱤᱛ ᱫᱚ ᱥᱤᱨᱡᱚᱱ ᱞᱮᱱ ᱛᱟᱦᱮᱸ ᱠᱟᱱᱟ, ᱡᱟᱦᱟᱸ ᱫᱚ ᱵᱟᱝᱞᱟ ᱥᱮᱫ ᱫᱚ ᱪᱚᱨᱪᱟ ᱜᱤᱛ ᱠᱚ ᱢᱮᱛᱟᱜ ᱠᱟᱱᱟ᱾ ᱚᱱᱟ ᱫᱚ ᱯᱟᱞ ᱡᱩᱜᱽ ᱨᱮᱜᱮ ᱡᱟᱱᱟᱢ ᱫᱚ᱾ ᱤᱱᱟᱹ ᱯᱚᱨᱚᱵᱚᱨᱛᱤ ᱠᱩᱠᱞᱤ, ᱡᱟᱦᱟᱸ ᱫᱚ ᱱᱚᱰᱮ ᱵᱚᱱ ᱧᱮᱞ ᱮᱫᱟ ᱡᱮ ᱥᱟᱯᱟᱱᱚᱢ ᱛᱟᱨᱟᱥ ᱛᱮᱨᱮᱧ ᱛᱮᱨᱮᱧ ᱥᱟᱠᱟᱢ ᱨᱮ ᱮᱱᱮᱡ, ᱦᱮᱸᱥᱮ, ᱟᱢᱟᱜ ᱫᱩᱞᱟᱹᱲ ᱪᱮᱨᱮᱡ ᱪᱮᱨᱮᱡ ᱦᱨᱤᱫᱚᱭ ᱨᱮ ᱮᱱᱮᱡ, ᱱᱚᱣᱟ ᱨᱮᱫᱚ ᱚᱠᱟ ᱨᱟᱥᱟ ᱥᱮᱛᱮᱧ ᱟᱠᱟᱱᱟ? ᱦᱟᱦᱟᱲᱟᱜ ᱨᱟᱥᱟ, ᱫᱩᱞᱟᱹᱲ ᱨᱟᱥᱟ ᱟᱨ ᱨᱟᱹᱜᱤ ᱨᱟᱥᱟ ᱟᱨ ᱵᱷᱟᱵᱽᱱᱟ ᱨᱟᱥᱟ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱟᱵᱚ ᱵᱚᱱ ᱵᱩᱡᱽ ᱫᱟᱲᱮᱭᱟᱜ ᱠᱟᱱᱟ, ᱢᱮᱱᱫᱚ ᱡᱮ B ᱨᱮᱱᱟᱜ, ᱢᱮᱱᱫᱚ ᱫᱩᱞᱟᱹᱲ ᱨᱟᱥᱟ ᱠᱟᱱᱟ, ᱦᱮᱸ ᱥᱮ᱾ ᱤᱱᱟᱹ ᱯᱚᱨᱚᱵᱚᱨᱛᱤ ᱠᱩᱠᱞᱤ ᱢᱮᱱᱟᱜ ᱟᱠᱟᱫᱟ, ᱡᱟᱦᱟᱸ ᱫᱚ ᱱᱚᱰᱮ ᱵᱚᱱ ᱧᱮᱞ ᱮᱫᱟ ᱡᱮ 57 ᱱᱟᱢᱵᱟᱨ ᱨᱮ ᱜᱤᱛ ᱜᱳᱵᱤᱱᱫᱚ ᱪᱮᱫ ᱠᱟᱵᱽᱵᱚ ᱠᱟᱱᱟ? ᱱᱚᱣᱟ ᱨᱮᱱᱟᱜ ᱛᱮᱞᱟ ᱦᱚᱸ ᱵᱚᱱ ᱵᱟᱰᱟᱭ ᱜᱮᱭᱟ᱾ ᱦᱮᱸ, ᱫᱚ ᱟᱹᱰᱤ ᱥᱚᱦᱚᱡᱽ ᱜᱮᱭᱟ᱾ ᱡᱟᱦᱟᱸ ᱥᱚᱝᱥᱠᱨᱤᱛ ᱥᱟᱦᱤᱛᱛᱚ ᱯᱮ ᱯᱟᱲᱦᱟᱣ ᱟᱠᱟᱱᱟ, ᱛᱚ ᱱᱚᱣᱟ ᱨᱮᱱᱟᱜ ᱛᱮᱞᱟ ᱫᱚᱯᱮ ᱮᱢ ᱫᱟᱲᱮᱭᱟᱜᱼᱟ, ᱦᱮᱸ ᱥᱮ᱾ ᱥᱚᱝᱥᱠᱨᱤᱛ ᱠᱟᱵᱽᱵᱚ, ᱯᱨᱟᱠᱨᱤᱛ ᱠᱟᱵᱽᱵᱚ, ᱚᱯᱚᱵᱷᱨᱚᱝᱥᱚ ᱠᱟᱵᱽᱵᱚ ᱮᱵᱚᱝ ᱯᱟᱞᱤ ᱠᱟᱵᱽᱵᱚ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱫᱚ, ᱚᱱᱟ ᱫᱚ ᱦᱩᱭᱩᱜ ᱠᱟᱱᱟ ᱥᱚᱝᱥᱠᱨᱤᱛ ᱠᱟᱵᱽᱵᱚ, ᱦᱮᱸ ᱥᱮ᱾ ᱤᱱᱟᱹ ᱯᱚᱨᱮ ᱢᱮᱱᱟᱜ ᱟᱠᱟᱫᱟ ᱟᱢᱮᱢ ᱠᱩᱥᱤᱭᱟᱜ ᱨᱮᱫᱚ ᱪᱟᱸᱫᱚ ᱦᱚᱸᱭ ᱠᱩᱥᱤ, ᱟᱢᱮᱢ ᱫᱩᱞᱟᱹᱲᱟᱜ ᱨᱮᱫᱚ ᱪᱟᱸᱫᱚ ᱦᱚᱸᱭ ᱫᱩᱞᱟᱹᱲ᱾ ᱱᱚᱣᱟ ᱨᱮᱫᱚ ᱚᱠᱟ ᱨᱟᱥᱟ ᱥᱮᱛᱮᱧ ᱟᱠᱟᱱᱟ? ᱦᱮᱸ ᱥᱮ, ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ, ᱥᱚᱦᱤ ᱛᱮᱞᱟ, ᱛᱚ ᱵᱤᱨ ᱵᱟᱱᱴᱟ ᱨᱟᱥᱟ, ᱜᱩᱱ ᱢᱟᱱᱟᱣ ᱨᱟᱥᱟ, ᱵᱷᱟᱵᱽᱱᱟ ᱨᱟᱥᱟ ᱮᱵᱚᱝ ᱨᱟᱹᱜᱤ ᱨᱟᱥᱟ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱚᱠᱟᱴᱟᱜ ᱵᱚᱱ ᱠᱚᱨᱟᱣ ᱞᱮᱫ ᱛᱟᱦᱮᱸ ᱠᱟᱱᱟ ᱟᱨ ᱚᱠᱟᱴᱟᱜ ᱦᱩᱭᱩᱜᱼᱟ, ᱱᱚᱣᱟ ᱫᱚ ᱦᱩᱭᱩᱜ ᱠᱟᱱᱟ ᱚᱯᱥᱮᱱ ᱱᱟᱢᱵᱟᱨ B ᱨᱮᱱᱟᱜ, ᱢᱮᱱᱫᱚ ᱜᱩᱱ ᱢᱟᱱᱟᱣ ᱨᱟᱥᱟ, ᱦᱮᱸ ᱥᱮ᱾ ᱤᱱᱟᱹ ᱯᱚᱨᱚᱵᱚᱨᱛᱤ ᱠᱚ ᱨᱮ ᱢᱮᱱᱟᱜ ᱟᱠᱟᱫᱟ ᱢᱚᱦᱚᱨᱥᱤ ᱫᱮᱵᱮᱱᱫᱨᱚᱱᱟᱛᱷ ᱴᱷᱟᱠᱩᱨ ᱚᱠᱟ ᱯᱟᱛᱷᱟᱢ ᱨᱤᱱᱤᱡ ᱥᱟᱥᱟᱯᱲᱟᱣᱤᱡ ᱮ ᱛᱟᱦᱮᱸ ᱠᱟᱱᱟ, ᱱᱚᱣᱟ ᱨᱮᱱᱟᱜ ᱛᱮᱞᱟ ᱦᱚᱸᱵᱚᱱ ᱠᱚᱨᱟᱣ ᱞᱮᱫ ᱛᱟᱦᱮᱸ ᱠᱟᱱᱟ, ᱦᱮᱸ ᱥᱮ᱾ ᱤᱱᱟᱹ ᱯᱚᱨᱚᱵᱽ ᱠᱚᱨᱮ ᱢᱮᱱᱟᱜ ᱟᱠᱟᱫᱟ ᱡᱮ 60 ᱱᱟᱢᱵᱟᱨ ᱠᱩᱠᱞᱤ, ᱡᱮ ᱥᱟᱭ ᱥᱟᱥᱮᱛ ᱥᱟᱦᱟᱣ ᱛᱟᱭᱚᱢ, ᱥᱟᱭ ᱥᱟᱥᱮᱛ ᱥᱟᱦᱟᱣ ᱛᱟᱭᱚᱢ ᱛᱟᱯᱟᱢ ᱛᱟᱲᱟᱢ ᱥᱟᱹᱫᱷᱤᱱ ᱥᱚᱱᱟᱭ ᱥᱮᱴᱮᱨ ᱟᱠᱟᱱ ᱨᱮᱸᱜᱮᱡ ᱛᱮ ᱞᱚᱵᱟᱣ ᱟᱠᱟᱱ᱾ ᱱᱚᱣᱟ ᱨᱮᱫᱚ ᱪᱮᱫ ᱟᱵᱷᱚᱨᱚᱱ ᱦᱩᱭ ᱟᱠᱟᱱᱟ? ᱱᱚᱣᱟ ᱨᱮᱱᱟᱜ ᱠᱩᱠᱞᱤ ᱨᱮᱱᱟᱜ ᱛᱮᱞᱟ ᱦᱚᱸ ᱠᱤᱱᱛᱩ ᱩᱱ ᱚᱠᱛᱚ ᱫᱚ ᱵᱟᱵᱚᱱ ᱠᱚᱨᱟᱣ ᱞᱮᱫ ᱛᱟᱦᱮᱸ ᱠᱟᱱᱟ᱾ ᱛᱚ ᱱᱤᱛᱚᱜ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱡᱮ ᱚᱠᱟᱴᱟᱜ? ᱚᱱᱩᱯᱨᱟᱥ ᱟᱵᱷᱚᱨᱚᱱ, ᱦᱮᱸ ᱥᱮ, ᱚᱯᱥᱮᱱ B ᱦᱩᱭᱩᱜ ᱠᱟᱱᱟ ᱥᱚᱦᱤ ᱞᱟᱹᱱᱟᱹᱭ ᱥᱮ ᱡᱚᱛᱷᱟᱛ ᱛᱮᱞᱟ ᱠᱟᱱᱟ᱾ ᱤᱱᱟᱹ ᱯᱚᱨᱚᱵᱚᱨᱛᱤ ᱨᱮ ᱠᱩᱠᱞᱤ ᱡᱟᱦᱟᱸ ᱢᱮᱱᱟᱜ ᱟᱠᱟᱫᱟ 61 ᱱᱟᱢᱵᱟᱨ ᱨᱮ, ᱱᱚᱫᱤ ᱠᱮ ᱫᱤᱯ, ᱱᱚᱣᱟ, ᱦᱮᱸ, ᱱᱚᱫᱤ ᱠᱮ ᱫᱤᱯ ᱫᱚ ᱚᱠᱚᱭᱟᱜ ᱚᱞ ᱜᱟᱢᱟᱢ ᱠᱟᱱᱟ? ᱯᱨᱮᱢᱪᱟᱸᱫᱽ, ᱨᱟᱜᱷᱮᱵ ᱨᱟᱜᱷᱚᱵ, ᱜᱟᱝᱜᱮᱭᱚ ᱨᱟᱜᱷᱚᱵ, ᱚᱜᱽᱜᱮᱭᱚ ᱮᱵᱚᱝ ᱵᱷᱟᱜᱽᱵᱚᱛᱤ ᱪᱚᱨᱚᱱ ᱵᱚᱨᱢᱟ᱾ ᱱᱚᱣᱟ ᱨᱮᱱᱟᱜ ᱛᱮᱞᱟ ᱦᱚᱸ ᱠᱤᱱᱛᱩ ᱞᱟᱦᱟ ᱨᱮᱱᱟᱜ ᱜᱟᱞᱢᱟᱨᱟᱣ ᱨᱮᱫᱚ ᱠᱤᱱᱛᱩ ᱵᱟᱵᱚᱱ ᱮᱢ ᱞᱮᱫ ᱛᱟᱦᱮᱸ ᱠᱟᱱᱟ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱦᱩᱭᱩᱜᱼᱟ ᱚᱯᱥᱮᱱ ᱱᱟᱢᱵᱟᱨ C ᱨᱮᱱᱟᱜ, ᱦᱮᱸ ᱥᱮ, ᱱᱚᱣᱟ ᱫᱚ ᱚᱜᱽᱜᱮᱭᱚ, ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱡᱚᱛᱷᱟᱛ ᱛᱮᱞᱟ᱾ ᱤᱱᱟᱹ ᱯᱚᱨᱚᱵᱚᱨᱛᱤ ᱠᱷᱮᱛᱨᱮ ᱠᱩᱠᱞᱤ, ᱯᱚᱨᱚᱵᱚᱨᱛᱤ ᱨᱮ ᱠᱩᱠᱞᱤ ᱦᱮᱱᱟᱜ ᱟᱠᱟᱫᱟ, ᱯᱟᱱ ᱥᱟᱠᱟᱢ ᱢᱮᱫᱦᱟ, ᱱᱚᱣᱟ ᱨᱮᱫᱚ ᱪᱮᱫ ᱟᱵᱷᱚᱨᱚᱱ ᱢᱮᱱᱟᱜ ᱟᱠᱟᱫᱟ? ᱦᱮᱸ ᱥᱮ, 62 ᱱᱟᱢᱵᱟᱨ ᱠᱩᱠᱞᱤ, ᱢᱮᱱᱫᱚ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱩᱯᱚᱢᱟ ᱟᱵᱷᱚᱨᱚᱱ, ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱡᱚᱛᱷᱟᱛ ᱛᱮᱞᱟ ᱠᱟᱱᱟ᱾ ᱤᱱᱟᱹ ᱯᱚᱨᱚᱵᱚᱨᱛᱤ ᱨᱮ ᱢᱮᱱᱟᱜ ᱟᱠᱟᱫᱟ, ᱢᱮᱱᱫᱚ ᱞᱮᱫᱟ ᱢᱟᱨᱥᱟᱞ ᱛᱟᱵᱚᱱ ᱯᱟᱛᱷᱟᱢ ᱨᱤᱱ ᱯᱳᱭᱞᱳ ᱥᱟᱥᱟᱯᱲᱟᱣᱤᱡ ᱚᱠᱚᱭ ᱛᱟᱦᱮᱸ ᱠᱟᱱᱟ? ᱡᱮ ᱱᱚᱣᱟ ᱫᱚ ᱦᱩᱭᱩᱜ ᱠᱟᱱᱟ ᱚᱯᱥᱮᱱ ᱱᱟᱢᱵᱟᱨ C ᱨᱮᱱᱟᱜ, ᱦᱮᱸ, ᱚᱯᱥᱮᱱ C ᱦᱩᱭᱩᱜ ᱠᱟᱱᱟ ᱱᱚᱣᱟ ᱡᱮ ᱯᱳᱨᱴᱳᱞᱤ, ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱦᱮᱸ ᱥᱮ᱾ ᱤᱱᱟᱹ ᱯᱚᱨᱮ ᱠᱩᱠᱞᱤ, ᱠᱟᱹᱨᱤ ᱫᱚ ᱠᱟᱹᱨᱤ ᱞᱟᱹᱜᱤᱫ ᱜᱮ, ᱱᱚᱣᱟ ᱫᱚ ᱚᱠᱚᱭᱟᱜ ᱥᱤᱫᱽᱫᱷᱟᱱᱛᱚ ᱠᱟᱱᱟ? ᱦᱮᱸ, ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ B, ᱢᱮᱱᱫᱚ ᱯᱷᱨᱚᱭᱚᱰᱟᱜ ᱠᱟᱱᱟ᱾ ᱦᱮᱸ, ᱚᱯᱥᱮᱱ B ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱦᱮᱸ, ᱠᱟᱹᱨᱤ ᱫᱚ ᱠᱟᱹᱨᱤ ᱞᱟᱹᱜᱤᱫ ᱜᱮ, ᱱᱚᱣᱟ ᱥᱤᱫᱽᱫᱷᱟᱱᱛᱚ ᱫᱚᱭ ᱚᱱᱚᱞᱤᱭᱟᱹ ᱫᱚ ᱯᱨᱚᱵᱚᱨᱛᱚᱱ ᱞᱮᱫ ᱛᱟᱦᱮᱸ ᱠᱟᱱᱟ ᱯᱷᱨᱚᱭᱚᱰ᱾ ᱦᱮᱸ ᱥᱮ, ᱚᱯᱥᱮᱱ B ᱦᱩᱭᱩᱜ ᱠᱟᱱᱟ ᱡᱚᱛᱷᱟᱛ ᱛᱮᱞᱟ ᱥᱮ ᱥᱚᱦᱤ ᱞᱟᱹᱱᱟᱹᱭ᱾ ᱤᱱᱟᱹ ᱯᱚᱨᱚᱵᱚᱨᱛᱤ ᱠᱷᱮᱛᱨᱮ ᱱᱚᱰᱮ ᱵᱚᱱ ᱧᱮᱞ ᱮᱫᱟ ᱡᱮ ᱢᱤᱫ ᱥᱮᱨᱢᱟ ᱨᱮ ᱚᱠᱟ ᱠᱤᱱ ᱯᱟᱛᱷᱟᱢ ᱯᱳᱭᱞᱳ ᱩᱪᱷᱟᱹᱱ ᱞᱮᱱ ᱛᱟᱦᱮᱸ ᱠᱟᱱᱟ, ᱱᱚᱣᱟ ᱨᱮᱱᱟᱜ ᱛᱮᱞᱟ ᱫᱚ ᱜᱟᱞᱢᱟᱨᱟᱣ ᱞᱮᱫ ᱛᱟᱦᱮᱸ ᱠᱟᱱᱟ ᱵᱚᱱ ᱦᱮᱸ ᱥᱮ? ᱛᱚ ᱱᱚᱣᱟ ᱫᱚ ᱡᱚᱛᱷᱟᱛ ᱛᱮᱞᱟ ᱜᱮ ᱠᱟᱱᱟ᱾ ᱤᱱᱟᱹ ᱯᱚᱨᱮ ᱡᱮ ᱱᱚᱰᱮ ᱵᱚᱱ ᱞᱟᱹᱭᱫᱟ ᱚᱱᱚᱞ ᱥᱮ ᱱᱤᱵᱚᱱᱫᱷᱚ ᱨᱮᱭᱟᱜ ᱛᱤᱱᱟᱹᱜ ᱥᱳᱭᱞᱤ ᱢᱮᱱᱟᱜ ᱟᱠᱟᱫᱟ, ᱱᱚᱣᱟ ᱠᱟᱹᱴᱤᱡ ᱤᱢᱯᱚᱨᱴᱮᱱᱴ ᱠᱩᱠᱞᱤ ᱠᱟᱱᱟ, ᱱᱚᱣᱟ ᱦᱚᱸ ᱵᱟᱰᱟᱭ ᱞᱟᱹᱠᱛᱤ ᱠᱟᱱᱟ ᱡᱮ ᱯᱩᱱ ᱜᱚᱴᱟᱝ, ᱢᱚᱬᱮ ᱜᱚᱴᱟᱝ, ᱛᱩᱨᱩᱭ ᱜᱚᱴᱟᱝ ᱟᱨ ᱮᱭᱟᱭ ᱜᱚᱴᱟᱝ᱾ 66 ᱱᱟᱢᱵᱟᱨ ᱠᱩᱠᱞᱤ ᱨᱮᱱᱟᱜ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱥᱤ, ᱢᱮᱱᱫᱚ ᱛᱩᱨᱩᱭ ᱜᱚᱴᱟᱝ, ᱦᱮᱸ ᱥᱮ, ᱥᱳᱭᱞᱤ ᱢᱮᱱᱟᱜ ᱟᱠᱟᱫᱟ ᱛᱤᱱᱟᱹᱜ? ᱛᱩᱨᱩᱭ ᱜᱚᱴᱟᱝ᱾ ᱤᱱᱟᱹ ᱯᱚᱨᱚ ᱠᱩᱠᱞᱤ ᱡᱟᱦᱟᱸ ᱢᱮᱱᱟᱜ ᱟᱠᱟᱫᱟ ᱞᱟᱛᱟᱨ ᱨᱮ ᱮᱢ ᱟᱠᱟᱱ, ᱱᱚᱣᱟ ᱨᱮᱱᱟᱜ ᱡᱟᱦᱟᱸ ᱥᱚᱦᱤ ᱢᱤᱞᱟᱹᱣ, ᱚᱱᱟ ᱫᱚᱵᱚᱱ ᱠᱚᱨᱟᱣ ᱞᱮᱫ ᱛᱟᱦᱮᱸ ᱠᱟᱱᱟ, ᱚᱱᱟ ᱥᱚᱦᱤ ᱞᱟᱹᱱᱟᱹᱭ ᱜᱮ ᱡᱚᱛᱷᱟᱛ ᱠᱟᱱᱟ᱾ ᱤᱱᱟᱹ ᱯᱚᱨᱚᱵᱚᱨᱛᱤ ᱠᱷᱮᱛᱨᱮ ᱨᱮ ᱱᱚᱣᱟ ᱨᱮᱱᱟᱜ ᱡᱟᱦᱟᱸ ᱠᱩᱠᱞᱤ ᱛᱮ ᱢᱮᱱᱟᱜ ᱟᱠᱟᱫᱟ, ᱱᱚᱣᱟ ᱠᱩᱠᱞᱤ ᱠᱚᱵᱚᱱ ᱮᱢ ᱟᱠᱟᱫᱟ, ᱚᱱᱟ ᱜᱮ ᱡᱚᱛᱷᱟᱛ ᱛᱮᱞᱟ ᱠᱟᱱᱟ᱾ ᱛᱟᱨ ᱯᱚᱨᱚᱵᱚᱨᱛᱤ ᱨᱮᱦᱚᱸ ᱡᱟᱦᱟᱸ ᱠᱩᱠᱞᱤ ᱢᱮᱱᱟᱜ ᱟᱠᱟᱫᱟ 69 ᱨᱮ, ᱱᱚᱣᱟ ᱠᱩᱠᱞᱤ ᱡᱟᱦᱟᱸ ᱮᱢ ᱦᱩᱭ ᱞᱮᱱ ᱠᱟᱱᱟ, ᱩᱱ ᱚᱠᱛᱚ ᱚᱱᱟ ᱠᱩᱠᱞᱤ ᱨᱮᱱᱟᱜ ᱛᱮᱞᱟ ᱜᱮ ᱥᱚᱦᱤᱭᱟ᱾ ᱤᱱᱟᱹ ᱯᱚᱨᱚᱵᱚᱨᱛᱤ ᱠᱷᱮᱛᱨᱮ ᱡᱩᱨᱤ ᱠᱷᱟᱹᱛᱤᱨ ᱜᱟᱭᱟᱱ ᱨᱮ ᱱᱚᱰᱮ ᱠᱟᱹᱴᱤᱡ ᱡᱩᱫᱤ ᱵᱚᱱ ᱧᱮᱞᱟ, 70 ᱱᱟᱢᱵᱟᱨ ᱨᱮ ᱪᱮᱫ ᱞᱟᱹᱭ ᱫᱟᱭ? ᱡᱮ ᱵᱤ ᱠᱟᱱᱟ, ᱵᱟᱫᱥᱟᱦᱚ᱾ ᱦᱮᱸ, ᱡᱮ ᱯᱟᱹᱨᱩᱞ ᱫᱚ ᱪᱤᱞᱤ ᱛᱟᱦᱮᱸ ᱠᱟᱱᱟ? ᱵᱟᱫᱥᱟᱦᱚ᱾ ᱚᱯᱥᱮᱱ ᱵᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱡᱚᱛᱷᱟᱛ ᱛᱮᱞᱟ ᱠᱟᱱᱟ᱾ ᱦᱮᱸ, ᱤᱱᱟᱹ ᱯᱚᱨᱮ ᱠᱩᱠᱞᱤ ᱡᱟᱦᱟᱸ ᱵᱚᱱ ᱧᱮᱞ ᱫᱟ, 71, ᱵᱟᱰᱚᱞᱤ ᱠᱚᱭᱰᱟ ᱜᱟᱭᱟᱱ ᱨᱮ ᱞᱩᱵᱤᱱ ᱨᱮᱱ ᱟᱡ ᱢᱟᱨᱟᱝᱵᱟ ᱫᱚ ᱚᱠᱚᱭ ᱠᱟᱱᱟᱭ? ᱱᱚᱣᱟ ᱨᱮᱱᱟᱜ ᱛᱮᱞᱟ ᱦᱚᱸ ᱠᱤᱱᱛᱩ ᱵᱟᱝ ᱮᱢ ᱦᱩᱭ ᱠᱟᱱᱟ᱾ ᱦᱮᱸ ᱥᱮ, ᱩᱱ ᱚᱠᱛᱚ ᱡᱟᱦᱟᱸ ᱯᱳᱭᱞᱳ ᱵᱚᱱ ᱜᱟᱞᱢᱟᱨᱟᱣ ᱞᱮᱫᱟ ᱡᱮ ᱠᱚᱭᱰᱟ ᱵᱟᱫᱩᱞᱤ ᱜᱟᱭᱟᱱ ᱨᱮᱱ ᱞᱩᱵᱤᱱ ᱨᱮᱱ ᱟᱡ ᱢᱟᱨᱟᱝᱵᱟ ᱫᱚ ᱚᱠᱚᱭᱮ ᱛᱟᱦᱮᱸ ᱠᱟᱱᱟ? ᱚᱯᱥᱮᱱ ᱮ ᱥᱚᱝᱜᱨᱟᱢ, ᱨᱟᱢ ᱥᱤᱝ, ᱤᱫᱟᱱ ᱥᱤᱝ ᱟᱨ ᱯᱚᱨᱚᱜᱚᱱ᱾ ᱱᱚᱣᱟ ᱨᱮᱱᱟᱜ ᱡᱚᱛᱷᱟᱛ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱡᱮ ᱮ ᱨᱮᱱᱟᱜ ᱥᱚᱝᱜᱨᱟᱢ᱾ ᱦᱮᱸ ᱥᱮ, ᱞᱩᱵᱤᱱ ᱨᱮᱱ ᱟᱡ ᱢᱟᱨᱟᱝᱵᱟ ᱫᱚ ᱦᱩᱭᱩᱜ ᱠᱟᱱᱟ ᱥᱚᱝᱜᱨᱟᱢᱮ ᱛᱟᱦᱮᱸ ᱠᱟᱱᱟ᱾ ᱤᱱᱟᱹ ᱯᱚᱨᱚᱵᱚᱨᱛᱤ ᱠᱩᱠᱞᱤ ᱡᱟᱦᱟᱸ ᱫᱚ ᱦᱩᱭᱩᱜ ᱠᱟᱱᱟ, ᱵᱟᱹᱨᱩ ᱵᱮᱰᱟ ᱜᱟᱢᱟᱢ ᱨᱮᱱ ᱵᱟᱹᱨᱩ ᱦᱟᱲᱟᱢ ᱫᱚ ᱚᱠᱟ ᱯᱟᱹᱨᱥᱤ ᱨᱮᱱ ᱦᱚᱲᱮ ᱛᱟᱦᱮᱸ ᱠᱟᱱᱟ? ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱱᱚᱣᱟ ᱵᱚᱱ ᱠᱚᱨᱟᱣ ᱞᱮᱫ ᱛᱟᱦᱮᱸ ᱠᱟᱱᱟ, ᱢᱮᱱᱫᱚ ᱢᱩᱨᱢᱩ ᱯᱟᱹᱨᱤᱥ᱾ ᱦᱮᱸ ᱥᱮ, ᱤᱱᱟᱹ ᱯᱚᱨᱮ ᱫᱚ ᱦᱩᱭᱩᱜ ᱠᱟᱱᱟ ᱡᱮ ᱚᱠᱟ ᱠᱟᱹᱦᱱᱤ ᱫᱚ ᱫᱩᱞᱟᱹᱲ ᱪᱤᱱᱦᱟᱹ ᱯᱩᱛᱷᱤ ᱠᱷᱚᱱ ᱦᱟᱛᱟᱣ ᱟᱠᱟᱱᱟ? 73 ᱱᱟᱢᱵᱟᱨ ᱠᱩᱠᱞᱤ, 73 ᱱᱟᱢᱵᱟᱨ ᱠᱩᱠᱞᱤ ᱫᱚ ᱦᱩᱭᱩᱜ ᱠᱟᱱᱟ, ᱚᱠᱟ ᱠᱟᱹᱦᱱᱤ ᱫᱚ ᱫᱩᱞᱟᱹᱲ ᱪᱤᱱᱦᱟᱹ ᱯᱩᱛᱷᱤ ᱠᱷᱚᱱ ᱦᱟᱛᱟᱣ ᱟᱠᱟᱱᱟ? ᱨᱮᱸᱜᱮᱡ, ᱪᱩᱲᱤ, ᱢᱩᱞᱩᱜ ᱪᱟᱸᱫᱳ ᱟᱨ ᱞᱟᱞᱚᱪ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱦᱩᱭᱩᱜᱼᱟ, ᱚᱱᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱵᱤ ᱨᱮᱱᱟᱜ, ᱢᱮᱱᱫᱚ ᱪᱩᱲᱤ᱾ ᱦᱮᱸ ᱥᱮ, ᱚᱯᱥᱮᱱ ᱵᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱡᱚᱛᱷᱟᱛ ᱛᱮᱞᱟ᱾ ᱤᱱᱟᱹ ᱯᱚᱨᱚᱵᱚᱨᱛᱤ ᱠᱩᱠᱞᱤ ᱡᱮ ᱟᱹᱛᱩ ᱜᱟᱰᱟ, ᱟᱹᱛᱩ ᱚᱲᱟᱜ ᱜᱟᱢᱟᱢ ᱨᱮ ᱥᱤᱨᱩ ᱫᱚ ᱛᱤᱱᱟᱹᱜ ᱴᱟᱠᱟ ᱠᱚ ᱰᱟᱸᱰᱚᱢ ᱞᱮᱫᱮᱭᱟ? ᱚᱯᱥᱮᱱ 74 ᱱᱟᱢᱵᱟᱨ ᱚᱠᱟᱴᱟᱜ ᱦᱩᱭᱩᱜ ᱠᱟᱱᱟ? ᱥᱤᱨᱩ ᱛᱤᱱᱟᱹᱜ ᱴᱟᱠᱟ ᱠᱚ ᱰᱟᱸᱰᱚᱢ ᱞᱮᱫᱮᱭᱟ, ᱦᱮᱸ ᱥᱮ? ᱛᱚ 700, 600, 500, 300, ᱱᱚᱣᱟ ᱨᱮᱱᱟᱜ ᱡᱟᱦᱟᱸ ᱡᱚᱛᱷᱟᱛ ᱛᱮᱞᱟ ᱠᱟᱱᱟ, ᱚᱱᱟ ᱫᱚ ᱦᱩᱭᱩᱜ ᱠᱟᱱᱟ ᱚᱯᱥᱮᱱ ᱮ, 700 ᱴᱟᱠᱟ᱾ ᱦᱮᱸ, 700 ᱴᱟᱠᱟ ᱠᱚ ᱰᱟᱸᱰᱚᱢ ᱞᱮᱫᱮᱭᱟ, ᱢᱮᱱᱫᱚ 700 ᱴᱟᱠᱟ᱾ ᱤᱱᱟᱹ ᱯᱚᱨᱮ ᱠᱩᱠᱞᱤ ᱡᱮ ᱥᱟᱥᱟᱝ ᱵᱮᱰᱟ ᱨᱮ ᱡᱟᱹᱛ ᱞᱮᱱ ᱛᱟᱭᱚᱢ ᱢᱟᱨᱮ ᱦᱟᱯᱲᱟᱢ ᱠᱚ ᱚᱠᱟ ᱫᱤᱥᱚᱢ ᱛᱮᱠᱚ ᱪᱟᱞᱟᱣ ᱞᱮᱱ ᱛᱟᱦᱮᱸ ᱠᱟᱱᱟ ᱥᱮᱠᱚ ᱰᱟᱨᱦᱟᱣ ᱞᱮᱱ ᱛᱟᱦᱮᱸ ᱠᱟᱱᱟ? 75 ᱱᱚᱢᱵᱚᱨ, ᱥᱟᱥᱟᱝ ᱵᱮᱰᱟ ᱨᱮ ᱡᱟᱹᱛ ᱞᱮᱱ ᱛᱟᱭᱚᱢ ᱢᱟᱨᱮ ᱦᱟᱯᱲᱟᱢ ᱠᱚ ᱚᱠᱟ ᱫᱤᱥᱚᱢ ᱛᱮᱠᱚ ᱦᱮᱡ ᱮᱱᱟ ᱵᱟᱠᱚ ᱰᱟᱨᱦᱟᱣ ᱞᱮᱱᱟ? ᱟᱭᱨᱮ ᱫᱤᱥᱚᱢ, ᱡᱟᱹᱨᱯᱤᱫ ᱫᱤᱥᱚᱢ, ᱠᱚᱭᱨᱟ ᱫᱤᱥᱚᱢ ᱟᱨ ᱪᱟᱭ ᱫᱤᱥᱚᱢ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱵᱤ, ᱢᱮᱱᱫᱚ ᱡᱟᱹᱨᱯᱤᱫ ᱫᱤᱥᱚᱢ ᱛᱮᱠᱚ ᱦᱮᱡ ᱞᱮᱱᱟ ᱥᱮᱠᱚ ᱪᱟᱞᱟᱣ ᱞᱮᱱᱟ, ᱦᱮᱸ ᱥᱮ᱾ ᱤᱱᱟᱹ ᱯᱚᱨᱚᱵᱚᱨᱛᱤ ᱠᱩᱠᱞᱤ ᱡᱟᱦᱟᱸ ᱫᱚ ᱢᱮᱱᱟᱜ ᱟᱠᱟᱫᱟ, ᱛᱷᱟᱹᱨᱤ ᱫᱟᱠᱟ ᱢᱮᱫ ᱫᱟᱜ ᱨᱮ ᱢᱟᱹᱡᱷᱤ ᱫᱚ ᱚᱠᱚᱭ ᱠᱟᱱᱟᱭ, ᱦᱮᱸ ᱥᱮ? ᱡᱮ ᱛᱷᱟᱹᱨᱤ ᱫᱟᱠᱟ ᱢᱮᱫ ᱫᱟᱜ ᱨᱮ ᱜᱟᱭᱟᱱ ᱨᱮ ᱢᱟᱹᱡᱷᱤ ᱫᱚ ᱚᱠᱚᱭ ᱠᱟᱱᱟᱭ? ᱡᱚᱞᱚᱱ, ᱥᱩᱱᱟᱹ, ᱯᱚᱨᱟᱱ ᱮᱵᱚᱝ ᱞᱚᱜᱮᱱ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱮ, ᱡᱚᱞᱚᱱ ᱢᱟᱹᱡᱷᱤ ᱛᱟᱦᱮᱸ ᱠᱟᱱᱟᱭ ᱥᱮ ᱢᱟᱹᱡᱷᱤ ᱠᱟᱱᱟᱭ ᱛᱷᱟᱹᱨᱤ ᱫᱟᱠᱟ ᱢᱮᱫ ᱫᱟᱜ ᱜᱟᱭᱟᱱ ᱨᱮᱱ᱾ ᱢᱟᱱᱩᱢᱚᱛᱤ ᱨᱮᱱ ᱫᱚ ᱚᱠᱟ ᱟᱛᱳ ᱨᱮᱱ ᱠᱟᱱᱟᱭ? ᱦᱮᱸ ᱥᱮ, ᱢᱟᱱᱩᱢᱚᱛᱤ ᱜᱟᱢᱟᱢ ᱨᱮᱱ ᱢᱟᱱᱩ ᱫᱚ ᱚᱠᱟ ᱟᱛᱳ ᱨᱮᱱ ᱠᱟᱱᱟᱭ? ᱰᱩᱝᱨᱤᱰᱤ, ᱛᱤᱞᱟᱹᱭᱰᱤ, ᱵᱟᱹᱨᱩᱜᱷᱩᱴᱩ ᱟᱨ ᱦᱮᱸᱥᱮᱞᱰᱤ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱢᱮᱱᱫᱚ ᱛᱤᱞᱟᱹᱭᱰᱤ ᱨᱮᱱ ᱠᱟᱱᱟᱭ ᱢᱟᱱᱩ ᱫᱚ, ᱦᱮᱸ ᱥᱮ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ, ᱢᱮᱱᱫᱚ ᱞᱟᱹᱭᱫᱟᱭ ᱡᱮ, ᱪᱮᱫ ᱞᱟᱹᱭᱫᱟ? ᱯᱮ ᱯᱷᱩᱲᱩᱜ ᱥᱟᱥᱟᱝ ᱠᱟᱹᱦᱱᱤ ᱨᱮᱱ ᱯᱟᱛᱨᱚ ᱫᱚ ᱚᱠᱚᱭ ᱠᱟᱱᱟᱭ? ᱠᱟᱹᱛᱩ, ᱢᱚᱫᱚᱱ, ᱥᱤᱫᱟᱹᱢ ᱟᱨ ᱥᱟᱝᱠᱷᱚ᱾ ᱱᱚᱣᱟ ᱨᱮᱱᱟᱜ ᱛᱮᱞᱟ ᱦᱚᱸ ᱠᱤᱱᱛᱩ ᱢᱟᱲᱟᱝ ᱜᱟᱞᱢᱟᱨᱟᱣ ᱨᱮᱫᱚ ᱱᱚᱣᱟ ᱨᱮᱱᱟᱜ ᱛᱮᱞᱟ ᱦᱚᱸ ᱠᱤᱱᱛᱩ ᱮᱢ ᱵᱟᱝ ᱦᱩᱭ ᱠᱟᱱᱟ, ᱦᱮᱸ ᱥᱮ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱦᱩᱭᱩᱜ ᱠᱟᱱᱟ ᱚᱯᱥᱮᱱ ᱱᱟᱢᱵᱟᱨ, ᱡᱮ ᱯᱮ ᱯᱷᱩᱲᱩᱜ ᱠᱟᱹᱦᱱᱤ ᱨᱮᱱ ᱯᱟᱛᱨᱚ ᱫᱚ ᱠᱟᱱᱟᱭ ᱥᱤᱫᱟᱹᱢ, ᱢᱮᱱᱫᱚ ᱚᱯᱥᱮᱱ ᱱᱟᱢᱵᱟᱨ ᱥᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱦᱮᱸ ᱥᱮ᱾ ᱵᱟᱥ ᱢᱩᱫᱟᱹᱢ ᱠᱟᱹᱦᱱᱤ ᱨᱮᱱᱟᱜ ᱪᱮᱫ ᱛᱟᱦᱮᱸ ᱠᱟᱱᱟ? ᱵᱟᱥ ᱢᱩᱫᱟᱹᱢ ᱠᱟᱹᱦᱱᱤ ᱨᱮ ᱵᱟᱥ ᱢᱩᱫᱟᱹᱢ ᱫᱚ ᱪᱮᱫ ᱨᱮᱱᱟᱜ ᱛᱟᱦᱮᱸ ᱠᱟᱱᱟ? ᱥᱚᱱᱟ ᱨᱮᱱᱟᱜ, ᱨᱩᱯᱟᱹ ᱨᱮᱱᱟᱜ, ᱞᱟᱣᱰᱟᱱᱤᱲ, ᱯᱤᱛᱚᱞ ᱨᱮᱱᱟᱜ, ᱦᱮᱸ ᱥᱮ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱚᱠᱟᱴᱟᱜ ᱦᱩᱭᱩᱜᱼᱟ? ᱡᱮ ᱱᱚᱣᱟ ᱨᱮᱱᱟᱜ ᱫᱚ ᱦᱩᱭᱩᱜ ᱠᱟᱱᱟ ᱚᱯᱥᱮᱱ ᱮ, ᱡᱮ ᱥᱚᱱᱟ ᱨᱮᱱᱟᱜ ᱚᱱᱟ ᱵᱟᱥ ᱢᱩᱫᱟᱹᱢ ᱫᱚ ᱛᱟᱦᱮᱸ ᱠᱟᱱᱟ᱾ ᱚᱯᱥᱮᱱ ᱮ ᱦᱩᱭᱩᱜ ᱠᱟᱱᱟ ᱡᱚᱛᱷᱟᱛ ᱛᱮᱞᱟ ᱥᱮ ᱥᱚᱦᱤ ᱞᱟᱹᱱᱟᱹᱭ ᱠᱟᱱᱟ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ, ᱢᱮᱱᱫᱚ ᱚᱡᱚᱭ ᱜᱟᱰᱟ ᱰᱷᱤᱯ ᱨᱮ ᱫᱚ ᱱᱚᱣᱟ ᱨᱮᱱᱟᱜ ᱠᱩᱠᱞᱤ ᱡᱟᱦᱟᱸ ᱵᱚᱱ ᱠᱚᱨᱟᱣ ᱞᱮᱫ ᱛᱟᱦᱮᱸ ᱠᱟᱱᱟ, ᱱᱚᱣᱟ ᱨᱮᱱᱟᱜ ᱠᱩᱠᱞᱤ ᱨᱮᱱᱟᱜ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱵᱤ, ᱢᱮᱱᱫᱚ ᱨᱟᱭᱥᱮᱱ, ᱦᱮᱸ ᱥᱮ, ᱨᱟᱭᱥᱮᱱ ᱦᱩᱭᱩᱜ ᱠᱟᱱᱟ ᱡᱚᱛᱷᱟᱛ ᱛᱮᱞᱟ ᱥᱮ ᱥᱚᱦᱤ ᱞᱟᱹᱱᱟᱹᱭ ᱠᱟᱱᱟ᱾ ᱛᱚ ᱱᱚᱣᱟ ᱯᱮ ᱵᱟᱰᱟᱭ ᱜᱮᱭᱟ᱾ ᱛᱚ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ, ᱟᱧᱪᱟᱨ ᱠᱟᱹᱦᱱᱤ ᱯᱩᱛᱷᱤ ᱠᱷᱚᱱ ᱚᱠᱟ ᱠᱟᱹᱦᱱᱤ ᱦᱟᱛᱟᱣ ᱟᱠᱟᱱᱟ? ᱟᱧᱪᱟᱨ, ᱵᱚᱸᱜᱟ ᱦᱟᱛᱚᱢ, ᱥᱟᱹᱜᱟᱹᱭ, ᱧᱟᱯᱟᱢ ᱨᱩᱣᱟᱹᱲ ᱮᱵᱚᱝ ᱞᱟᱡ ᱡᱟᱞᱟᱛ᱾ ᱦᱮᱸᱥᱮ, ᱟᱧᱪᱟᱨ ᱠᱟᱹᱦᱱᱤ ᱯᱩᱛᱷᱤ ᱠᱷᱚᱱ ᱱᱚᱣᱟ ᱨᱮᱱᱟᱜ ᱠᱩᱠᱞᱤ ᱨᱮᱱᱟᱜ ᱡᱟᱦᱟᱸ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱮ, ᱡᱮ ᱵᱚᱸᱜᱟ ᱦᱟᱛᱚᱢ ᱠᱟᱹᱦᱱᱤ ᱯᱩᱛᱷᱤ ᱠᱷᱚᱱ ᱦᱟᱛᱟᱣ ᱟᱠᱟᱱᱟ, ᱦᱮᱸᱥᱮ᱾ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱚᱡᱚᱭ ᱜᱟᱰᱟ ᱰᱷᱤᱯ ᱨᱮ ᱜᱟᱢᱟᱢ ᱨᱮ ᱚᱠᱚᱭ ᱛᱟᱹᱠᱤᱱ ᱚᱡᱚᱭ ᱜᱟᱰᱟ ᱨᱮᱠᱤᱱ ᱫᱚᱱ ᱠᱷᱟᱸᱡᱚᱭᱮᱱᱟ? ᱨᱟᱭᱥᱮᱱ ᱟᱨ ᱢᱟᱭᱱᱚ, ᱨᱟᱭᱥᱮᱱ ᱟᱨ ᱵᱟᱦᱟ, ᱥᱟᱵᱟᱱ ᱟᱨ ᱢᱟᱭᱱᱚ, ᱥᱟᱵᱟᱱ ᱟᱨ ᱨᱟᱱᱤ᱾ ᱱᱚᱣᱟ ᱫᱚ ᱚᱯᱥᱮᱱ ᱱᱟᱢᱵᱟᱨ ᱮ ᱨᱮᱱᱟᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ, ᱢᱮᱱᱫᱚ ᱨᱟᱭᱥᱮᱱ ᱟᱨ ᱢᱟᱭᱱᱚ, ᱵᱟᱵᱟ ᱢᱟᱭᱱᱚ ᱫᱚ ᱵᱟᱝ ᱠᱟᱱᱟ, ᱦᱩᱭᱩᱜ ᱠᱟᱱᱟ ᱚᱯᱥᱮᱱ ᱱᱟᱢᱵᱟᱨ ᱡᱮ ᱨᱟᱭᱥᱮᱱ ᱟᱨ ᱵᱟᱦᱟ, ᱦᱮᱸ ᱥᱮ, ᱚᱱᱟ ᱦᱩᱭᱩᱜ ᱠᱟᱱᱟ ᱚᱯᱥᱮᱱ ᱵᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱢᱮᱱᱟᱜ ᱛᱟᱦᱮᱸ ᱢᱮᱫ ᱫᱟᱜ ᱨᱮ ᱵᱤᱨᱩ ᱫᱚ ᱪᱮᱞᱮᱭ ᱛᱟᱦᱮᱸ ᱠᱟᱱᱟ? ᱦᱮᱸ, ᱵᱤᱨᱩ᱾ ᱵᱤᱨᱩ ᱫᱚ ᱪᱮᱞᱮᱭ ᱛᱟᱦᱮᱸ ᱠᱟᱱᱟ? ᱢᱟᱹᱡᱷᱤ, ᱢᱟᱥᱴᱟᱨ, ᱠᱤᱥᱟᱹᱬ ᱮᱵᱚᱝ ᱯᱟᱨᱜᱟᱱᱟ᱾ ᱛᱷᱟᱹᱨᱤ ᱫᱟᱠᱟ ᱢᱮᱫ ᱫᱟᱜ ᱜᱟᱭᱟᱱ ᱨᱮ, ᱦᱮᱸ, ᱵᱤᱨᱩ ᱫᱚ ᱪᱮᱞᱮᱭ ᱛᱟᱦᱮᱸ ᱠᱟᱱᱟ? ᱚᱯᱥᱮᱱ 83 ᱱᱟᱢᱵᱟᱨ ᱠᱩᱠᱞᱤ ᱨᱮᱱᱟᱜ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱰᱤ ᱠᱟᱱᱟᱭ᱾ ᱵᱤᱨᱩ ᱫᱚ ᱢᱤᱫᱴᱟᱝ ᱯᱟᱨᱜᱟᱱᱟ ᱦᱚᱲᱮ ᱛᱟᱦᱮᱸ ᱠᱟᱱᱟ, ᱦᱮᱸ ᱥᱮ᱾ ᱤᱱᱟᱹ ᱯᱚᱨᱮ ᱢᱟᱱᱩᱢᱚᱛᱤ ᱜᱟᱢᱟᱢ ᱯᱩᱛᱷᱤ ᱯᱳᱭᱞᱳ ᱛᱤᱥ ᱪᱷᱟᱯᱟ ᱥᱚᱫᱚᱨ ᱞᱮᱱ ᱛᱟᱦᱮᱸ ᱠᱟᱱᱟ? ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱡᱮ ᱚᱯᱥᱮᱱ ᱱᱟᱢᱵᱟᱨ ᱥᱤ ᱨᱮᱱᱟᱜ, ᱢᱮᱱᱫᱚ 1977 ᱨᱮ, ᱦᱮᱸ ᱥᱮ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ, ᱤᱧ ᱫᱚ ᱚᱠᱚᱭ ᱠᱟᱹᱦᱱᱤ ᱨᱮ ᱛᱟᱞᱟᱨᱮ ᱪᱮᱫ ᱦᱩᱭᱩᱜᱼᱟ? ᱦᱮᱸ, ᱤᱧ ᱫᱚ ᱚᱠᱚᱭ ᱠᱟᱹᱦᱱᱤ ᱨᱮᱭᱟᱜ ᱛᱮᱞᱟᱨᱮ ᱪᱮᱫ ᱦᱩᱭᱩᱜᱼᱟ? ᱛᱤᱨᱭᱳ, ᱵᱟᱱᱟᱢ, ᱛᱩᱢᱫᱟᱜ, ᱴᱟᱢᱟᱠ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱮ, ᱢᱮᱱᱫᱚ ᱛᱤᱨᱭᱳ, ᱦᱮᱸ ᱥᱮ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ ᱡᱮ ᱪᱮᱫ ᱞᱮᱫᱟᱭ ᱥᱟᱥᱟᱝ ᱥᱟᱠᱟᱢ ᱥᱟᱱᱟᱢ ᱧᱩᱨᱩᱜ, ᱦᱮᱸ, ᱱᱟᱣᱟ ᱥᱟᱜᱮᱱ ᱠᱮᱫᱮᱡ ᱠᱮᱫᱮᱡ, ᱴᱷᱟᱹᱠᱩᱨ ᱚᱱᱮ ᱚᱱᱠᱟᱭ ᱮᱱᱮᱡ, ᱥᱤᱨᱡᱚᱱ ᱨᱩᱯᱮ ᱱᱚᱱᱫᱚᱞ ᱵᱚᱫᱚᱞ᱾ ᱱᱚᱣᱟ ᱛᱷᱟᱨ ᱨᱮ ᱚᱱᱚᱬᱦᱤᱭᱟᱹ ᱫᱚ ᱚᱠᱚᱭ ᱠᱟᱱᱟᱭ? ᱟᱫᱤᱛᱛᱚ ᱢᱤᱛᱨᱚ ᱥᱟᱱᱛᱟᱞᱤ, ᱱᱟᱨᱟᱭᱚᱱ ᱥᱚᱨᱮᱱ ᱛᱚᱲᱮ ᱥᱩᱛᱟᱹᱢ, ᱜᱳᱨᱟᱪᱟᱸᱫᱽ ᱴᱩᱰᱩ ᱟᱨ ᱴᱷᱟᱹᱠᱩᱨ ᱯᱨᱚᱥᱟᱫᱽ ᱢᱩᱨᱢᱩ᱾ ᱮᱢ ᱟᱠᱟᱱ ᱚᱱᱚᱬᱦᱮ ᱛᱷᱟᱨ ᱨᱮᱱ ᱚᱱᱚᱬᱦᱤᱭᱟᱹ ᱫᱚ ᱚᱠᱚᱭ ᱠᱟᱱᱟᱭ? ᱚᱯᱥᱮᱱ ᱱᱟᱢᱵᱟᱨ ᱥᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱢᱮᱱᱫᱚ ᱜᱳᱨᱟᱪᱟᱸᱫᱽ ᱴᱩᱰᱩ, ᱦᱮᱸᱥᱮ, ᱱᱚᱣᱟ ᱚᱱᱚᱬᱦᱮ ᱨᱮᱱ ᱚᱱᱚᱬᱦᱤᱭᱟᱹ ᱫᱚ᱾ ᱤᱱᱟᱹ ᱯᱚᱨᱚᱵᱚᱨᱛᱤ ᱠᱩᱠᱞᱤ ᱡᱟᱦᱟᱸ ᱢᱮᱱᱟᱜ ᱟᱠᱟᱫᱟ, ᱢᱮᱱᱫᱚ ᱪᱟᱢᱯᱟᱜᱟᱲ ᱚᱱᱚᱬᱦᱮ ᱨᱮᱱ ᱚᱱᱚᱬᱦᱤᱭᱟᱹ ᱫᱚ ᱚᱠᱚᱭ ᱠᱟᱱᱟᱭ? ᱚᱱᱟ ᱫᱚ ᱜᱳᱨᱟᱪᱟᱸᱫᱽ ᱴᱩᱰᱩ, ᱦᱮᱸᱥᱮ᱾ ᱤᱱᱟᱹ ᱯᱚᱨᱚᱵᱚᱨᱛᱤ ᱠᱩᱠᱞᱤ ᱢᱮᱱᱟᱜ ᱟᱠᱟᱫᱟ, ᱪᱮᱫ ᱞᱮᱫᱟ ᱵᱟᱯᱲᱩᱡ ᱠᱤᱱ ᱚᱱᱚᱬᱦᱮ ᱠᱟᱹᱦᱱᱤ ᱫᱚ ᱚᱠᱚᱭ ᱠᱟᱱᱟᱭ? ᱦᱨᱤᱫᱚᱭ ᱱᱟᱨᱟᱭᱚᱱ ᱢᱚᱱᱰᱚᱞ ᱚᱫᱷᱤᱨ᱾ ᱛᱚ ᱤᱱᱟᱹ ᱯᱚᱨᱚᱵᱚᱨᱛᱤ ᱠᱩᱠᱞᱤ ᱨᱮᱱ ᱡᱟᱦᱟᱸ ᱛᱮᱞᱟ ᱫᱚ ᱚᱠᱚᱭ ᱫᱚ ᱢᱟᱹᱡᱷᱤ ᱵᱷᱟᱭ ᱢᱮᱱᱛᱮ ᱠᱚ ᱢᱮᱛᱟᱭ ᱠᱟᱱᱟ? ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱵᱤ, ᱢᱮᱱᱫᱚ ᱟᱫᱤᱛᱛᱚ ᱢᱤᱛᱨᱚ ᱥᱟᱱᱛᱟᱞᱤ᱾ ᱱᱚᱣᱟ ᱦᱩᱭᱩᱜ ᱠᱟᱱᱟ ᱡᱚᱛᱷᱟᱛ ᱛᱮᱞᱟ ᱥᱮ ᱥᱚᱦᱤ ᱞᱟᱹᱱᱟᱹᱭ, ᱦᱮᱸ ᱥᱮ᱾ ᱤᱱᱟᱹ ᱯᱚᱨᱚᱵᱚᱨᱛᱤ ᱠᱩᱠᱞᱤ ᱢᱮᱱᱟᱜ ᱟᱠᱟᱫᱟ ᱡᱮ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ ᱞᱮᱠᱟᱛᱮ, ᱦᱮᱸ ᱥᱮ, ᱫᱷᱟᱹᱨᱛᱤ ᱵᱮᱱᱟᱣ ᱥᱟᱹᱛ ᱛᱟᱭᱚᱢ ᱴᱷᱟᱹᱠᱩᱨ ᱫᱚ ᱯᱷᱮᱰ ᱨᱮ ᱥᱟᱱᱟᱢ ᱠᱷᱚᱱ ᱢᱟᱲᱟᱝ ᱪᱮᱫ ᱤᱛᱟᱹᱭ ᱮᱨ ᱞᱮᱫ ᱛᱟᱦᱮᱸ ᱠᱟᱱᱟ? ᱛᱷᱚᱯᱮ ᱥᱟᱨᱡᱚᱢ ᱤᱛᱟᱹ, ᱠᱟᱨᱟᱢ ᱤᱛᱟᱹ, ᱥᱤᱨᱟᱹᱢ ᱤᱛᱟᱹ ᱟᱨ ᱫᱷᱩᱵᱤ ᱜᱷᱟᱥ ᱤᱛᱟᱹ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱦᱩᱭᱩᱜᱼᱟ, ᱚᱱᱟ ᱫᱚ ᱦᱩᱭᱩᱜ ᱠᱟᱱᱟ ᱥᱤᱨᱟᱹᱢ ᱤᱛᱟᱹ᱾ ᱚᱯᱥᱮᱱ ᱥᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱚᱵᱚᱨᱛᱤ ᱠᱷᱮᱛᱨᱮ ᱪᱮᱫ ᱠᱩᱠᱞᱤ ᱞᱟᱹᱭ ᱫᱟᱭ ᱡᱮ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ ᱞᱮᱠᱟᱛᱮ ᱦᱟᱸᱥ ᱦᱟᱸᱥᱞᱤ ᱪᱮᱬᱮ ᱫᱚ ᱚᱠᱟ ᱟᱹᱠᱤᱱ ᱨᱮᱱ ᱜᱤᱫᱽᱨᱟᱹ ᱫᱮᱭᱟ ᱞᱟᱫᱮ ᱠᱟᱛᱮ ᱚᱠᱟ ᱥᱮᱫ ᱠᱤᱱ ᱤᱫᱤ ᱞᱮᱫ ᱠᱤᱱᱟ, ᱦᱮᱸ ᱥᱮ? ᱩᱛᱛᱚᱨ ᱥᱮᱫ, ᱫᱚᱠᱠᱷᱤᱱ ᱥᱮᱫ, ᱵᱮᱲᱟ ᱨᱟᱠᱟᱵ ᱥᱮᱫ ᱮᱵᱚᱝ ᱵᱮᱲᱟ ᱦᱟᱹᱥᱩᱨ ᱥᱮᱫ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱦᱩᱭᱩᱜ ᱠᱟᱱᱟ ᱚᱯᱥᱮᱱ ᱱᱟᱢᱵᱟᱨ ᱰᱤ, ᱢᱮᱱᱫᱚ ᱵᱮᱲᱟ ᱦᱟᱹᱥᱩᱨ ᱥᱮᱫ᱾ ᱚᱯᱥᱮᱱ ᱱᱟᱢᱵᱟᱨ ᱰᱤ ᱦᱩᱭᱩᱜ ᱠᱟᱱᱟ ᱡᱚᱛᱷᱟᱛ ᱛᱮᱞᱟ ᱥᱮ ᱥᱚᱦᱤ ᱞᱟᱹᱱᱟᱹᱭ ᱠᱟᱱᱟ᱾ ᱤᱱᱟᱹ ᱯᱚᱨᱚᱵᱚᱨᱛᱤ ᱠᱩᱠᱞᱤ ᱢᱮᱱᱟᱜ ᱟᱠᱟᱫᱟ, ᱞᱟᱹᱭᱫᱟᱭ, ᱠᱷᱟᱹᱭᱨᱤ ᱜᱟᱲ, ᱠᱚᱭᱰᱟ ᱜᱟᱲ, ᱵᱟᱫᱩᱞᱤ ᱜᱟᱲ, ᱥᱤᱢ ᱜᱟᱲ ᱮᱢᱟᱱ ᱠᱚ ᱜᱟᱲ ᱫᱚ ᱚᱠᱟᱨᱮ ᱛᱟᱦᱮᱸ ᱠᱟᱱᱟ? ᱦᱮᱸ ᱥᱮ? ᱟᱭᱨᱮ ᱨᱮ, ᱪᱟᱢᱯᱟ ᱨᱮ, ᱡᱟᱹᱨᱯᱤᱫ ᱨᱮ, ᱪᱟᱭ ᱨᱮ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱪᱟᱢᱯᱟ ᱨᱮᱜᱮ ᱱᱚᱣᱟ ᱠᱚ ᱜᱟᱲ ᱫᱚ ᱛᱟᱦᱮᱸ ᱠᱟᱱᱟ᱾ ᱚᱯᱥᱮᱱ ᱱᱟᱢᱵᱟᱨ ᱵᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱚᱵᱚᱨᱛᱤ ᱠᱩᱠᱞᱤ ᱪᱮᱫ ᱞᱟᱹᱭ ᱮᱫᱟᱭ ᱡᱮ ᱡᱟᱱᱟᱢ ᱪᱷᱟᱹᱴᱭᱟᱹᱨ ᱨᱮ ᱱᱟᱹᱯᱤᱛ ᱫᱚ ᱥᱟᱱᱟᱢ ᱠᱷᱚᱱ ᱢᱟᱲᱟᱝ ᱚᱠᱚᱭᱮ ᱦᱚᱦᱚᱣᱟᱭ? ᱦᱚᱦᱚᱭᱮᱭᱟ, ᱦᱚᱭᱚᱭᱮᱭᱟ, ᱦᱮᱸ ᱥᱮ᱾ ᱱᱚᱣᱟ ᱫᱚ ᱦᱩᱭᱩᱜ ᱠᱟᱱᱟ ᱱᱟᱭᱠᱮ, ᱢᱟᱹᱡᱷᱤ, ᱯᱟᱨᱟᱱᱤᱠ ᱟᱨ ᱜᱚᱰᱮᱛ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱱᱟᱭᱠᱮ᱾ ᱤᱱᱟᱹ ᱯᱚᱨ ᱠᱩᱠᱞᱤ ᱢᱮᱱᱟᱜ ᱟᱠᱟᱫᱟ ᱡᱮ ᱦᱚᱲ ᱦᱚᱯᱚᱱ ᱠᱚ ᱛᱟᱞᱟᱨᱮ ᱵᱟᱯᱞᱟ ᱥᱟᱹᱜᱟᱹᱭ ᱫᱚ ᱚᱠᱟᱨᱮ ᱮᱦᱚᱵ ᱞᱮᱱᱟ? ᱦᱮᱸ ᱥᱮ? ᱦᱚᱲ ᱦᱚᱯᱚᱱ ᱠᱚ ᱛᱟᱞᱟᱨᱮ ᱵᱟᱯᱞᱟ ᱥᱟᱹᱜᱟᱹᱭ ᱫᱚ ᱚᱠᱟᱨᱮ ᱮᱦᱚᱵ ᱞᱮᱱᱟ? ᱥᱟᱥᱟᱝ ᱵᱮᱰᱟ ᱨᱮ, ᱦᱟᱨᱛᱟ ᱨᱮ, ᱠᱷᱚᱡᱽ ᱠᱟᱢᱟᱱ ᱨᱮ ᱮᱵᱚᱝ ᱦᱤᱦᱤᱲᱤ ᱯᱤᱯᱤᱲᱤ ᱨᱮ᱾ ᱱᱚᱣᱟ ᱨᱮᱱᱟᱜ ᱡᱟᱦᱟᱸ ᱡᱚᱛᱷᱟᱛ ᱛᱮᱞᱟ ᱫᱚ ᱚᱠᱟᱴᱟᱜ ᱦᱩᱭᱩᱜᱼᱟ? ᱢᱮᱱᱫᱚ D ᱨᱮ, ᱦᱤᱦᱤᱲᱤ ᱯᱤᱯᱤᱲᱤ ᱨᱮᱜᱮ ᱵᱟᱯᱞᱟ ᱥᱟᱹᱜᱟᱹᱭ ᱫᱚ ᱮᱦᱚᱵ ᱞᱮᱱ ᱛᱟᱦᱮᱸ ᱠᱟᱱᱟ᱾ ᱚᱯᱥᱮᱱ ᱱᱟᱢᱵᱟᱨ D ᱦᱩᱭᱩᱜ ᱠᱟᱱᱟ ᱡᱚᱛᱷᱟᱛ ᱛᱮᱞᱟ, ᱢᱮᱱᱫᱚ ᱥᱚᱦᱤ ᱞᱟᱹᱱᱟᱹᱭ, ᱦᱮᱸ ᱥᱮ᱾ ᱤᱱᱟᱹ ᱯᱚᱨᱮ 95 ᱨᱮ ᱢᱮᱱᱟᱜ ᱟᱠᱟᱫᱟ ᱡᱮ ᱥᱟᱱᱛᱟᱲ ᱥᱟᱶᱛᱟ ᱨᱮ ᱡᱟᱦᱟᱸᱭ ᱠᱩᱲᱤ ᱵᱤᱱ ᱵᱟᱯᱞᱟ ᱛᱮ ᱜᱤᱫᱽᱨᱟᱹᱭ ᱡᱟᱱᱟᱢ ᱞᱮᱠᱷᱟᱱ ᱟᱨ ᱜᱤᱫᱽᱨᱟᱹ ᱨᱮᱱ ᱟᱯᱟᱛ ᱵᱟᱝ ᱠᱚ ᱥᱟᱵ ᱴᱟᱨᱦᱟᱣ ᱞᱮᱠᱷᱟᱱ ᱩᱱᱤ ᱜᱤᱫᱽᱨᱟᱹ ᱫᱚ ᱚᱠᱚᱭᱟᱜ ᱯᱟᱹᱨᱥᱤ ᱧᱟᱢᱟᱭ? ᱱᱚᱣᱟ ᱫᱚ ᱦᱩᱭᱩᱜ ᱠᱟᱱᱟ ᱢᱟᱹᱡᱷᱤ, ᱯᱟᱨᱟᱱᱤᱠ, ᱡᱚᱜᱽ ᱢᱟᱹᱡᱷᱤ ᱟᱨ ᱜᱚᱰᱮᱛ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ C ᱨᱮᱱᱟᱜ, ᱢᱮᱱᱫᱚ ᱡᱚᱜᱽ ᱢᱟᱹᱡᱷᱤᱭᱟᱜ ᱯᱟᱹᱨᱤᱥᱮ ᱩᱱᱤ ᱜᱤᱫᱽᱨᱟᱹ ᱫᱚᱭ ᱧᱟᱢᱟ᱾ ᱚᱯᱥᱮᱱ C ᱦᱩᱭᱩᱜ ᱠᱟᱱᱟ ᱥᱚᱦᱤ ᱞᱟᱹᱱᱟᱹᱭ ᱥᱮ ᱡᱚᱛᱷᱟᱛ ᱛᱮᱞᱟ ᱠᱟᱱᱟ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ, ᱚᱠᱟ ᱞᱮᱠᱟ ᱵᱟᱯᱞᱟ ᱨᱮ ᱡᱟᱶᱟᱭ ᱵᱟᱹᱨᱭᱟᱹᱛ, ᱚᱠᱟ ᱞᱮᱠᱟᱱ ᱵᱟᱯᱞᱟ ᱨᱮ ᱡᱟᱶᱟᱭ ᱫᱚ ᱵᱟᱹᱨᱭᱟᱹᱛᱚᱜ ᱵᱟᱭ ᱪᱟᱞᱟᱜᱼᱟ, ᱮᱠᱮᱱ ᱨᱟᱭᱵᱟᱨᱤᱡ ᱟᱨ ᱢᱚᱬᱮ ᱦᱚᱲ ᱵᱟᱹᱨᱭᱟᱹᱛ ᱠᱚ ᱵᱟᱹᱦᱩ ᱟᱹᱜᱩᱭᱮᱭᱟ ᱟᱨ ᱠᱚᱲᱟ ᱚᱲᱟᱜ ᱨᱮᱜᱮ ᱥᱤᱸᱫᱽᱨᱟᱹ ᱫᱟᱱ ᱫᱚ ᱦᱩᱭᱩᱜᱼᱟ? ᱧᱤᱨ ᱵᱚᱞᱚᱜ ᱵᱟᱯᱞᱟ ᱨᱮ, ᱴᱩᱝᱠᱤ ᱫᱤᱯᱤᱞ ᱵᱟᱯᱞᱟ, ᱠᱚᱸᱰᱮᱞ ᱧᱟᱯᱟᱢ ᱵᱟᱯᱞᱟ ᱟᱨ ᱜᱷᱟᱹᱨᱫᱤ ᱡᱟᱶᱟᱭ ᱵᱟᱯᱞᱟ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ B ᱨᱮᱱᱟᱜ, ᱢᱮᱱᱫᱚ ᱴᱩᱝᱠᱤ ᱫᱤᱯᱤᱞ ᱵᱟᱯᱞᱟ ᱨᱮ᱾ ᱱᱚᱣᱟ ᱚᱯᱥᱮᱱ B ᱦᱩᱭᱩᱜ ᱠᱟᱱᱟ ᱥᱚᱦᱤ ᱞᱟᱹᱱᱟᱹᱭ ᱥᱮ ᱡᱚᱛᱷᱟᱛ ᱛᱮᱞᱟ, ᱦᱮᱸ ᱥᱮ᱾ ᱤᱱᱟᱹ ᱯᱚᱨᱚᱵᱚᱨᱛᱤ ᱠᱩᱠᱞᱤ ᱡᱟᱦᱟᱸ ᱢᱮᱱᱟᱜ ᱟᱠᱟᱫᱟ, ᱟᱨᱟᱜ ᱥᱟᱫᱚᱢ ᱠᱟᱢᱥᱟᱣ, ᱱᱚᱣᱟ ᱫᱚ ᱪᱮᱫ ᱠᱟᱱᱟ? ᱱᱚᱣᱟ ᱫᱚ ᱥᱟᱱᱟᱢ ᱜᱮᱯᱮ ᱵᱟᱲᱟᱭᱟ ᱮᱵᱚᱝ ᱞᱟᱦᱟᱨᱮ ᱱᱚᱣᱟ ᱠᱩᱠᱞᱤ ᱨᱮᱱᱟᱜ ᱛᱮᱞᱟ ᱫᱚ ᱮᱢ ᱦᱩᱭ ᱠᱟᱱᱟ, ᱦᱮᱸ ᱥᱮ᱾ ᱛᱟᱹᱣ ᱨᱮᱦᱚᱸ ᱱᱚᱣᱟ ᱫᱚ ᱦᱩᱭᱩᱜ ᱠᱟᱱᱟ ᱚᱯᱥᱮᱱ ᱱᱟᱢᱵᱟᱨ D ᱠᱟᱱᱟ, ᱢᱮᱱᱫᱚ ᱵᱷᱮᱱᱛᱟ ᱠᱟᱛᱷᱟ, ᱦᱮᱸ ᱥᱮ᱾ ᱛᱟᱨᱯᱚᱨᱮ ᱢᱤᱫᱴᱟᱝ ᱠᱩᱠᱞᱤ ᱢᱮᱱᱟᱜ ᱟᱠᱟᱫᱟ ᱡᱮ ᱮᱨ ᱨᱮᱢᱟ ᱤᱛᱟᱹ ᱵᱟᱹᱱᱩᱜ, ᱡᱚ ᱨᱮᱢᱟ ᱡᱟᱝ ᱵᱟᱹᱱᱩᱜ, ᱠᱩᱫᱩᱢ ᱢᱟᱱᱮ ᱫᱚ ᱪᱮᱫ ᱠᱟᱱᱟ? 98 ᱱᱚᱢᱵᱚᱨ ᱨᱮᱱᱟᱜ ᱱᱚᱣᱟ ᱫᱚ ᱦᱩᱭᱩᱜ ᱠᱟᱱᱟ ᱯᱩᱴᱠᱟᱹ᱾ ᱟᱨ ᱤᱱᱟᱹ ᱯᱚᱨᱮ ᱠᱩᱠᱞᱤ ᱢᱮᱱᱟᱜ ᱟᱠᱟᱫᱟ, ᱞᱩᱛᱩᱨ ᱯᱮᱨᱮᱡ ᱢᱟᱭᱟᱢ ᱵᱷᱮᱱᱛᱟ ᱨᱮᱭᱟᱜ ᱢᱟᱱᱮ ᱫᱚ ᱪᱮᱫ ᱠᱟᱱᱟ? ᱜᱚᱡ, ᱪᱷᱩᱣᱟᱹᱛ, ᱵᱟᱯᱟᱜᱮ ᱜᱚᱝ, ᱜᱤᱫᱽᱨᱟᱹ ᱡᱟᱱᱟᱢ, ᱦᱮᱸ ᱥᱮ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ B ᱠᱚ ᱠᱚᱨᱟᱣ, ᱚᱯᱥᱮᱱ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱟᱨ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ ᱢᱩᱪᱟᱹᱫ ᱨᱮᱱᱟᱜ, ᱢᱮᱱᱫᱚ 100 ᱱᱚᱢᱵᱚᱨ, ᱡᱮ ᱚᱠᱟ ᱞᱮᱠᱟᱱ ᱦᱚᱲᱟᱜ ᱢᱟᱹᱲᱤ ᱫᱚ ᱵᱟᱠᱚ ᱨᱟᱯᱟᱜᱟ ᱟᱨ ᱡᱟᱝ ᱵᱟᱦᱟ ᱱᱟᱹᱭ ᱛᱮ ᱵᱟᱠᱚ ᱤᱫᱤᱭᱟ, ᱦᱮᱸ ᱥᱮ? ᱚᱯᱥᱮᱱ, ᱵᱟᱝ ᱪᱟᱪᱚ ᱪᱷᱟᱹᱴᱭᱟᱹᱨ ᱟᱠᱟᱱ, ᱵᱟᱝ ᱮ ᱵᱟᱯᱞᱟ ᱟᱠᱟᱱ, ᱵᱟᱝ ᱮ ᱥᱤᱠᱟᱹ ᱟᱠᱟᱱ, ᱵᱟᱝ ᱮ ᱠᱷᱚᱫᱟᱣ ᱟᱠᱟᱱ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ ᱚᱯᱥᱮᱱ ᱱᱟᱢᱵᱟᱨ ᱮ ᱨᱮᱱᱟᱜ, ᱢᱮᱱᱫᱚ ᱵᱟᱝ ᱮ ᱪᱟᱪᱚ ᱪᱷᱟᱹᱴᱭᱟᱹᱨ ᱟᱠᱟᱱ ᱦᱚᱲᱟᱜ ᱢᱟᱹᱲᱤ ᱫᱚ ᱵᱟᱠᱚ ᱨᱟᱯᱟᱜᱟ ᱟᱨ ᱡᱟᱝ ᱵᱟᱦᱟ ᱱᱟᱹᱭ ᱛᱮ ᱵᱟᱠᱚ ᱤᱫᱤᱭᱟ᱾ ᱚᱯᱥᱮᱱ ᱮ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱛᱚ ᱱᱚᱣᱟ ᱞᱮᱠᱟᱛᱮ ᱛᱮᱦᱮᱧ ᱡᱟᱦᱟᱸ ᱱᱚᱣᱟ ᱠᱩᱠᱞᱤ ᱛᱮᱞᱟ ᱟᱠᱷᱲᱟ ᱵᱚᱱ ᱜᱟᱞᱚᱪ ᱠᱮᱫᱟ, ᱢᱮᱱᱫᱚ ᱡᱟᱦᱟᱸ ᱫᱚ ᱵᱤᱱᱤᱰ ᱦᱩᱭ ᱞᱮᱱ ᱛᱟᱦᱮᱸ ᱠᱟᱱᱟ WB, ᱦᱮᱸ, WB set ᱵᱤᱱᱤᱰ ᱦᱩᱭ ᱞᱮᱱᱟ, ᱚᱱᱟ ᱨᱮᱱᱟᱜ ᱡᱟᱦᱟᱸ ᱠᱩᱠᱞᱤ ᱥᱟᱠᱟᱢ ᱵᱚᱱ, ᱯᱷᱟᱭᱱᱮᱞ ᱡᱟᱦᱟᱸ ᱮᱱᱥᱟᱨ ᱠᱤ ᱠᱟᱱᱟ, ᱛᱚ ᱚᱱᱟ ᱵᱚᱱ ᱜᱟᱞᱚᱪ ᱠᱮᱫᱟ, ᱦᱮᱸ ᱥᱮ᱾ ᱯᱷᱟᱭᱱᱟᱞ ᱮᱱᱥᱟᱨ ᱠᱤ᱾ ᱛᱚ ᱱᱤᱭᱟᱹ ᱢᱟᱲᱟᱝ ᱨᱮ ᱢᱤᱫ ᱫᱷᱟᱣ ᱵᱚᱱ ᱜᱟᱞᱚᱪ ᱞᱮᱫ ᱛᱟᱦᱮᱸ ᱠᱟᱱᱟ, ᱡᱟᱦᱟᱸ ᱫᱚ ᱱᱚᱣᱟ ᱨᱮᱱᱟᱜ ᱵᱤᱱᱤᱰ ᱯᱚᱨᱮ ᱜᱮ᱾ ᱛᱚ ᱚᱱᱟ ᱥᱟᱶᱛᱮ ᱡᱟᱦᱟᱸ ᱠᱚᱛᱚᱠ ᱜᱩᱞᱳ ᱠᱩᱠᱞᱤ ᱨᱮᱱᱟᱜ ᱮᱱᱥᱟᱨ ᱠᱚ ᱵᱟᱝ ᱮᱢ ᱦᱩᱭ ᱞᱮᱱ ᱛᱟᱦᱮᱸ ᱠᱟᱱᱟ, ᱟᱨ ᱚᱠᱟ ᱠᱚ ᱠᱩᱠᱞᱤ ᱨᱮᱱᱟᱜ ᱮᱱᱥᱟᱨ ᱠᱚ ᱦᱤᱨᱯᱷᱤᱨ ᱠᱟᱱ ᱠᱷᱟᱱ ᱚᱱᱟ ᱠᱚ ᱢᱤᱞᱟᱹᱣ ᱠᱮᱫᱟ ᱯᱮ ᱥᱮ ᱢᱤᱞᱟᱹᱣ ᱛᱟᱵᱚᱱ ᱯᱮ᱾ ᱟᱨ ᱱᱚᱣᱟ ᱞᱮᱠᱟᱛᱮ ᱧᱮᱞ ᱛᱟᱵᱚᱱ ᱯᱮ ᱟᱯᱮ ᱥᱮᱴ ᱵᱤᱱᱤᱰ ᱨᱮ ᱛᱤᱱᱟᱹᱜ ᱠᱟᱛᱮᱫ ᱱᱟᱢᱵᱟᱨ ᱯᱮ ᱧᱟᱢ ᱮᱫᱟ, ᱥᱮᱴ ᱯᱮ ᱠᱳᱣᱟᱞᱤᱯᱷᱟᱭ ᱮᱫᱟ ᱥᱮ ᱵᱟᱯᱮ ᱠᱳᱣᱟᱞᱤᱯᱷᱟᱭ ᱮᱫᱟ, ᱦᱮᱸ, ᱚᱱᱟ ᱦᱚᱸ ᱠᱤᱱᱛᱩ ᱟᱯᱮ ᱟᱯᱮ ᱛᱮᱜᱮ ᱯᱮ ᱵᱟᱰᱟᱭ ᱧᱟᱢ ᱫᱟᱲᱮᱭᱟᱜᱼᱟ᱾ ᱛᱚ ᱮᱨ ᱯᱚᱨᱚᱵᱚᱨᱛᱤ ᱡᱟᱦᱟᱸ ᱫᱚ ᱟᱹᱭᱩᱵ ᱵᱮᱲᱟ ᱞᱟᱭᱤᱵᱷ ᱠᱞᱟᱥ ᱦᱩᱭᱩᱜᱼᱟ, ᱚᱱᱟ ᱨᱮᱫᱚ ᱦᱩᱭᱩᱜᱼᱟ ᱟᱵᱚᱣᱟᱜ ᱡᱟᱦᱟᱸ ᱡᱟᱹᱛᱤ ᱤᱫᱤ ᱠᱟᱛᱮ ᱵᱚᱱ ᱜᱟᱞᱢᱟᱨᱟᱣᱟ, ᱢᱮᱱᱫᱚ ᱡᱟᱦᱟᱱ ᱡᱟᱹᱛᱤ ᱤᱫᱤ ᱠᱟᱛᱮ ᱜᱮ ᱟᱵᱚ ᱵᱚᱱ ᱜᱟᱞᱢᱟᱨᱟᱣᱟ᱾ ᱟᱹᱫᱤᱵᱟᱹᱥᱤ ᱡᱟᱦᱟᱸᱭ ᱠᱚ ᱢᱮᱱᱟᱜ ᱟᱠᱟᱫ ᱠᱚᱣᱟ, ᱥᱟᱱᱛᱟᱞ, ᱢᱩᱱᱰᱟᱹ, ᱦᱳ, ᱵᱤᱨ ᱦᱚᱲ, ᱱᱩᱠᱩ ᱠᱚᱣᱟᱜ ᱤᱫᱤ ᱠᱟᱛᱮ ᱟᱵᱚ ᱜᱟᱹᱦᱤᱨ ᱛᱮᱵᱚᱱ ᱜᱟᱞᱚᱪᱟ, ᱦᱮᱸ ᱥᱮ᱾ ᱛᱚ ᱢᱟ ᱮᱱᱠᱷᱟᱱ ᱱᱤᱛᱚᱜ ᱞᱮᱠᱟ ᱫᱚ ᱱᱚᱣᱟ ᱞᱟᱭᱤᱵᱷ ᱠᱞᱟᱥ ᱱᱚᱰᱮ ᱜᱤᱧ ᱢᱩᱪᱟᱹᱫ ᱮᱫᱟ᱾ ᱟᱨ ᱱᱟᱜ ᱠᱷᱟᱱ ᱞᱟᱭᱤᱵᱷ ᱠᱞᱟᱥ ᱪᱤᱠᱟᱹ ᱡᱚᱭᱮᱱᱚᱜ ᱛᱟᱵᱚᱱ ᱯᱮ ᱟᱹᱭᱩᱵ ᱵᱮᱲᱟ, ᱦᱮᱸ ᱥᱮ, 8ᱴᱟ ᱥᱮᱫ ᱛᱮᱜᱮ ᱮᱛᱚᱦᱚᱵᱚᱜᱼᱟ᱾ ᱦᱮᱸ, ᱟᱨ ᱥᱳᱢ ᱟᱨ ᱥᱩᱠᱨᱚᱵᱟᱨ ᱟᱹᱭᱩᱵ ᱵᱮᱲᱟ ᱫᱚ ᱞᱟᱭᱤᱵᱷ ᱠᱞᱟᱥ ᱵᱟᱝ ᱦᱩᱭᱩᱜᱼᱟ, ᱦᱮᱸ ᱥᱮ᱾ ᱟᱨ ᱵᱟᱹᱠᱤ ᱵᱟᱨ ᱠᱚᱨᱮ ᱫᱚ ᱞᱟᱭᱤᱵᱷ ᱠᱞᱟᱥ ᱦᱩᱭᱩᱜᱼᱟ, ᱟᱹᱭᱩᱵ ᱵᱮᱲᱟ ᱨᱮᱱᱟᱜ ᱠᱟᱛᱷᱟ ᱠᱟᱱᱟ, ᱦᱮᱸ ᱥᱮ᱾ ᱛᱚ ᱢᱟ ᱮᱱᱠᱷᱟᱱ ᱱᱤᱛᱚᱜ ᱞᱮᱠᱟ ᱫᱚ ᱱᱤᱛᱚᱜ ᱞᱟᱭᱤᱵᱷ ᱠᱞᱟᱥ ᱫᱚ ᱱᱚᱰᱮ ᱜᱮ ᱢᱩᱪᱟᱹᱫᱚᱜ ᱠᱟᱱᱟ᱾